ᱠᱟᱛᱮ ᱱᱩᱭ ᱱᱟᱦᱟᱜ ᱡᱟᱦᱟᱸᱭ ᱴᱷᱮᱱᱮ ᱠᱟᱹᱢᱤᱭᱟ ᱛᱟᱵᱚᱱ ᱦᱮᱸ, ᱢᱟᱨᱟᱝᱵᱟ ᱦᱚᱲ, ᱦᱮᱸ ᱪᱮ? ᱟᱫᱚ ᱱᱩᱭ ᱦᱮᱡ ᱫᱮᱡ ᱟᱠᱟᱫᱮᱭᱟ᱾ ᱟᱫᱚ ᱢᱟᱲᱟᱝ ᱫᱚ ᱩᱲᱤᱭᱟ ᱛᱮᱜᱮ ᱞᱤᱧ ᱠᱟᱛᱷᱟᱜ ᱠᱟᱱᱟ᱾ ᱤᱧᱟᱹᱜ ᱨᱚᱲᱮ ᱟᱸᱡᱚᱢ ᱠᱮᱫ ᱠᱷᱟᱱ, ᱥᱟᱱᱛᱟᱲ ᱛᱮ ᱛᱟᱵᱚ ᱨᱚᱲ ᱠᱮᱫ ᱠᱷᱟᱱ ᱤᱧ ᱵᱩᱡᱷᱟᱹᱣ ᱠᱮᱜᱼᱟ, ᱡᱟᱦᱳ ᱟᱵᱚ ᱦᱚᱲ ᱠᱟᱱ ᱜᱮᱭᱟ, ᱥᱟᱱᱛᱟᱲ ᱦᱚᱲ ᱠᱟᱱ ᱜᱮᱭᱟᱭ᱾ ᱟᱨ ᱢᱟᱨᱟᱝᱵᱟ, ᱦᱮᱸ᱾ ᱪᱮᱫ ᱞᱮᱠᱟ? ᱡᱚᱦᱟᱨ ᱜᱮ᱾ ᱡᱚᱦᱟᱨ ᱜᱮ᱾ ᱪᱤᱞᱤ ᱯᱟᱹᱨᱤᱥ ᱟᱹᱵᱤᱱ ᱫᱚ? ᱟᱹᱞᱤᱧ ᱫᱚ ᱦᱮᱢᱵᱨᱚᱢ ᱯᱟᱹᱨᱤᱥ᱾ ᱦᱮᱢᱵᱨᱚᱢ? ᱳ ᱵᱟᱵᱟ, ᱟᱹᱞᱤᱧ ᱦᱚᱸ ᱦᱮᱢᱵᱨᱚᱢ ᱜᱮ᱾ ᱛᱚᱵᱮ ᱫᱚ ᱢᱤᱫᱴᱟᱝ ᱜᱩᱥᱴᱤ ᱦᱚᱲ ᱠᱟᱱᱟ ᱵᱚᱱ ᱦᱟᱸᱜ, ᱦᱮᱸ ᱪᱮ? ᱦᱮᱸ᱾ ᱦᱳᱭ, ᱦᱳᱭ, ᱟᱹᱰᱤ ᱨᱟᱹᱥᱠᱟᱹ ᱨᱮᱱᱟᱜ ᱠᱟᱛᱷᱟ᱾ ᱡᱟᱦᱳ, ᱢᱟᱨᱟᱝᱵᱟᱧ ᱫᱮᱡ ᱟᱠᱟᱫᱮᱭᱟ ᱛᱟᱵᱚ, ᱦᱮᱸ ᱪᱮ? ᱟᱫᱚ ᱩᱱᱤ ᱡᱚᱴᱟᱣ ᱚᱲᱟᱜ ᱱᱟᱦᱟᱜ ᱞᱤᱧ ᱥᱮᱱᱚᱜ ᱠᱟᱱᱟ ᱱᱤᱛᱚᱜ᱾ ᱩᱱᱤ ᱡᱚᱴᱟᱣ ᱴᱷᱮᱱ ᱜᱮᱠᱚ ᱠᱟᱹᱢᱤᱭᱟ᱾ ᱟᱫᱚ ᱴᱷᱤᱠ ᱜᱮᱭᱟ, ᱱᱟᱦᱟᱜ ᱵᱚ ᱥᱮᱴᱮᱨᱚᱜ ᱠᱟᱱᱟ ᱚᱱᱛᱮ ᱜᱮ᱾ ᱟᱨ ᱱᱚᱜᱼᱚ ᱱᱚᱝᱠᱟ ᱫᱤᱥᱚᱢ ᱠᱚᱯᱮ ᱧᱮᱞ ᱫᱟᱲᱮᱭᱟᱜ ᱠᱟᱱ ᱜᱮᱭᱟ, ᱨᱟᱥᱛᱟ ᱠᱚ, ᱢᱮᱱ ᱨᱟᱥᱛᱟ ᱨᱮ ᱟᱹᱰᱤ ᱥᱟᱺᱜᱤᱧ ᱜᱮᱭᱟ ᱛᱟᱵᱚ᱾ ᱵᱟᱨᱤᱯᱚᱫᱟ ᱵᱟᱡᱟᱨ ᱠᱷᱚᱱ 23-24 ᱠᱤᱞᱳᱢᱤᱴᱟᱨ ᱦᱩᱭᱩᱜᱼᱟ, ᱪᱮ 30 ᱠᱤᱞᱳᱢᱤᱴᱟᱨ ᱦᱩᱭ ᱫᱟᱲᱮᱭᱟᱜᱼᱟ᱾ ᱟᱱᱫᱟᱡᱽ ᱛᱮ ᱱᱟᱦᱟᱜ ᱤᱧ ᱞᱟᱹᱭ ᱟᱵᱚᱱ ᱠᱟᱱᱟ, ᱦᱮᱸ ᱪᱮ? ᱟᱨ ᱢᱟᱨᱟᱝᱵᱟ, ᱟᱢ ᱫᱚ ᱚᱸᱰᱮ ᱛᱤᱱᱟᱹᱜ ᱫᱤᱱ ᱠᱷᱚᱱᱮᱢ ᱠᱟᱹᱢᱤᱭᱟ ᱛᱟᱞᱟᱝ? ᱠᱟᱹᱢᱤ ᱦᱩᱭᱱᱟ ᱢᱤᱫ ᱪᱟᱸᱫᱚ ᱜᱟᱱ᱾ ᱢᱤᱫ ᱪᱟᱸᱫᱚ ᱜᱟᱱ, ᱦᱮᱸ? ᱟᱪᱪᱷᱟ, ᱟᱪᱪᱷᱟ᱾ ᱟᱯᱮ ᱟᱹᱛᱩ ᱫᱚ ᱪᱮᱫ ᱧᱩᱛᱩᱢ? ᱠᱩᱪᱤᱥᱚᱲ᱾ ᱠᱩᱪᱤᱥᱚᱲ? ᱦᱳᱭ᱾ ᱟᱪᱪᱷᱟ, ᱟᱪᱪᱷᱟ, ᱟᱪᱪᱷᱟ᱾ ᱟᱠᱚ ᱟᱹᱛᱩ ᱧᱩᱛᱩᱢ ᱫᱚ ᱠᱩᱪᱤᱥᱚᱲ᱾ ᱟᱨ ᱴᱷᱤᱠ ᱜᱮᱭᱟ ᱛᱚᱵᱮ, ᱟᱹᱰᱤ ᱱᱟᱯᱟᱭ ᱠᱟᱛᱷᱟ᱾ ᱡᱟᱦᱳ, ᱟᱨᱦᱚᱸ ᱱᱟᱜ ᱦᱮᱡ ᱵᱟᱲᱟ ᱦᱩᱭᱩᱜᱼᱟ ᱱᱚᱝᱠᱟ ᱜᱮ, ᱦᱮᱸ ᱪᱮ? ᱦᱳᱭ, ᱦᱳᱭ, ᱱᱚᱜᱼᱚ ᱱᱚᱝᱠᱟ ᱱᱚᱝᱠᱟᱱ ᱫᱤᱥᱚᱢ ᱛᱟᱵᱚ ᱯᱮ ᱧᱮᱞ ᱫᱟᱲᱮᱭᱟᱜ ᱠᱟᱱ ᱜᱮᱭᱟ᱾ ᱟᱨ ᱢᱟᱨᱟᱝ ᱟᱭᱳ ᱫᱚ ᱢᱮᱱᱟᱭᱟ ᱪᱮ ᱵᱟᱝ? ᱢᱮᱱᱟᱭ ᱜᱮᱭᱟ, ᱢᱮᱱᱟᱭ᱾ ᱢᱮᱱᱟᱭ ᱜᱮᱭᱟ, ᱦᱮᱸ? ᱩᱱᱤ ᱛᱮᱦᱮᱧ ᱵᱟᱹᱫᱽ ᱠᱟᱹᱢᱤ ᱠᱷᱟᱹᱛᱤᱨ ᱵᱟᱭ ᱦᱮᱡ ᱞᱮᱱᱟ᱾ ᱟᱪᱪᱷᱟ, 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 ᱟᱪᱪᱷᱟ᱾ ᱩᱱᱤ ᱵᱟᱱᱟ ᱦᱚᱲ ᱜᱮ ᱠᱟᱹᱢᱤ ᱠᱟᱱᱟ᱾ ᱟᱪᱪᱷᱟ, ᱟᱪᱪᱷᱟ, ᱴᱷᱤᱠ, ᱴᱷᱤᱠ᱾ ᱟᱪᱪᱷᱟ, ᱴᱷᱤᱠ ᱜᱮᱭᱟ, ᱛᱟᱦᱚᱞᱮ ᱥᱮᱴᱮᱨ ᱞᱮᱱ ᱜᱮ ᱱᱟᱦᱟᱜ ᱵᱚ ᱨᱚᱯᱚᱲ ᱟᱵᱚ᱾ ᱪᱚᱞᱚ᱾ ᱜᱟᱛᱮ ᱠᱚ, ᱟᱨ ᱱᱤᱛᱚᱜ ᱱᱟᱦᱟᱜ ᱵᱚ ᱥᱮᱴᱮᱨ ᱟᱠᱟᱱᱟ ᱠᱩᱪᱤᱲᱟ ᱠᱷᱩᱱᱴᱟ᱾ ᱟᱨ ᱱᱚᱣᱟ ᱢᱮᱱ ᱨᱳᱰ ᱨᱮ ᱱᱟᱦᱟᱜ ᱦᱤᱱᱟᱹᱧᱟ ᱛᱟᱵᱚ, ᱦᱮᱸ ᱪᱮ? ᱟᱨ ᱩᱱᱤ ᱡᱚᱴᱟᱣ ᱫᱚ, ᱩᱱᱤ ᱢᱩᱞᱤᱭᱟᱹ ᱱᱟᱦᱟᱜ ᱟᱨ ᱢᱤᱫᱴᱟᱝ ᱡᱟᱦᱟᱸᱭ ᱢᱟᱨᱟᱝᱵᱟ ᱦᱚᱲᱤᱧ ᱫᱮᱡ ᱞᱮᱫᱮᱭᱟ, ᱩᱱᱤ ᱥᱟᱶ ᱱᱟᱦᱟᱜ ᱚᱱᱛᱮ ᱟᱠᱚᱣᱟᱜ ᱵᱟᱹᱫᱽ ᱮ ᱤᱫᱤ ᱦᱚᱴᱚ ᱠᱟᱭ ᱠᱟᱱᱟ᱾ ᱪᱮᱫᱟᱜ ᱥᱮ ᱦᱩᱲᱩ ᱛᱚᱲᱟ ᱠᱚᱭ ᱵᱷᱟᱹᱨᱤ ᱟᱠᱟᱫᱼᱟ, ᱛᱚ ᱚᱱᱟ ᱦᱟᱸᱜ ᱠᱤᱱ ᱥᱮᱴᱮᱨ ᱦᱚᱴᱚ ᱠᱟᱜ ᱠᱟᱱᱟ ᱵᱟᱹᱫᱽ ᱥᱮᱱ᱾ ᱟᱨ ᱤᱧ ᱦᱟᱸᱜ ᱱᱚᱣᱟ ᱵᱟᱲᱮ ᱫᱟᱨᱮ ᱵᱩᱴᱟᱹ ᱨᱮ ᱦᱤᱱᱟᱹᱧᱟ ᱛᱟᱵᱚᱱᱟ ᱱᱚᱝᱠᱟ, ᱦᱮᱸ ᱪᱮ? ᱟᱨ ᱱᱚᱰᱮ ᱚᱞ ᱟᱠᱟᱱᱟ ᱡᱟᱛᱨᱤ ᱵᱤᱥᱨᱟᱢ ᱜᱟᱨ ᱯᱟᱹᱪᱤᱲᱟ ᱠᱷᱩᱱᱴᱟ, ᱦᱮᱸ ᱪᱮ? ᱱᱚᱜᱼᱚ ᱱᱚᱝᱠᱟ᱾ ᱟᱫᱚ ᱱᱚᱣᱟ ᱫᱟᱨᱮ ᱵᱩᱴᱟᱹ ᱨᱮ ᱱᱟᱦᱟᱜ ᱦᱤᱱᱟᱹᱧᱟ᱾ ᱟᱫᱚ ᱴᱷᱤᱠ ᱜᱮᱭᱟ, ᱫᱮᱞᱟ ᱚᱱᱛᱮ ᱵᱚ ᱥᱮᱴᱮᱨᱚᱜ ᱠᱟᱱᱟ ᱢᱟᱲᱟᱝ ᱥᱮᱱ᱾ ᱪᱚᱞᱚ᱾ ᱦᱮᱞᱳ, ᱦᱟᱭ ᱜᱟᱭᱤᱥ, ᱯᱷᱩᱞᱞᱤ ᱱᱚᱰᱮ ᱵᱚ ᱥᱮᱴᱮᱨ ᱟᱠᱟᱱᱟ, ᱢᱮᱱᱫᱚ ᱱᱚᱣᱟ ᱜᱷᱟᱹᱴᱤ ᱯᱟᱨᱚᱢ ᱠᱟᱛᱮ ᱵᱟᱨᱤᱯᱚᱫᱟ ᱵᱟᱡᱟᱨ ᱛᱮ᱾ ᱟᱨ ᱵᱟᱨᱤᱯᱚᱫᱟ ᱵᱟᱡᱟᱨ ᱠᱷᱚᱱ ᱱᱟᱦᱟᱜ ᱠᱤᱪᱷᱤ ᱢᱟᱲᱟᱝ ᱥᱮᱱ ᱵᱚ ᱥᱮᱴᱮᱨ ᱟᱠᱟᱱᱟ᱾ ᱡᱟᱦᱟᱸ ᱪᱮ ᱟᱸᱡᱚᱢ ᱟᱠᱟᱫ ᱜᱮᱭᱟ ᱯᱮ ᱵᱮᱛᱱᱚᱴᱤ ᱠᱷᱚᱱ ᱯᱚᱥᱪᱤᱢ ᱥᱟᱭᱤᱰ ᱨᱮ ᱟᱹᱰᱤ ᱧᱩᱛᱩᱢᱟᱱ ᱡᱟᱭᱜᱟ ᱠᱟᱱᱟ ᱛᱟᱵᱚ, ᱞᱳᱠᱮᱥᱚᱱ ᱧᱮᱞ ᱠᱟᱛᱮ ᱯᱮ ᱴᱷᱤᱠᱟᱹ ᱫᱟᱲᱮᱭᱟᱜ ᱠᱟᱱ ᱜᱮᱭᱟ᱾ ᱟᱨ ᱱᱚᱣᱟ ᱡᱟᱭᱜᱟ ᱨᱮ ᱵᱟᱰᱟᱭ ᱡᱚᱝ ᱠᱟᱛᱷᱟ, ᱡᱟᱦᱟᱸ ᱪᱮ ᱰᱤᱥᱮᱢᱵᱚᱨ 25 ᱠᱷᱚᱱ ᱡᱟᱱᱩᱣᱟᱨᱤ 1 ᱛᱟᱹᱨᱤᱠᱷ ᱫᱷᱟᱹᱨᱤᱡ ᱫᱚ ᱟᱹᱰᱤ ᱡᱚᱵᱚᱨᱡᱚᱥᱛ ᱵᱷᱤᱲ ᱛᱟᱦᱮᱱᱟ ᱟᱨ ᱟᱹᱰᱤ ᱡᱳᱨ ᱠᱚ ᱜᱮᱫᱟᱨᱤᱝᱚᱜᱼᱟ ᱦᱚᱲ, ᱟᱹᱰᱤ ᱡᱳᱨ ᱯᱤᱠᱱᱤᱠ ᱞᱟᱹᱜᱤᱫ ᱠᱚ ᱦᱤᱡᱩᱜᱼᱟ᱾ ᱟᱨ ᱡᱟᱦᱟᱸᱭ ᱵᱚᱭᱦᱟ ᱠᱚ ᱱᱟᱦᱟᱜ ᱯᱮ ᱦᱮᱡ ᱟᱠᱟᱱ ᱠᱷᱟᱱ ᱯᱮ ᱴᱷᱤᱠᱟᱹ ᱫᱟᱲᱮᱭᱟᱜ ᱠᱟᱱ ᱜᱮᱭᱟ ᱚᱠᱟᱨᱮ ᱢᱤᱱᱟᱹᱧᱟ, ᱟᱨ ᱡᱟᱦᱟᱸᱭ ᱠᱚ ᱱᱟᱦᱟᱜ ᱡᱩᱫᱤ ᱵᱟᱵᱚ ᱦᱮᱡ ᱥᱮᱴᱮᱨ ᱟᱠᱟᱱᱟ, ᱤᱱᱟᱹ ᱠᱷᱟᱱ ᱫᱚ ᱱᱤᱭᱟᱹ ᱫᱷᱟᱣ ᱥᱚᱦᱚᱨ ᱥᱮᱴᱮᱨᱚᱜ ᱢᱟ ᱛᱟᱵᱚ, ᱦᱮᱸ ᱪᱮ? ᱟᱨ ᱤᱧ ᱢᱟ ᱱᱟᱦᱟᱜ ᱱᱤᱭᱟᱹ ᱫᱷᱟᱣ ᱯᱩᱭᱞᱩᱧ ᱦᱤᱡᱩᱜ ᱠᱟᱱᱟ ᱱᱚᱣᱟ ᱡᱟᱭᱜᱟ ᱛᱮ, ᱟᱨ ᱟᱹᱰᱤ ᱱᱟᱣᱟᱧ ᱵᱩᱡᱷᱟᱹᱣ, ᱟᱹᱰᱤ ᱡᱚᱵᱚᱨᱡᱚᱥᱛ ᱵᱩᱡᱷᱟᱹᱜ ᱠᱟᱱᱟ᱾ ᱞᱳᱠᱮᱥᱚᱱ ᱠᱚ, ᱥᱤᱱᱟᱨᱤ ᱠᱚ ᱟᱹᱰᱤ ᱠᱷᱟᱥ ᱵᱩᱡᱷᱟᱹᱜ ᱠᱟᱱᱟ, ᱥᱩᱴᱤᱝ ᱞᱟᱹᱜᱤᱫ ᱠᱚᱫᱚ ᱮᱠ ᱱᱚᱢᱵᱚᱨ ᱡᱟᱭᱜᱟ ᱠᱟᱱᱟ᱾ ᱟᱨ ᱱᱚᱣᱟ ᱰᱮᱢ ᱫᱟᱜ ᱫᱚ ᱯᱩᱨᱟᱹ ᱪᱮᱦᱮᱞ ᱪᱮᱯᱮᱞ ᱯᱩᱨᱟᱹ ᱯᱮᱨᱮᱡ ᱜᱮᱭᱟ ᱛᱟᱵᱚ, ᱟᱨ ᱯᱮᱨᱮᱡ ᱜᱮᱭᱟ ᱫᱟᱜ ᱢᱟ, ᱟᱨ ᱱᱤᱛᱚᱜ ᱛᱟᱵᱚ ᱵᱚᱰᱮ ᱜᱮ ᱧᱮᱞᱚᱜ ᱠᱟᱱᱟ, ᱦᱮᱸ ᱪᱮ? ᱟᱫᱚ ᱚᱱᱮ ᱠᱟᱛᱷᱟ ᱨᱮ ᱵᱟᱝ ᱠᱚ ᱢᱮᱱᱟ ᱥᱮ, ᱫᱟᱜ ᱫᱚ ᱵᱚᱰᱮ ᱨᱮᱦᱚᱸ ᱟᱹᱰᱤ ᱨᱚᱢᱚᱡᱽ ᱜᱮᱭᱟ᱾ ᱟᱨ ᱥᱮᱨᱮᱧ ᱞᱮᱠᱟ ᱛᱮᱦᱚᱸ ᱢᱮᱱᱟᱜ ᱛᱟᱵᱚ, ᱡᱟᱦᱟᱸ ᱪᱮ ᱥᱮᱨᱮᱧ ᱞᱮᱠᱟᱛᱤᱧ ᱞᱟᱹᱭ ᱥᱟᱰᱮ ᱧᱚᱜ ᱟᱵᱚᱱᱟ ᱠᱟᱹᱡ, ᱱᱟᱥᱮᱱᱟᱜ ᱤᱧᱟᱹᱜ ᱟᱲᱟᱝ ᱤᱧ ᱟᱸᱡᱚᱢ ᱧᱚᱜ ᱟᱵᱚᱱᱟ ᱠᱟᱹᱡ, ᱦᱮᱸ ᱪᱮ? ᱵᱚᱰᱮ ᱨᱮᱦᱚᱸ ᱵᱟᱱ ᱜᱟᱰᱟ ᱫᱟᱜ ᱨᱩᱢᱩᱡ ᱵᱩᱡᱷᱟᱹᱜᱼᱟ, ᱮᱜᱮᱨ ᱨᱮᱦᱚᱸᱢ ᱟᱢᱟᱜ ᱨᱚᱲ ᱥᱤᱵᱤᱞ ᱵᱩᱡᱷᱟᱹᱜᱼᱟ᱾ ᱵᱚᱰᱮ ᱨᱮᱦᱚᱸ ᱵᱟᱱ ᱜᱟᱰᱟ ᱫᱟᱜ ᱨᱩᱢᱩᱡ ᱵᱩᱡᱷᱟᱹᱜᱼᱟ, ᱮᱜᱮᱨ ᱨᱮᱦᱚᱸᱢ ᱟᱢᱟᱜ ᱨᱚᱲ ᱥᱤᱵᱤᱞ ᱵᱩᱡᱷᱟᱹᱜᱼᱟ᱾ ᱟᱨ ᱦᱟᱱᱛᱮ ᱫᱚ ᱦᱟᱸᱜ ᱛᱟᱵᱚ ᱵᱟᱹᱧ ᱥᱮᱨᱮᱧᱮᱜᱼᱟ, ᱦᱮᱸ ᱪᱮ? ᱪᱮᱫᱟᱜ ᱥᱮ ᱦᱤᱲᱤᱧ ᱧᱚᱜ ᱟᱠᱟᱫ ᱟᱵᱚ ᱛᱚ, ᱴᱷᱤᱠ ᱜᱮᱭᱟ, ᱟᱹᱰᱤ ᱡᱚᱵᱚᱨᱡᱚᱥᱛ ᱦᱩᱭ ᱟᱠᱟᱱᱟ ᱡᱟᱦᱩ ᱰᱮᱢ᱾ ᱟᱨ ᱱᱤᱭᱟᱹ ᱫᱷᱟᱣ ᱯᱨᱚᱛᱷᱚᱢ ᱦᱮᱡ ᱠᱟᱛᱮ ᱟᱹᱰᱤ ᱠᱷᱟᱥ ᱵᱩᱡᱷᱟᱹᱜ ᱠᱟᱱᱟ, ᱨᱩᱣᱟᱹᱲ ᱜᱮ ᱛᱟᱵᱚ ᱵᱟᱭ ᱥᱟᱱᱟ ᱠᱟᱱᱟ᱾ ᱛᱚ ᱟᱯᱮ ᱪᱮᱫ ᱞᱮᱠᱟ ᱱᱟᱦᱟᱜ ᱯᱮ ᱵᱩᱡᱷᱟᱹᱣᱮᱜᱼᱟ? ᱛᱚ ᱱᱚᱣᱟ ᱰᱮᱢ ᱨᱮᱭᱟᱜ ᱧᱩᱛᱩᱢᱤᱧ ᱞᱟᱹᱭ ᱟᱵᱚᱱ ᱠᱟᱱᱟ, ᱡᱟᱦᱟᱸ ᱪᱮ ᱟᱹᱰᱤ ᱧᱩᱛᱩᱢᱟᱱ ᱰᱮᱢ ᱠᱟᱱᱟ ᱛᱟᱵᱚ, ᱯᱟᱣᱥᱤᱭᱟ ᱰᱮᱢ᱾ ᱛᱚ ᱡᱟᱦᱟᱸᱭ ᱠᱚ ᱱᱟᱦᱟᱜ ᱵᱚ ᱟᱸᱡᱚᱢ ᱟᱠᱟᱫ ᱠᱷᱟᱱ ᱠᱚᱢᱮᱱᱴᱥ ᱢᱟᱫᱽᱫᱷᱚᱢ ᱛᱮ ᱱᱤᱦᱟᱹᱛ ᱯᱮ ᱞᱟᱹᱭᱟ, ᱟᱨ ᱡᱟᱦᱟᱸᱭ ᱠᱚ ᱱᱟᱦᱟᱜ ᱵᱚ ᱥᱮᱴᱮᱨ ᱟᱠᱟᱱ ᱠᱷᱟᱱ ᱩᱱᱠᱩ ᱦᱚᱸᱯᱮ ᱞᱟᱹᱭᱟ, ᱦᱮᱸ ᱪᱮ? ᱛᱚ ᱴᱷᱤᱠ ᱜᱮᱭᱟ, ᱱᱚᱰᱮ ᱠᱷᱚᱱ ᱱᱟᱦᱟᱜ ᱟᱨ ᱢᱤᱫᱴᱟᱝ ᱡᱟᱭᱜᱟ ᱵᱚ ᱥᱮᱱᱚᱜ ᱠᱟᱱᱟ᱾ ᱛᱚ ᱛᱟᱺᱜᱤ ᱛᱟᱲᱟᱜ ᱨᱮ ᱛᱟᱦᱮᱸ ᱠᱚᱜ ᱢᱟ ᱚᱠᱟ ᱡᱟᱭᱜᱟ ᱵᱚ ᱥᱮᱱᱚᱜ ᱠᱟᱱᱟ᱾ ᱛᱚ ᱪᱚᱞᱚ, ᱡᱟᱹᱥᱛᱤ ᱵᱟᱝ ᱵᱤᱞᱚᱢ ᱠᱟᱛᱮ, let's ᱜᱳ᱾ ᱜᱟᱛᱮ ᱠᱚ, ᱟᱨ ᱱᱚᱣᱟ ᱰᱮᱢ ᱟᱲᱮ ᱨᱮ ᱱᱟᱦᱟᱜ ᱛᱤᱸᱜᱩ ᱠᱟᱛᱮ ᱟᱨ ᱢᱤᱫᱴᱟᱝ ᱡᱷᱚᱞᱚᱠ ᱱᱟᱥᱮᱱᱤᱧ ᱫᱮᱠᱷᱟᱣ ᱧᱚᱜ ᱟᱵᱚᱱ ᱠᱟᱱᱟ, ᱡᱟᱦᱟᱸ ᱪᱮ ᱵᱟᱰᱟᱭ ᱡᱚᱝ ᱠᱟᱛᱷᱟ, ᱡᱟᱦᱟᱸ ᱛᱤᱱᱟᱹᱜ ᱱᱟᱦᱟᱜ ᱰᱮᱢ ᱠᱚᱯᱮ ᱫᱟᱬᱟ ᱟᱠᱟᱫ ᱨᱮᱦᱚᱸ ᱵᱟᱯᱮ ᱧᱮᱞ ᱟᱠᱟᱫ ᱛᱟᱵᱚᱱ, ᱯᱩᱨᱟᱹ ᱢᱩᱰᱤ ᱪᱩᱴᱤ ᱱᱟᱦᱟᱜ ᱵᱟᱯᱮ ᱴᱷᱤᱠᱟᱹ ᱫᱟᱲᱮ ᱟᱠᱟᱣᱫᱟ᱾ ᱛᱚ ᱱᱚᱰᱮ ᱱᱟᱦᱟᱜ ᱵᱟᱨᱭᱟ ᱯᱤᱞᱟᱨ ᱢᱮᱱᱟᱜᱼᱟ, ᱢᱮᱱᱫᱚ ᱞᱳᱦᱟ ᱯᱤᱞᱟᱨ ᱠᱟᱱᱟ, ᱠᱷᱩᱱᱴᱤ ᱠᱟᱱᱟ᱾ ᱛᱚ ᱱᱚᱣᱟ ᱪᱮᱫᱟᱜ, ᱪᱮᱫ ᱠᱷᱟᱹᱛᱤᱨ ᱱᱟᱦᱟᱜ ᱠᱚ ᱞᱟᱜᱟᱣ ᱟᱠᱟᱫᱼᱟ, ᱱᱚᱰᱮ ᱯᱮ ᱧᱮᱞ ᱫᱟᱲᱮᱭᱟᱜ ᱠᱟᱱ ᱜᱮᱭᱟ ᱛᱟᱵᱚ ᱯᱷᱩᱴᱮᱡᱽ᱾ ᱟᱨ ᱱᱚᱣᱟ ᱫᱚ ᱱᱟᱦᱟᱜ ᱯᱩᱨᱟᱹ ᱰᱮᱢ ᱟᱲᱮ ᱨᱮ ᱯᱩᱨᱟᱹ ᱥᱟᱴᱟᱣ ᱨᱮ ᱢᱮᱱᱟᱜᱼᱟ, ᱡᱟᱦᱟᱸ ᱨᱮ ᱱᱟᱦᱟᱜ ᱡᱟᱹᱥᱛᱤ ᱜᱟᱹᱦᱤᱨ ᱫᱷᱟᱨᱟ ᱢᱮᱱᱟᱜᱼᱟ, ᱚᱱᱟ ᱡᱟᱭᱜᱟ ᱨᱮ ᱱᱟᱦᱟᱜ ᱱᱚᱣᱟ ᱠᱚ ᱵᱮᱱᱟᱣ ᱟᱠᱟᱫᱼᱟ᱾ ᱟᱨ ᱱᱚᱣᱟ ᱨᱮᱭᱟᱜ ᱠᱟᱨᱚᱱ ᱱᱚᱣᱟ ᱠᱟᱱᱟ, ᱡᱟᱦᱟᱸ ᱪᱮ ᱢᱤᱫᱴᱟᱝ ᱱᱩᱭ ᱯᱷᱟᱥᱴ ᱯᱤᱞᱟᱨ ᱢᱮᱱᱟᱭᱟ, ᱚᱱᱟ ᱥᱟᱶᱛᱮ ᱥᱮᱠᱮᱱᱰ ᱯᱤᱞᱟᱨ᱾ ᱮᱠᱪᱩᱭᱮᱞᱤ ᱫᱚ ᱱᱩᱭ ᱠᱟᱱᱟᱭ ᱱᱟᱦᱟᱜ ᱯᱷᱟᱥᱴ ᱯᱤᱞᱟᱨ ᱫᱚ, ᱱᱩᱭ ᱫᱚ ᱥᱮᱠᱮᱱᱰ ᱯᱤᱞᱟᱨ ᱠᱟᱱᱟᱭ᱾ ᱟᱨ ᱱᱩᱭ ᱫᱚ ᱮᱠᱪᱩᱭᱮᱞᱤ ᱱᱚᱣᱟ ᱞᱟᱛᱟᱨ ᱥᱟᱭᱤᱰ ᱨᱮ, ᱰᱮᱢ ᱞᱟᱛᱟᱨ ᱨᱮ ᱡᱟᱦᱟᱸ ᱛᱤᱱᱟᱹᱜ ᱱᱟᱦᱟᱜ ᱠᱚ ᱵᱟᱜᱟᱱ ᱟᱠᱟᱫᱼᱟ, ᱡᱟᱦᱟᱸ ᱛᱤᱱᱟᱹᱜ ᱪᱟᱹᱥᱤ ᱵᱷᱟᱭ ᱠᱚ ᱢᱮᱱᱟᱜ ᱠᱚᱣᱟ ᱱᱚᱣᱟ ᱮᱨᱤᱭᱟ ᱨᱮᱱ ᱦᱚᱲ ᱠᱚ, ᱟᱨ ᱦᱩᱲᱩ ᱠᱚ ᱡᱟᱦᱟᱸ ᱛᱤᱱᱟᱹᱜ ᱱᱟᱦᱟᱜ ᱠᱚ ᱪᱟᱥᱮᱜᱼᱟ ᱵᱟᱹᱫᱽ ᱠᱚᱨᱮ, ᱛᱚ ᱩᱱᱠᱩ ᱞᱟᱹᱜᱤᱫ ᱫᱟᱜ ᱢᱟᱱᱮ ᱥᱟᱯᱞᱟᱭᱚᱜ ᱠᱟᱱᱟ, ᱠᱮᱱᱟᱞ ᱫᱟᱜ᱾ ᱛᱚ ᱱᱩᱭ ᱫᱚ ᱮᱦᱚᱵ ᱯᱤᱞᱟᱨ ᱫᱚ ᱱᱟᱦᱟᱜ ᱦᱩᱭᱩᱜ ᱠᱟᱱᱟ ᱛᱟᱵᱚ ᱯᱷᱟᱥᱴ ᱜᱮᱴ ᱠᱟᱱᱟᱭ ᱱᱟᱦᱟᱜ, ᱦᱮᱸ ᱪᱮ? ᱱᱩᱭ ᱫᱚ ᱮᱠᱪᱩᱭᱮᱞᱤ ᱜᱮᱴ ᱠᱟᱱᱟᱭ᱾ ᱡᱮᱛᱮ ᱵᱮᱲᱟ ᱫᱟᱜ ᱱᱟᱦᱟᱜ ᱮ ᱟᱲᱟᱜᱟ ᱱᱚᱰᱮ, ᱩᱱ ᱡᱚᱦᱚᱜ ᱫᱚ ᱱᱩᱭ ᱦᱟᱞᱠᱟ ᱠᱚ ᱠᱷᱩᱞᱟᱹᱣᱮᱭᱟ, ᱚᱱᱟ ᱥᱟᱶ ᱥᱟᱶᱛᱮ ᱱᱟᱹᱭ ᱫᱚ ᱚᱱᱟ ᱠᱷᱚᱱ ᱵᱟᱹᱲᱛᱤ ᱱᱟᱦᱟᱜ ᱠᱚ ᱠᱷᱩᱞᱟᱹᱣᱮᱭᱟ ᱛᱟᱵᱚ ᱱᱩᱭ ᱜᱮᱴ ᱫᱚ ᱱᱟᱦᱟᱜ, ᱴᱷᱤᱠ ᱜᱮᱭᱟ᱾ ᱛᱚ ᱱᱚᱣᱟ ᱪᱮᱫᱟᱜ, ᱪᱮᱫ ᱠᱷᱟᱹᱛᱤᱨ? ᱢᱟᱲᱟᱝ ᱱᱚᱝᱠᱟ ᱦᱩᱭᱩᱜ ᱠᱟᱱᱟ, ᱡᱟᱦᱟᱸ ᱪᱮ ᱱᱩᱭ ᱜᱮᱴ ᱡᱩᱫᱤ ᱴᱟᱴᱠᱟᱢ ᱠᱷᱩᱞᱟᱹᱣᱮᱭᱟ, ᱱᱟᱹᱭ ᱨᱮ ᱯᱨᱮᱥᱚᱨ ᱟᱹᱰᱤ ᱡᱳᱨ ᱦᱤᱡᱩᱜᱼᱟ, ᱟᱨ ᱡᱩᱫᱤ ᱱᱩᱭ ᱢᱟᱱᱮ ᱦᱟᱞᱠᱟ ᱫᱷᱟᱨᱟᱢ ᱠᱷᱩᱞᱟᱹᱣᱮᱭᱟ, ᱮᱱᱠᱷᱟᱱ ᱫᱚ ᱱᱟᱹᱭ ᱯᱩᱨᱟᱹ ᱠᱚᱱᱴᱨᱳᱞ ᱨᱮ ᱫᱚᱦᱚᱭᱟᱭ᱾ ᱛᱚ ᱚᱱᱟ ᱦᱤᱥᱟᱹᱵ ᱛᱮ ᱱᱚᱣᱟ ᱫᱚ ᱱᱟᱦᱟᱜ ᱵᱟᱨᱭᱟ ᱜᱮᱴ ᱠᱚ ᱫᱚᱦᱚ ᱟᱠᱟᱜᱼᱟ᱾ ᱚᱱᱟ ᱥᱟᱶ ᱥᱟᱶᱛᱮ ᱡᱩᱫᱤ ᱜᱮ ᱱᱚᱣᱟ ᱴᱟᱴᱠᱟ ᱦᱚᱸᱢ ᱵᱚᱸᱫᱟ, ᱦᱮᱸ ᱪᱮ, ᱱᱩᱭ ᱢᱮᱱ ᱜᱮᱴ ᱱᱟᱦᱟᱜ, ᱢᱮᱱ ᱰᱳᱨ ᱱᱟᱦᱟᱜ ᱡᱟᱦᱟᱸᱭ ᱠᱚ ᱫᱚᱦᱚ ᱟᱠᱟᱫᱟ ᱞᱟᱛᱟᱨ, ᱡᱩᱫᱤ ᱴᱟᱴᱠᱟᱢ ᱵᱚᱸᱫᱟ, ᱤᱱᱟᱹ ᱠᱷᱟᱱ ᱫᱚ ᱩᱱᱤ ᱞᱟᱛᱟᱨ ᱨᱮ ᱛᱟᱵᱚ ᱡᱟᱦᱟᱸ ᱱᱟᱦᱟᱜ ᱢᱮᱱᱟᱭᱟ ᱛᱟᱵᱚ ᱫᱟᱜ ᱮᱥᱮᱫᱤᱡ, ᱩᱱᱤ ᱜᱮᱴ ᱱᱟᱦᱟᱜ, ᱫᱩᱣᱟᱹᱨ ᱱᱟᱦᱟᱜ ᱡᱟᱦᱟᱸᱭ, ᱩᱱᱤ ᱛᱟᱵᱚ ᱯᱩᱨᱟᱹ ᱵᱮᱸᱰ ᱩᱛᱟᱹᱨᱮᱭᱟ᱾ ᱚᱱᱟ ᱠᱷᱟᱹᱛᱤᱨ ᱛᱮ ᱱᱚᱣᱟ ᱫᱚ ᱦᱟᱞᱠᱟ ᱦᱟᱞᱠᱟ ᱛᱮᱠᱚ ᱵᱚᱸᱫᱟ, ᱛᱟᱨᱯᱚᱨ ᱩᱱᱤ ᱠᱚ ᱵᱚᱸᱫᱮᱭᱟ ᱱᱟᱦᱟᱜ, ᱴᱷᱤᱠ ᱜᱮᱭᱟ᱾ ᱛᱚ ᱱᱚᱜᱼᱚ ᱱᱚᱝᱠᱟ ᱵᱟᱰᱟᱭ ᱡᱚᱝ ᱠᱟᱛᱷᱟ ᱛᱟᱦᱮᱸ ᱠᱟᱱᱟ ᱰᱮᱢ ᱨᱮ, ᱱᱟᱥᱮᱱᱟᱜ ᱡᱷᱟᱞᱟᱠ ᱤᱧ ᱫᱮᱠᱷᱟᱣ ᱯᱮᱭᱟ᱾ ᱛᱚ ᱯᱩᱨᱟᱹ ᱜᱮ ᱯᱷᱩᱞ ᱟᱠᱟᱱᱟ, ᱯᱩᱨᱟᱹ ᱳᱯᱮᱱᱞᱤ ᱰᱮᱢ ᱠᱟᱱᱟ᱾ ᱟᱨ ᱠᱤᱪᱷᱤ ᱠᱷᱟᱱ ᱫᱚ ᱱᱟᱦᱟᱜ ᱱᱚᱣᱟ ᱰᱮᱢ ᱛᱟᱵᱚ ᱯᱮᱨᱮᱡᱚᱜ ᱪᱮᱛᱟᱱ ᱨᱮ ᱢᱮᱱᱟᱜᱼᱟ᱾ ᱱᱚᱛᱮ ᱯᱮ ᱧᱮᱞ ᱫᱟᱲᱮᱭᱟᱜ ᱠᱟᱱ ᱜᱮᱭᱟ, ᱯᱩᱨᱟᱹ ᱱᱚᱛᱮ ᱚᱢᱚᱨ ᱫᱟᱨᱮ ᱠᱚ ᱢᱮᱱᱟᱜᱼᱟ, ᱚᱱᱟ ᱥᱟᱶ ᱥᱟᱶᱛᱮ ᱱᱚᱛᱮ ᱦᱟᱹᱠᱩ ᱠᱚᱦᱚᱸ ᱢᱮᱱᱟᱜ ᱠᱚᱜᱮᱭᱟ, ᱜᱤᱫᱽᱨᱟᱹ ᱠᱚᱦᱚᱸ ᱠᱚ ᱩᱢᱩᱜ ᱠᱟᱱ ᱜᱮᱭᱟ᱾ ᱟᱨ ᱰᱮᱢ ᱟᱹᱰᱤ ᱢᱚᱡᱽ ᱦᱩᱭ ᱟᱠᱟᱱᱟ, ᱟᱹᱰᱤ ᱡᱷᱟᱠᱟᱥ ᱵᱩᱡᱷᱟᱹᱜ ᱠᱟᱱᱟ᱾ ᱟᱨ ᱱᱚᱜᱼᱚᱭ ᱰᱮᱢ ᱫᱟᱜ ᱥᱩᱨ ᱠᱷᱚᱱ ᱯᱮ ᱧᱮᱞ ᱫᱟᱲᱮᱭᱟᱜ ᱠᱟᱱᱟ ᱛᱤᱱᱟᱹᱜ ᱯᱮᱨᱮᱡ ᱟᱠᱟᱱᱟ ᱛᱟᱵᱚ, ᱟᱨ ᱠᱟᱹᱡ ᱠᱷᱟᱱ ᱯᱩᱨᱟᱹ ᱜᱮ ᱯᱷᱩᱞᱚᱜᱼᱟ᱾ ᱟᱫᱚ ᱱᱤᱭᱟᱹ ᱫᱷᱟᱣ ᱫᱚ ᱱᱟᱦᱟᱜ ᱩᱱᱟᱹᱜ ᱵᱟᱭ ᱯᱷᱩᱞ ᱟᱠᱟᱱᱟ, ᱦᱩᱭᱛᱚ ᱮᱱ ᱨᱮᱦᱚᱸ ᱤᱧ ᱱᱟᱣᱟ ᱜᱮ ᱦᱮᱡ ᱠᱟᱛᱮᱱ ᱟᱹᱰᱤ ᱰᱷᱮᱨ ᱜᱮ ᱱᱟᱦᱟᱜ ᱫᱟᱜ ᱫᱚᱧ ᱧᱮᱞᱮᱫᱼᱟ ᱛᱟᱵᱚ, ᱟᱹᱰᱤ ᱠᱷᱟᱥ ᱵᱩᱡᱷᱟᱹᱜ ᱠᱟᱱᱟ᱾ ᱦᱚᱸ ᱜᱟᱛᱮ ᱠᱚ, ᱟᱨ ᱢᱤᱫᱴᱟᱝ ᱵᱟᱰᱟᱭ ᱡᱚᱝ ᱠᱟᱛᱷᱟ, ᱡᱟᱦᱟᱸ ᱪᱮ ᱱᱟᱦᱟᱜ ᱱᱚᱜᱼᱚᱭ ᱵᱚᱛᱚᱞ ᱯᱮ ᱧᱮᱞ ᱫᱟᱲᱮᱭᱟᱜ ᱠᱟᱱ ᱜᱮᱭᱟ ᱛᱟᱵᱚ, ᱱᱚᱝᱠᱟ ᱛᱮ ᱱᱟᱦᱟᱜ ᱵᱚᱛᱚᱞ ᱪᱟᱯᱮ ᱟᱠᱟᱱᱟ ᱫᱟᱜ ᱨᱮ, ᱯᱩᱸᱰ ᱵᱚᱛᱚᱞ, ᱦᱟᱱᱛᱮ ᱨᱮ ᱞᱤᱞ ᱵᱚᱛᱚᱞ, ᱟᱨ ᱚᱱᱠᱟᱛᱮ ᱯᱩᱸᱰ ᱵᱚᱛᱚᱞ ᱢᱮᱱᱟᱜᱼᱟ ᱱᱟᱦᱟᱜ, ᱦᱮᱸ ᱪᱮ? ᱚᱱᱠᱟ ᱛᱮᱠᱚ ᱜᱷᱮᱨᱟᱣ ᱮᱥᱮᱫ ᱟᱠᱟᱫ ᱱᱚᱣᱟ ᱚᱢᱚᱨᱤ, ᱢᱟᱱᱮ ᱰᱩᱝᱨᱤ ᱞᱮᱠᱟᱱᱟᱜ ᱠᱟᱱᱟ ᱱᱟᱦᱟᱜ, ᱠᱤᱱᱛᱩ ᱱᱚᱣᱟ ᱫᱚ ᱦᱩᱭᱩᱜ ᱠᱟᱱᱟ ᱛᱟᱵᱚ ᱡᱟᱞᱟᱢ, ᱢᱮᱱᱫᱚ ᱦᱟᱹᱠᱩ ᱠᱚ ᱚᱰᱟᱣ ᱟᱠᱚ ᱠᱟᱱᱟ ᱯᱟᱹᱥᱤ ᱱᱟᱦᱟᱜ ᱛᱟᱵᱚ, ᱦᱮᱸ ᱪᱮ? ᱡᱟᱞᱟᱢ ᱠᱚ ᱮᱢ ᱟᱠᱟᱫᱼᱟ᱾ ᱟᱨ ᱪᱮᱫ ᱞᱮᱠᱟᱱ ᱦᱟᱹᱠᱩ ᱠᱚᱠᱚ ᱯᱟᱲᱟᱣ ᱠᱟᱱᱟ, ᱢᱟᱱᱮ ᱵᱟᱵᱚᱱ ᱧᱮᱞ ᱟᱠᱟᱫ ᱠᱚᱣᱟ᱾ ᱟᱨ ᱟᱯᱮ ᱯᱮ ᱵᱟᱰᱟᱭ ᱜᱮᱭᱟ, ᱰᱮᱢ ᱨᱮᱢᱟ ᱢᱟᱨᱟᱝ ᱢᱟᱨᱟᱝ ᱦᱟᱹᱠᱩ ᱠᱚ ᱛᱟᱦᱮᱱ ᱜᱮᱭᱟ᱾ ᱱᱚᱝᱠᱟ ᱛᱮ ᱛᱟᱵᱚ ᱯᱩᱨᱟᱹ ᱡᱟᱞᱟᱢ ᱠᱚ ᱮᱢ ᱟᱠᱟᱫᱼᱟ, ᱟᱨ ᱱᱚᱝᱠᱟ ᱛᱮ ᱜᱚᱴᱟ ᱵᱟᱭ ᱫᱷᱚᱨᱟᱜ ᱠᱟᱱᱟ᱾ ᱟᱨ ᱢᱟᱲᱟᱝ ᱥᱮᱫ ᱛᱮᱦᱚᱸ ᱠᱚ ᱚᱰᱟᱣ ᱟᱠᱟᱫ ᱯᱟᱹᱥᱤ ᱠᱚ ᱚᱰᱟᱣ ᱟᱠᱟᱫ, ᱚᱱᱠᱟ ᱛᱮᱦᱚᱸ ᱠᱚ ᱚᱰᱟᱣ ᱟᱠᱟᱫ ᱯᱟᱹᱥᱤ᱾ ᱚᱱᱟ ᱥᱟᱶ ᱥᱟᱶᱛᱮ ᱚᱱᱟ ᱚᱢᱚᱨᱤ ᱫᱟᱨᱮ ᱠᱷᱚᱱ ᱢᱟᱲᱟᱝ ᱦᱟᱱᱛᱮ ᱦᱚᱸᱠᱚ ᱚᱰᱟᱣ ᱟᱠᱟᱫ ᱜᱮᱭᱟ, ᱟᱹᱰᱤ ᱡᱤᱞᱤᱧ ᱯᱟᱹᱥᱤ ᱠᱚ ᱞᱟᱜᱟᱣ ᱟᱠᱟᱫ᱾ ᱡᱟᱦᱳ, ᱱᱚᱝᱠᱟ ᱛᱮ ᱥᱟᱭᱤᱰ ᱥᱟᱭᱤᱰ ᱛᱮ ᱯᱩᱨᱟᱹ ᱢᱮᱱᱟᱜᱼᱟ ᱛᱟᱵᱚ, ᱚᱱᱟ ᱵᱚᱛᱚᱞ ᱪᱟᱯᱮ ᱟᱠᱟᱱᱟ, ᱚᱸᱰᱮ ᱠᱷᱚᱱ ᱴᱷᱤᱠᱟᱹᱜ ᱠᱟᱱᱟ ᱱᱟᱦᱟᱜ᱾ ᱛᱚ ᱡᱟᱦᱳ, ᱦᱟᱹᱠᱩ ᱱᱟᱦᱟᱜ ᱢᱮᱱᱟᱜ ᱠᱚᱜᱮᱭᱟ ᱢᱮᱱᱛᱮ ᱱᱟᱦᱟᱜ ᱟᱥᱟ ᱞᱤᱧ ᱫᱚᱦᱚ ᱠᱮᱜᱼᱟ᱾ ᱟᱨ ᱱᱚᱛᱮ ᱱᱟᱦᱟᱜ ᱯᱮ ᱧᱮᱞ ᱫᱟᱲᱮᱭᱟᱜ ᱠᱟᱱᱟ ᱜᱮᱭᱟ, ᱡᱟᱦᱟᱸ ᱪᱮ ᱰᱮᱢ ᱠᱷᱚᱱ ᱞᱟᱛᱟᱨ ᱥᱟᱭᱤᱰ ᱨᱮ ᱢᱮᱱᱟᱜᱼᱟ ᱠᱮᱱᱟᱞ ᱫᱟᱜ᱾ ᱟᱨ ᱱᱚᱜᱼᱚ ᱠᱮᱱᱟᱞ ᱫᱟᱜ ᱱᱟᱦᱟᱜ ᱟᱹᱰᱤ ᱡᱳᱨ ᱥᱩᱵᱤᱫᱷᱟᱭᱮᱫ ᱠᱚᱣᱟ ᱛᱟᱵᱚ, ᱡᱟᱦᱟᱸ ᱛᱤᱱᱟᱹᱜ ᱜᱮ ᱞᱟᱛᱟᱨ ᱥᱟᱭᱤᱰ ᱨᱮ ᱵᱟᱹᱫᱽ ᱠᱚ ᱢᱮᱱᱟᱜᱼᱟ, ᱟᱨ ᱚᱱᱟ ᱥᱟᱶ ᱥᱟᱶᱛᱮ ᱡᱟᱦᱟᱸ ᱛᱤᱱᱟᱹᱜ ᱜᱮ ᱪᱟᱹᱥᱤ ᱵᱷᱟᱭ ᱠᱚ ᱢᱮᱱᱟᱜ ᱠᱚᱣᱟ, ᱱᱩᱠᱩ ᱠᱚ ᱱᱟᱦᱟᱜ ᱯᱩᱨᱟᱹ ᱠᱚ ᱪᱟᱥᱮᱫᱼᱟ ᱛᱟᱵᱚ ᱱᱚᱣᱟ ᱠᱮᱱᱟᱞ ᱫᱟᱜ ᱢᱟᱫᱽᱫᱷᱚᱢ ᱛᱮ᱾ ᱟᱨ ᱱᱤᱛᱚᱜ ᱱᱚᱜᱼᱚ ᱱᱚᱝᱠᱟ ᱫᱟᱜ ᱮ ᱟᱲᱟᱜ ᱟᱠᱟᱫ, ᱟᱹᱰᱤ ᱪᱮᱦᱨᱟ ᱞᱮᱜᱮᱢ ᱞᱮᱜᱮᱢ ᱮ ᱫᱟᱹᱲᱮᱜᱼᱟ ᱫᱟᱜ, ᱧᱮᱞ ᱫᱟᱲᱮᱭᱟᱜ ᱠᱟᱱ ᱜᱮᱭᱟ ᱯᱮ᱾ ᱟᱨ ᱞᱟᱛᱟᱨ ᱨᱮ ᱵᱟᱹᱫᱽ ᱠᱚ ᱟᱹᱰᱤ ᱡᱳᱨ ᱠᱚ ᱨᱚᱦᱚᱭ ᱟᱠᱟᱫᱼᱟ, ᱟᱨ ᱦᱟᱱᱛᱮ ᱛᱤᱱᱟᱹᱜ ᱥᱟᱺᱜᱤᱧ ᱪᱚ ᱱᱟᱦᱟᱜ ᱪᱟᱞᱟᱣ ᱠᱟᱱᱟ, ᱚᱱᱟ ᱫᱚ ᱵᱟᱵᱚ ᱞᱟᱹᱭ ᱫᱟᱲᱮᱭᱟᱜ ᱠᱟᱱᱟ, ᱠᱤᱱᱛᱩ ᱟᱹᱰᱤ ᱡᱚᱵᱚᱨᱡᱚᱥᱛ ᱧᱮᱞᱚᱜ ᱠᱟᱱᱟ, ᱟᱹᱰᱤ ᱱᱟᱯᱟᱭ ᱧᱮᱞᱚᱜ ᱠᱟᱱᱟ, ᱟᱹᱰᱤ ᱪᱚᱨᱚᱠ ᱜᱮ᱾ ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱᱟ ᱦᱟᱸᱜ ᱛᱟᱵᱚ ᱯᱟᱣᱥᱤᱭᱟ ᱰᱮᱢ, ᱦᱮᱸ ᱪᱮ? ᱟᱨ ᱟᱹᱰᱤ ᱡᱚᱵᱚᱨᱡᱚᱥᱛ ᱧᱮᱞᱚᱜ ᱠᱟᱱᱟ, ᱫᱟᱜ ᱠᱚᱫᱚ ᱯᱩᱨᱟᱹ ᱯᱮᱨᱮᱡ ᱟᱠᱟᱱᱟ ᱛᱟᱵᱚ, ᱦᱮᱸ ᱪᱮ? ᱟᱨ ᱱᱚᱰᱮ ᱫᱚ ᱦᱟᱸᱜ ᱱᱚᱜᱼᱚ ᱱᱚᱝᱠᱟ ᱟᱲᱮ ᱫᱚ ᱦᱟᱥᱟ ᱟᱲᱮ ᱠᱟᱱ ᱜᱮᱭᱟ, ᱵᱟᱠᱚ ᱠᱚᱝᱠᱨᱤᱴ ᱟᱠᱟᱫᱼᱟ, ᱠᱤᱱᱛᱩ ᱪᱮᱦᱨᱟ ᱧᱮᱞᱚᱜ ᱠᱟᱱᱟ᱾ ᱟᱹᱰᱤ ᱡᱚᱵᱚᱨᱡᱚᱥᱛ ᱥᱤᱱᱟᱨᱤ ᱠᱚ ᱱᱚᱛᱮᱱᱟᱜ ᱧᱮᱞ ᱫᱟᱲᱮᱭᱟᱜ ᱠᱟᱱᱟ ᱯᱮ᱾ ᱦᱮᱞᱳ, ᱦᱟᱭ ᱜᱟᱛᱮ ᱠᱚ, ᱯᱷᱟᱭᱱᱟᱞᱤ ᱱᱟᱦᱟᱜ ᱱᱚᱜᱼᱚᱭ ᱵᱚ ᱥᱚᱦᱚᱨ ᱥᱮᱴᱮᱨ ᱟᱠᱟᱱᱟ, ᱡᱟᱦᱟᱸ ᱪᱮ ᱵᱟᱹᱨᱯᱟᱫᱟ ᱵᱟᱡᱟᱨ ᱯᱟᱨᱚᱢ ᱠᱟᱛᱮᱱ ᱱᱚᱣᱟ ᱵᱮᱛᱱᱚᱴᱤ ᱠᱷᱚᱱ ᱯᱚᱥᱪᱤᱢ ᱥᱟᱭᱤᱰ 5 ᱠᱤᱞᱳᱢᱤᱴᱟᱨ ᱰᱤᱯᱷᱟᱨᱮᱱᱥ ᱨᱮ ᱡᱟᱦᱟᱸ ᱱᱟᱦᱟᱜ ᱢᱮᱱᱟᱜᱼᱟ ᱟᱹᱰᱤ ᱧᱩᱛᱩᱢᱟᱱ ᱟᱹᱛᱩ, ᱵᱚᱲ ᱥᱟᱦᱤᱵ ᱵᱞᱚᱠ ᱨᱮ ᱟᱹᱰᱤ ᱧᱩᱛᱩᱢᱟᱱ ᱟᱹᱛᱩ ᱦᱩᱭᱩᱜ ᱠᱟᱱᱟ ᱯᱟᱣᱥᱤᱭᱟ ᱟᱹᱛᱩ᱾ ᱟᱨ ᱱᱚᱣᱟ ᱡᱟᱭᱜᱟ ᱨᱮᱜᱮ ᱱᱟᱦᱟᱜ ᱟᱹᱰᱤ ᱢᱟᱨᱟᱝ ᱱᱟᱦᱟᱜ ᱱᱚᱜᱼᱚᱭ ᱠᱚ ᱵᱟᱜᱟᱱ ᱟᱠᱟᱫᱼᱟ, ᱡᱟᱦᱟᱸ ᱪᱮ ᱢᱤᱫᱴᱟᱝ ᱡᱚᱴᱟᱣ ᱠᱚᱲᱟ ᱴᱷᱮᱱᱤᱧ ᱥᱚᱦᱚᱨ ᱥᱮᱴᱮᱨ ᱟᱠᱟᱱᱟ᱾ ᱱᱚᱛᱮ ᱦᱚᱸᱯᱮ ᱧᱮᱞ ᱫᱟᱲᱮᱭᱟᱜ ᱠᱟᱱ ᱜᱮᱭᱟ᱾ ᱟᱨ ᱪᱮᱫ ᱪᱮᱫ ᱫᱟᱨᱮ ᱠᱟᱱᱟ ᱥᱩᱨ ᱠᱟᱛᱮ ᱱᱟᱦᱟᱜ ᱤᱧ ᱫᱮᱠᱷᱟᱣ ᱟᱵᱚᱱᱟ᱾ ᱟᱨ ᱱᱩᱭ ᱡᱚᱴᱟᱣ ᱠᱚᱲᱟᱣᱟᱜ ᱧᱩᱛᱩᱢ ᱱᱟᱦᱟᱜ ᱦᱩᱭᱩᱜ ᱠᱟᱱᱟ ᱛᱟᱵᱚ ᱩᱢᱟᱠᱟᱱᱛ ᱢᱚᱦᱟᱱᱛᱚ᱾ ᱟᱨ ᱩᱱᱤ ᱦᱚᱸ ᱯᱷᱩᱴᱮᱡᱽ ᱨᱤᱧ ᱟᱹᱜᱩᱭᱟ ᱛᱟᱵᱚ, ᱦᱮᱸ ᱪᱮ᱾ ᱟᱨ ᱡᱟᱭᱜᱟ ᱫᱚ ᱱᱟᱦᱟᱜ ᱟᱹᱰᱤ ᱡᱚᱵᱚᱨᱡᱚᱥᱛ ᱡᱟᱭᱜᱟ ᱠᱟᱱᱟ, ᱟᱹᱰᱤ ᱜᱟᱱ ᱠᱤᱱ ᱨᱚᱦᱚᱭ ᱟᱠᱟᱫᱼᱟ᱾ ᱢᱟᱲᱟᱝ ᱫᱚ ᱱᱩᱠᱤᱱ ᱦᱚᱸ ᱤᱱᱰᱟᱥᱴᱨᱤ ᱡᱟᱭᱜᱟ ᱨᱮᱜᱮ ᱠᱤᱱ ᱛᱟᱦᱮᱸ ᱛᱟᱦᱮᱱ᱾ ᱟᱨ ᱱᱤᱛᱚᱜ ᱫᱚ ᱱᱟᱦᱟᱜ ᱠᱤᱱ ᱪᱟᱹᱥᱤ ᱵᱷᱟᱹᱭ ᱟᱠᱟᱱᱟ, ᱦᱮᱸ ᱪᱮ᱾ ᱵᱟᱯᱞᱟ ᱠᱟᱛᱮ ᱫᱚ ᱱᱟᱦᱟᱜ ᱠᱤᱱ ᱪᱟᱹᱥᱤ ᱟᱠᱟᱱᱟ᱾ ᱟᱫᱚ ᱱᱩᱠᱤᱱᱟᱜ ᱚᱲᱟᱜ ᱫᱩᱣᱟᱹᱨ, ᱚᱱᱟ ᱥᱟᱶ ᱥᱟᱶᱛᱮ ᱟᱹᱠᱤᱱᱟᱜ ᱡᱟᱭᱜᱟ ᱡᱟᱢᱤᱱ ᱟᱨ ᱚᱱᱟ ᱥᱟᱶ ᱥᱟᱶᱛᱮ ᱪᱮᱫ ᱠᱚ ᱱᱟᱦᱟᱜ ᱠᱤᱱ ᱨᱚᱦᱚᱭ ᱟᱠᱟᱫᱼᱟ, ᱱᱚᱣᱟ ᱠᱚ ᱧᱮᱧᱮᱞ ᱵᱟᱠᱷᱨᱟ ᱛᱮᱜᱮ ᱱᱟᱦᱟᱜ ᱵᱚ ᱥᱚᱦᱚᱨ ᱥᱮᱴᱮᱨ ᱟᱠᱟᱱᱟ᱾ ᱟᱫᱚ ᱱᱤᱛᱚᱜ ᱫᱚ ᱯᱷᱤᱞᱦᱟᱞ ᱟᱹᱠᱤᱱᱟᱜ ᱵᱟᱜᱟᱱ ᱨᱮ ᱦᱮᱱᱟᱜ ᱵᱚᱱᱟ᱾ ᱛᱚ ᱟᱹᱠᱤᱱᱟᱜ ᱵᱟᱜᱟᱱ ᱱᱚᱣᱟ ᱯᱟᱥᱴᱟ ᱨᱮ ᱢᱮᱱᱟᱜᱼᱟ ᱱᱟᱦᱟᱜ, ᱪᱮᱫ ᱪᱮᱫ ᱠᱤᱱ ᱨᱚᱦᱚᱭ ᱟᱠᱟᱫᱼᱟ ᱚᱸᱰᱮ ᱜᱮ ᱱᱟᱦᱟᱜ ᱵᱚᱱ ᱧᱮᱞ ᱧᱚᱜᱟ, ᱦᱮᱸ ᱪᱮ᱾ ᱛᱚ ᱪᱚᱞᱚ ᱡᱟᱹᱥᱛᱤ ᱵᱟᱝ ᱵᱤᱞᱚᱢ ᱠᱟᱛᱮ ᱚᱱᱟ ᱵᱟᱜᱟᱱ ᱥᱮᱱ ᱜᱮ ᱱᱟᱦᱟᱜ ᱵᱚ ᱵᱚᱞᱚᱱ ᱠᱟᱱᱟ ᱟᱨ ᱟᱡ ᱥᱟᱶ ᱦᱚᱸ ᱵᱚ ᱨᱚᱯᱚᱲᱟ, ᱦᱮᱸ ᱪᱮ᱾ ᱟᱨ ᱪᱮᱫ ᱞᱮᱠᱟᱭ ᱪᱟᱥ ᱟᱠᱟᱫ, ᱪᱮᱫ ᱞᱮᱠᱟ ᱥᱤᱥᱴᱮᱢ ᱛᱟᱭ, ᱪᱟᱥᱚ ᱥᱤᱥᱴᱮᱢ, ᱚᱱᱟ ᱥᱟᱱᱟᱢᱟᱜ ᱱᱟᱦᱟᱜ ᱤᱧ ᱞᱟᱹᱭ ᱟᱯᱮᱭᱟ ᱛᱟᱵᱚ᱾ ᱛᱚ ᱱᱚᱝᱠᱟ ᱜᱮ ᱵᱷᱤᱰᱤᱭᱳ ᱨᱮ ᱠᱚᱱᱴᱤᱱᱤᱭᱩ ᱡᱚᱲᱟᱣ ᱛᱟᱦᱮᱸ ᱠᱚᱜ ᱯᱮ, ᱟᱞᱚ ᱯᱮ ᱥᱠᱤᱯᱟ, ᱮᱦᱚᱵ ᱠᱷᱚᱱ ᱢᱩᱪᱟᱹᱫ ᱧᱮᱞ ᱯᱮ ᱛᱟᱵᱚ᱾ ᱟᱨ ᱡᱟᱦᱟᱸ ᱛᱤᱱᱟᱹᱜ ᱡᱩᱫᱤ ᱱᱟᱦᱟᱜ ᱯᱮ ᱥᱠᱤᱯᱟ, ᱮᱱᱠᱷᱟᱱ ᱱᱟᱦᱟᱜ ᱯᱮ ᱪᱟᱯᱚ ᱡᱩᱲᱩᱜᱼᱟ, ᱵᱟᱯᱮ ᱴᱷᱤᱠᱟᱹ ᱫᱟᱲᱮᱭᱟᱜᱼᱟ᱾ ᱛᱚ ᱴᱷᱤᱠ ᱜᱮᱭᱟ, ᱱᱚᱝᱠᱟ ᱜᱮ ᱡᱚᱲᱟᱣ ᱛᱟᱦᱮᱸ ᱠᱚᱜ ᱯᱮ ᱵᱷᱤᱰᱤᱭᱳ ᱨᱮ᱾ ᱛᱚ ᱪᱚᱞᱚ, ᱚᱱᱟ ᱵᱟᱜᱟᱱ ᱛᱟᱞᱟ ᱜᱤᱧ ᱟᱹᱭᱩᱨ ᱤᱫᱤ ᱥᱩᱛᱩᱜ ᱤᱫᱤᱭᱮᱫ ᱵᱚᱱᱟ᱾ ᱛᱚ ᱡᱟᱹᱥᱛᱤ ᱵᱟᱝ ᱵᱤᱞᱚᱢ ᱠᱟᱛᱮᱫ, let's ᱜᱳ᱾ ᱦᱚᱸ ᱜᱟᱛᱮ ᱠᱚ, ᱯᱷᱟᱭᱱᱟᱞᱤ ᱟᱹᱠᱤᱱᱟᱜ ᱱᱚᱜᱼᱚᱭ ᱵᱟᱜᱟᱱ ᱫᱷᱟᱨᱮ ᱨᱮ ᱦᱮᱱᱟᱜ ᱟᱠᱟᱫ ᱵᱚᱱᱟ ᱱᱟᱦᱟᱜ, ᱦᱮᱸ ᱪᱮ᱾ ᱟᱨ ᱵᱟᱜᱟᱱ ᱫᱚ ᱧᱮᱞ ᱠᱮᱜᱼᱟᱹᱧ ᱡᱮ ᱟᱹᱰᱤ ᱦᱟᱦᱟᱲᱟ, ᱢᱮᱱᱫᱚ, ᱢᱟᱱᱮ ᱟᱹᱰᱤ ᱢᱟᱨᱟᱝ ᱡᱟᱭᱜᱟ ᱠᱤᱱ ᱪᱟᱥ ᱟᱠᱟᱫ ᱛᱟᱵᱚ᱾ ᱟᱫᱚ ᱟᱹᱠᱤᱱ ᱥᱟᱶ ᱱᱟᱦᱟᱜ ᱵᱚ ᱨᱚᱯᱚᱲᱟ᱾ ᱟᱨ ᱱᱚᱛᱮ ᱯᱮ ᱧᱮᱞ ᱫᱟᱲᱮᱭᱟᱜ ᱠᱟᱱ ᱜᱮᱭᱟ, ᱵᱮᱸᱜᱟᱲ ᱫᱟᱨᱮ ᱛᱟᱵᱚ ᱟᱹᱰᱤ ᱪᱮᱦᱨᱟ ᱫᱟᱞ ᱫᱟᱞᱟᱣ ᱟᱠᱟᱱᱟ, ᱟᱹᱰᱤ ᱡᱳᱨ ᱡᱚᱜ ᱠᱟᱱᱟ, ᱯᱩᱨᱟᱹ ᱥᱟᱹᱨᱫᱤ᱾ ᱚᱱᱟ ᱥᱟᱶ ᱥᱟᱶᱛᱮ ᱱᱚᱛᱮ ᱱᱟᱦᱟᱜ ᱢᱮᱱᱟᱜ ᱛᱟᱵᱚ ᱠᱟᱠᱩᱰᱤ, ᱢᱮᱱᱫᱚ ᱛᱟᱦᱮᱨ ᱱᱟᱦᱟᱜ, ᱦᱮᱸ ᱪᱮ᱾ ᱟᱫᱚ ᱱᱚᱰᱮ ᱱᱟᱦᱟᱜ ᱥᱟᱨ ᱛᱤᱠᱤᱱ, ᱢᱮᱱᱫᱚ ᱡᱚᱴᱟᱣ ᱛᱤᱠᱤᱱ ᱢᱮᱱᱟᱜ ᱠᱤᱱᱟ᱾ ᱵᱚᱭᱦᱟ, ᱡᱚᱦᱟᱨ ᱜᱮ᱾ ᱡᱚᱦᱟᱨ ᱜᱮ᱾ ᱪᱮᱫ ᱞᱮᱠᱟ ᱢᱮᱱᱟᱜ ᱵᱤᱱᱟ? ᱵᱮᱥ ᱜᱮ᱾ ᱱᱟᱯᱟᱭ ᱜᱮᱛᱚ? ᱱᱟᱯᱟᱭ ᱜᱮ᱾ ᱡᱟᱦᱳ, ᱟᱹᱰᱤ ᱟᱭᱢᱟ ᱥᱟᱨᱦᱟᱣ᱾ ᱦᱮᱸ᱾ ᱟᱨ ᱱᱚᱜᱼᱚᱭ ᱱᱟᱦᱟᱜ ᱨᱟᱭᱨᱚᱝᱯᱩᱨ ᱵᱟᱡᱟᱨ ᱠᱷᱚᱱ ᱥᱚᱦᱚᱨ ᱥᱮᱴᱮᱨ ᱟᱠᱟᱱᱟᱞᱤᱧ ᱵᱟᱨᱤᱯᱚᱫᱟ ᱵᱟᱡᱟᱨ ᱛᱮ, ᱢᱮᱱᱫᱚ ᱟᱠᱚ ᱫᱤᱥᱚᱢ, ᱱᱚᱣᱟ ᱵᱮᱛᱱᱚᱴᱤ ᱥᱩᱨ, ᱵᱮᱛᱱᱚᱴᱤ ᱠᱷᱚᱱ 5 ᱠᱤᱞᱳᱢᱤᱴᱟᱨ ᱰᱤᱯᱷᱟᱨᱮᱱᱥ ᱨᱮ ᱢᱮᱱᱟᱜᱼᱟ, ᱱᱚᱣᱟ ᱫᱚ ᱯᱚᱥᱪᱤᱢ ᱥᱟᱭᱤᱰ ᱨᱮ, ᱢᱮᱱᱫᱚ ᱪᱟᱸᱫᱚ ᱦᱟᱹᱥᱩᱨ ᱥᱟᱭᱤᱰ ᱨᱮ᱾ ᱟᱨ ᱱᱚᱰᱮ ᱱᱟᱦᱟᱜ ᱵᱚᱭᱦᱟ ᱛᱤᱠᱤᱱ ᱥᱟᱶ ᱵᱚ ᱨᱚᱯᱚᱲᱟ᱾ ᱱᱚᱣᱟ ᱛᱤᱱᱟᱹᱜ ᱫᱤᱱ ᱠᱷᱚᱱ ᱠᱤᱱ ᱪᱟᱥᱮᱜᱼᱟ ᱟᱨ ᱪᱮᱫ ᱞᱮᱠᱟ ᱱᱚᱰᱮ ᱠᱷᱚᱱ ᱠᱤᱱ ᱠᱟᱢᱟᱣᱮᱜᱼᱟ, ᱢᱟᱱᱮ ᱡᱤᱨᱳ ᱠᱷᱚᱱ ᱦᱤᱨᱳ ᱨᱟᱥᱛᱟ ᱨᱮ ᱛᱟᱵᱚ ᱢᱮᱱᱟᱜ ᱠᱤᱱᱟ, ᱦᱮᱸ ᱪᱮ? ᱟᱨ ᱵᱮᱸᱜᱟᱲ ᱢᱟ ᱱᱟᱦᱟᱜ ᱯᱨᱚᱛᱷᱚᱢ ᱞᱤᱧ ᱧᱮᱞᱟ ᱱᱚᱰᱮ ᱪᱟᱥ, ᱟᱨ ᱟᱹᱰᱤ ᱡᱚᱵᱚᱨᱡᱚᱥᱛ ᱦᱩᱭ ᱟᱠᱟᱱᱟ᱾ ᱫᱟᱨᱮ ᱯᱮ ᱧᱮᱞᱮᱫᱼᱟ ᱱᱟᱦᱟᱜ, ᱟᱨ ᱦᱟᱱᱛᱮ ᱢᱟᱲᱟᱝ ᱥᱮᱫ ᱱᱟᱦᱟᱜ ᱥᱮᱱ ᱠᱟᱛᱮ ᱞᱤᱧ ᱫᱮᱠᱷᱟᱣ ᱟᱵᱚᱱᱟ᱾ ᱛᱚ ᱴᱷᱤᱠ ᱜᱮᱭᱟ, ᱱᱚᱰᱮ ᱵᱚᱭᱦᱟ ᱥᱟᱶ ᱞᱤᱧ ᱨᱚᱯᱚᱲ ᱠᱟᱱᱟ᱾ ᱦᱮᱸ᱾ ᱟᱨ ᱱᱤᱛᱚᱜ ᱫᱚ ᱱᱟᱦᱟᱜ ᱠᱤᱱ ᱪᱟᱹᱥᱤ ᱵᱚᱭᱦᱟ ᱟᱠᱟᱱᱟ᱾ ᱟᱨ ᱵᱚᱭᱦᱟ, ᱟᱹᱵᱤᱱᱟᱜ ᱧᱩᱛᱩᱢ ᱠᱚ ᱞᱟᱹᱭ ᱧᱚᱜ ᱟᱠᱚ ᱵᱤᱱ ᱠᱟᱹᱡ᱾ ᱥᱟᱱᱟᱢ ᱠᱚᱜᱮ ᱡᱚᱦᱟᱨ᱾ ᱟᱨ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱩᱢᱟᱠᱟᱱᱛᱚ ᱢᱟᱦᱟᱱᱛᱚ᱾ ᱟᱨ ᱟᱞᱮᱭᱟᱜ ᱚᱲᱟᱜ ᱫᱚ ᱥᱚᱝᱠᱷᱚᱡᱩᱲᱤ, ᱟᱪᱪᱷᱟ᱾ ᱡᱟᱦᱟᱸ ᱫᱚ ᱵᱟᱨᱤᱯᱚᱫᱟ ᱵᱞᱚᱠ᱾ ᱟᱪᱪᱷᱟ, ᱟᱪᱪᱷᱟ᱾ ᱟᱨ ᱚᱱᱟ ᱵᱟᱨᱤᱯᱚᱫᱟ ᱨᱮᱜᱮ ᱡᱷᱚᱛᱚ ᱪᱟᱞᱟᱜ ᱠᱟᱱᱟ᱾ ᱟᱪᱪᱷᱟ, ᱟᱪᱪᱷᱟ᱾ ᱢᱮᱱᱠᱷᱟᱱ ᱱᱚᱣᱟ ᱫᱚ ᱪᱟᱥ ᱫᱚ ᱪᱟᱥ ᱦᱩᱭᱩᱜ ᱠᱟᱱᱟ ᱵᱚᱲᱥᱟᱦᱤ ᱨᱮ, ᱵᱚᱲᱥᱟᱦᱤ ᱨᱮ᱾ ᱟᱪᱪᱷᱟ᱾ ᱟᱨ ᱱᱚᱣᱟ ᱫᱚ ᱟᱹᱛᱩ ᱫᱚ ᱯᱟᱹᱣᱥᱤᱭᱟ᱾ ᱟᱪᱪᱷᱟ, ᱟᱪᱪᱷᱟ, ᱟᱪᱪᱷᱟ᱾ ᱵᱚᱲᱥᱟᱦᱤ ᱵᱞᱚᱠ ᱯᱟᱹᱣᱥᱤᱭᱟ᱾ ᱯᱟᱹᱣᱥᱤᱭᱟ᱾ ᱟᱨ ᱱᱚᱣᱟ ᱫᱚ ᱵᱮᱛᱱᱚᱴᱤ ᱠᱷᱚᱱ ᱯᱚᱥᱪᱤᱢ 5 ᱠᱤᱞᱳᱢᱤᱴᱟᱨ ᱯᱚᱥᱪᱤᱢ ᱨᱮ ᱟᱪᱪᱷᱟ, ᱢᱮᱱᱟᱜᱼᱟ, ᱧᱟᱢᱚᱜᱼᱟ᱾ ᱦᱳᱭ᱾ ᱟᱪᱪᱷᱟ, ᱟᱪᱪᱷᱟ᱾ ᱟᱨ ᱱᱚᱣᱟ ᱫᱚ ᱪᱟᱥ ᱫᱚ ᱚᱠᱟ ᱞᱮᱠᱟ ᱦᱩᱭᱩᱜ ᱠᱟᱱᱟ? ᱢᱮᱱᱠᱷᱟᱱ ᱤᱧᱟᱹᱜ ᱥᱟᱱᱛᱟᱲ ᱫᱚ ᱩᱱᱟᱹᱝ ᱵᱮᱥ ᱵᱟᱝ ᱠᱟᱱᱟ᱾ ᱦᱳᱭ, ᱦᱳᱭ, ᱦᱳᱭ᱾ ᱱᱚᱣᱟ ᱡᱟᱦᱟᱸ ᱛᱤᱱᱟᱹᱝ ᱵᱤᱱ ᱧᱮᱞ ᱫᱟᱲᱮᱭᱟᱜ ᱠᱟᱱᱟ ᱯᱮ, ᱟᱪᱪᱷᱟ, ᱱᱚᱣᱟ ᱫᱚ ᱥᱟᱭᱮᱱᱴᱤᱯᱷᱤᱠ ᱞᱮᱠᱟ ᱪᱟᱥ ᱦᱩᱭ ᱠᱟᱱᱟ᱾ ᱟᱪᱪᱷᱟ᱾ ᱡᱷᱚᱛᱚ ᱵᱷᱤᱛᱤᱨ ᱨᱮ ᱚᱱᱟ ᱤᱭᱟᱹ ᱯᱟᱭᱤᱯ ᱦᱚᱸ ᱮᱢ ᱦᱩᱭᱩᱜ ᱛᱚᱯᱟ ᱟᱠᱟᱱᱟ᱾ ᱦᱚᱸ, ᱵᱟᱝ? ᱛᱚᱯᱟ ᱟᱠᱟᱱᱟ᱾ ᱟᱪᱪᱷᱟ᱾ ᱟᱨ ᱡᱩᱨᱤ ᱮᱢ ᱞᱟᱜᱟᱣ ᱟᱠᱟᱱᱟ ᱠᱚ, ᱦᱚᱸ᱾ ᱱᱚᱣᱟ ᱢᱟᱫ, ᱛᱟᱨᱯᱚᱨᱮ ᱢᱟᱫ, ᱱᱚᱣᱟ ᱦᱳᱭ᱾ ᱡᱷᱚᱛᱚ, ᱢᱟᱱᱮ, ᱪᱮᱫ ᱠᱚ ᱞᱟᱹᱭᱟ ᱠᱚ, ᱡᱟ ᱵᱤ ᱦᱚᱸ ᱮᱛᱮ ᱥᱟᱱᱛᱟᱲ ᱨᱮ ᱠᱚᱦᱤ ᱯᱟᱨᱤᱵᱤᱱᱤ, ᱢᱟᱱᱮ ᱛᱚ ᱳᱰᱤᱭᱟ ᱨᱮ ᱠᱚᱦᱤᱵᱟ ᱯᱟᱸᱭ ᱪᱮᱥᱴᱟ ᱠᱚᱨᱩᱪᱷᱤ᱾ ᱱᱟᱦᱟᱜ ᱱᱤᱛᱚᱜ ᱩᱲᱤᱭᱟ ᱛᱮᱠᱤᱱ ᱞᱟᱹᱭᱟ ᱛᱟᱵᱚ, ᱦᱮᱸ ᱪᱮ? ᱛᱚ ᱟᱹᱰᱤ ᱟᱭᱢᱟ ᱥᱟᱨᱦᱟᱣ ᱞᱤᱧ ᱪᱟᱞ ᱟᱹᱠᱤᱱᱟ ᱵᱚᱭᱦᱟ ᱛᱟᱹᱠᱤᱱ᱾ ᱴᱷᱤᱠ ᱟᱪᱷᱮ᱾ ᱟᱨ ᱴᱷᱤᱠ ᱟᱪᱷᱮ, ᱩᱲᱤᱭᱟ ᱨᱮ ᱠᱩᱦᱚᱱᱛᱩ᱾ ଆଜ୍ଞା। ହଁ। ଯେମିତି କି ଦେଖିପାରୁଥିବେ, ମୋର ତ ଯେତିକି ସାନ୍ତାଳୀ ମୁଁ କହିପାରୁଥିଲି, ତ ଏତେ କ୍ଲିୟର କହିପାରେନି। ହଁ। ଦେଖିପାରୁଥିବେ, ଇଏ ହେଉଛି ଆମର ଉନ୍ନତ ପ୍ରଣାଳୀରେ ଚାଷ, ଯୋଉଟା କି ଆପଣମାନେ ଆଗରୁ ଚାଷ କରୁଥିବେ, ଏମିତି ବିଲରେ ହଳ କରିଦେଲେ, ଚାଷ କଲେ, ସେ ସିଷ୍ଟମ ନୁହଁ। ଆଚ୍ଛା, ଆଚ୍ଛା। ଏଇଥିରେ ଆମର ଚାଷ ହେଉଛି, ମଲଚିଂ ଲାଗିଛି, ଡ୍ରିପ୍ ଲାଗିଛି, ତା ସହିତ ଇଏ ଗ୍ରାଫ୍ଟିଂ ବାଇଗଣ, ଆଚ୍ଛା। ଯାହାକି ତଳଟା ଭେଜି ବାଇଗଣ, ଉପରଟା ଆମର VNR 212। ଆଚ୍ଛା, ତ ଇଏ ଗୋଟେ ଗୋଟେ ଗଛ ରାୟପୁରରୁ ଆସିଲା ବେଳକୁ 14 ଟଙ୍କା ପଡ଼ିଯାଏ, ଆମର ଏଇଠି ହେଲା ବେଳକୁ 18 ଟଙ୍କା, କିଏ 20 ଟଙ୍କା ଏମିତି ଦଉଛନ୍ତି। ନିଜେ ମଗେଇଲେ 14 ଟଙ୍କା ଆସିଯାଏ। ଆଚ୍ଛା, ଆଚ୍ଛା। ତ ଦେଖେଇ ଦେବା ପାଇଁ ଚାହିଁବି, ଏଇଟା ଦେଖନ୍ତୁ। ଏଇଟା ହେଉଛି ଭେଜି ବାଇଗଣଟା। ଆଚ୍ଛା, ଆଚ୍ଛା। ପାଖକୁ ଆଣନ୍ତୁ। ହଁ। ଏଇଠୁ VNR 212। ଆଚ୍ଛା, ଆଚ୍ଛା। ଆଉ ୟାର ଟିକେ ପିଲଟା ଜବରଦସ୍ତ ହୁଏ। ଆଚ୍ଛା, ଆଚ୍ଛା। ଏଇଟା ଦେଖନ୍ତୁ, ଇଏ ବାଇଗଣ ଚାଷ। ବାଇଗଣ ଇଏ 45 ଦିନରେ ଆପଣଙ୍କର ଫଳ ହୁଏ। ଆଚ୍ଛା। ଆଉ ୟାକୁ ସାର ବି କେମିତି ଦେବେ? ସାର ବି ଆମର ପାଇପ୍ ମାଧ୍ୟମରେ ହିଁ ଦିଆ ହଉଛି। ଆଚ୍ଛା, ଆଚ୍ଛା, ଆଚ୍ଛା। ଯୋଉଟାକି ଦେଖିପାରୁଥିବେ, ଇଏ ହଉଛି ପାଇପଟା ରହିଛି। ଆଜ୍ଞା, ଆଜ୍ଞା। ପାଇପ୍ ମାଧ୍ୟମରେ ପାଣି ଯିବ, ପାଇପ୍ ମାଧ୍ୟମରେ ସାର ଦିଆଯିବ। ଆଚ୍ଛା, ଆଚ୍ଛା। ଯାହା କିଛି ସବୁ ପାଇପ୍ ମାଧ୍ୟମରେ ରହିବ। କେବଳ ସ୍ପ୍ରେ ସେଡ୍ୟୁଲଟା ରହୁଛି ଆପଣଙ୍କର, ଲେବର ଲାଗିବେ, ଆଉ ସ୍ପ୍ରେଟା ହିଁ ଲେବର, ଆଚ୍ଛା। କିମ୍ବା ଫଙ୍ଗିସାଇଡ୍ ଡ୍ରିଞ୍ଚିଂଟା ହିଁ ଲେବର ଲାଗିବେ, ତୋଳିବା ପାଇଁ ଲେବର ଲାଗିବେ। ତା ଛଡ଼ା ଅଲଗା କିଛିରେ ଆପଣଙ୍କର ଲେବର କଷ୍ଟ ନାହିଁ। ଯେମିତିକି ଏଇ ସାଇଡ୍ଟା ଦେଖିପାରୁଥିବେ, ଏଇ ସାଇଡ୍ରେ ମୋର କାକୁଡ଼ି ଥିଲା, ଇଏ ଅଲରେଡ଼ି ହାରଭେଷ୍ଟିଂ ସରିଯାଇଛି। ଆଚ୍ଛା, ଆଚ୍ଛା। ଇଏ VNR ର କୁମୁଦ ଥିଲା। ଆଚ୍ଛା। ଏଇଟା ଲାଷ୍ଟ ଫଳ ଦେଖିପାରୁଥିବେ ଏବଂ କାତେଢ଼ା ଆସିଗଲାଣି। ଆଚ୍ଛା, ଆଚ୍ଛା, ହଁ, ହଁ, ହଁ। କୁମୁଦ ଲାଗିଥିଲା। ବର୍ତ୍ତମାନ ଏଇ ବେଡ୍ ଦେଖନ୍ତୁ, ଇଏ ଡ୍ରିପ୍ ମଲଚିଂରେ ଲାଗିଛି। ଏଇ ବେଡ୍ରେ ୟାକୁ କ'ଣ କରାଯିବ? ଏଇଟା ଦେଖନ୍ତୁ, ଗୋଟେ ଚାଷ ମାନେ ଥରେ ବେଡ୍ ବନେଇବେ, ମଲଚିଂ ଦେବେ, ଡ୍ରିପ୍ ପକେଇବେ, ସାର ଫାର ଦେଲେ, ତାପରେ ଏଇଟାରେ ବର୍ତ୍ତମାନ ଦିଟା ଚାଷ ନେଇପାରିବେ। ୟାକୁ ଆମେ ଉଠେଇ ଦେଲେ। ଆଚ୍ଛା, ଆଚ୍ଛା। ଏମିତି ଉଠେଇ ଦେଲେ, ଉଠେଇ ଦେଇକି, ଆଚ୍ଛା, ଆଚ୍ଛା। ୟାକୁ ଆମେ 15 ଦିନ ରଖିଦେବା, ଇଏ ଅଟୋମେଟିକ୍ ଶୁଖିଗଲା। ଶୁଖିଲା ପରେ ଆମେ ଏଇଠି ଗ୍ରାଫ୍ଟିଂ ବିଲାତି ଲଗେଇବା। ଗ୍ରାଫ୍ଟିଂ ବିଲାତି, ହଁ। ହଁ। ଆଚ୍ଛା, ଆଚ୍ଛା। ଆଉ ଗ୍ରାଫ୍ଟିଂ ବିଲାତିଟା ବି ଆମର ଆସୁଛି ରାୟପୁରରୁ। ଆଚ୍ଛା, ଆଚ୍ଛା। ଯେହେତୁ ଆମର ଏଇଠି ଏତେ ସ୍କୋପ୍ ନାହିଁ, କେହି ବନଉନାହାନ୍ତି, ଦେଖିବା ଆସନ୍ତା ବର୍ଷ ଆମେ ତ ଚେଷ୍ଟା କରୁଛେ ନିଜେ ଗ୍ରାଫ୍ଟିଂ କରିବା ପାଇଁ। ତ ଯେଉଁ ଭାଇମାନେ ଚାଷ କରିବା ପାଇଁ ଚାହୁଁଛନ୍ତି ଏମିତି ବୈଜ୍ଞାନିକ ପଦ୍ଧତିରେ, ତ ଚାଷ କରିପାରିବେ। ଏକର ପିଛା ଆପଣ 2 ଲକ୍ଷ ଟଙ୍କା ଆଟଲିଷ୍ଟ ରଖିବା ପାଇଁ ଚେଷ୍ଟା କରିବେ। ଆଚ୍ଛା, ଆଚ୍ଛା। ଆଉ 2 ଲକ୍ଷ ଟଙ୍କା ନହେଲେ ବି ଆପଣଙ୍କର ଚାଷଟା ଏତେ ସମ୍ଭବ ନୁହଁ। ତ ଚାଲନ୍ତୁ ଭିତରକୁ ଯିବା। ହଉ, ହଉ। ସେଇ ସାଇଡ୍ରେ ଆଜ୍ଞା, ଆଜ୍ଞା। ଚାଷ ହେଇଛି। ᱟᱜᱮ᱾ ᱱᱤᱛᱚᱜ ᱱᱟᱦᱟᱜ ᱢᱟᱲᱟᱝ ᱥᱮᱱ ᱵᱚ ᱪᱟᱞᱟᱜ ᱠᱟᱱᱟ, ᱟᱨᱦᱚᱸ ᱢᱟᱲᱟᱝ ᱥᱮᱱ ᱪᱮᱫ ᱞᱮᱠᱟ ᱱᱟᱦᱟᱜ ᱠᱤᱱ ᱵᱟᱜᱟᱱ ᱟᱠᱟᱫᱼᱟ᱾ ᱛᱚ ᱟᱹᱠᱤᱱᱟᱜ ᱵᱟᱜᱟᱱ ᱯᱮ ᱧᱮᱞ ᱫᱟᱲᱮᱭᱟᱜ ᱠᱟᱱᱟ ᱛᱟᱵᱚ, ᱟᱹᱠᱤᱱᱟᱜ ᱵᱟᱜᱟᱱ ᱯᱮ ᱧᱮᱞ ᱫᱟᱲᱮᱭᱟᱜ ᱠᱟᱱ ᱜᱮᱭᱟ, ᱟᱹᱰᱤ ᱡᱚᱵᱚᱨᱡᱚᱥᱛ ᱵᱮᱸᱜᱟᱲ ᱵᱟᱜᱟᱱ ᱦᱩᱭ ᱟᱠᱟᱱᱟ᱾ ᱱᱚᱜᱼᱚ ᱱᱚᱝᱠᱟ, ᱦᱮᱸ ᱪᱮ? ᱟᱨ ᱵᱮᱸᱜᱟᱲ ᱵᱟᱜᱟᱱ ᱢᱟᱱᱮ ᱮᱠ ᱱᱚᱢᱵᱚᱨ ᱫᱟᱨᱮ ᱵᱮᱱᱟᱣ ᱟᱠᱟᱱᱟ ᱛᱟᱵᱚ, ᱟᱨ ᱡᱚ ᱠᱚᱦᱚᱸ ᱟᱹᱰᱤ ᱡᱚᱵᱚᱨᱡᱚᱥᱛ ᱡᱚᱜ ᱠᱟᱱᱟ᱾ ᱟᱨ ᱢᱤᱫᱴᱟᱝ ᱫᱟᱨᱮ ᱨᱮᱜᱮ ᱟᱹᱰᱤ ᱰᱷᱮᱨ ᱰᱷᱮᱨ ᱡᱚᱜ ᱠᱟᱱᱟ, ᱟᱨ ᱥᱟᱭᱤᱡᱽ ᱦᱚᱸ ᱟᱹᱰᱤ ᱴᱷᱤᱠ ᱜᱮᱭᱟ᱾ ᱟᱨ ᱚᱱᱟ ᱠᱚ ᱱᱟᱦᱟᱜ ᱵᱚ ᱠᱩᱞᱤᱭᱮᱭᱟ ᱪᱮᱫ ᱞᱮᱠᱟ ᱨᱮᱴ ᱠᱚ ᱪᱟᱹᱞᱩ ᱟᱠᱟᱱᱟ᱾ ᱛᱚ ᱱᱚᱛᱮ ᱢᱟᱲᱟᱝ ᱥᱮᱱ ᱯᱮ ᱧᱮᱞ ᱫᱟᱲᱮᱭᱟᱜ ᱠᱟᱱ ᱜᱮᱭᱟ ᱛᱟᱵᱚ᱾ ᱟᱨ ᱱᱚᱜᱼᱚᱭ ᱱᱟᱦᱟᱜ ᱱᱚᱜᱼᱚᱭ ᱯᱟᱭᱤᱯ ᱠᱚ ᱥᱮᱴ ᱟᱠᱟᱫ, ᱡᱟᱦᱟᱸ ᱪᱮ ᱱᱚᱣᱟ ᱯᱟᱭᱤᱯ ᱜᱚᱴᱟ ᱡᱟᱦᱟᱸ ᱛᱤᱱᱟᱹᱜ ᱱᱟᱦᱟᱜ ᱱᱚᱰᱮ ᱠᱮᱫᱟᱨ ᱠᱚ ᱵᱮᱱᱟᱣ ᱟᱠᱟᱫᱼᱟ, ᱱᱚᱜᱼᱚ ᱱᱚᱝᱠᱟ ᱱᱟᱦᱟᱜ ᱜᱚᱴᱟ ᱠᱚ ᱵᱮᱱᱟᱣ ᱟᱠᱟᱫᱟ ᱛᱟᱵᱚ᱾ ᱟᱨ ᱚᱱᱟ ᱞᱟᱛᱟᱨ ᱞᱟᱛᱟᱨ ᱛᱮ ᱱᱚᱜᱼᱚᱭ ᱯᱟᱭᱤᱯ ᱠᱤᱱ ᱛᱚᱯᱟ ᱟᱠᱟᱣᱫᱟ ᱱᱟᱦᱟᱜ᱾ ᱟᱨ ᱚᱱᱟ ᱥᱟᱶ ᱥᱟᱶᱛᱮ ᱢᱟᱲᱟᱝ ᱥᱮᱱᱟᱜ ᱨᱮᱦᱚᱸ ᱵᱚᱱ ᱧᱮᱞᱮᱫᱼᱟ ᱱᱟᱦᱟᱜ ᱪᱮᱫ ᱞᱮᱠᱟ ᱟᱨᱦᱚᱸ ᱢᱮᱱᱟᱜᱼᱟ ᱵᱟᱜᱟᱱ᱾ ᱟᱨ ᱱᱚᱛᱮ ᱯᱮ ᱧᱮᱞ ᱫᱟᱲᱮᱭᱟᱜ ᱠᱟᱱᱟ ᱛᱟᱵᱚᱱ, ᱱᱚᱣᱟ ᱫᱚ ᱱᱟᱦᱟᱜ ᱠᱟᱹᱨᱩᱭᱞᱟ ᱵᱟᱜᱟᱱ ᱠᱟᱱᱟ᱾ ᱟᱨ ᱟᱹᱰᱤ ᱪᱮᱦᱨᱟ ᱠᱚ ᱡᱷᱟᱴᱟ ᱟᱠᱟᱣᱫᱟ ᱱᱚᱜᱼᱚ ᱱᱚᱝᱠᱟ᱾ ᱟᱹᱰᱤ ᱜᱟᱱ ᱦᱮᱱᱟᱜᱼᱟ ᱛᱟᱵᱚ, ᱟᱹᱰᱤ ᱜᱟᱱ ᱠᱮᱫᱟᱨ ᱠᱚ ᱵᱮᱱᱟᱣ ᱠᱟᱫᱟ ᱱᱚᱝᱠᱟ᱾ ᱦᱟᱱᱛᱮ ᱢᱟᱲᱟᱝ ᱵᱚᱱ ᱧᱮᱞ ᱧᱚᱜᱮᱭᱟ ᱱᱟᱦᱟᱜ ᱟᱨᱦᱚᱸ᱾ ᱦᱚᱸ ᱜᱟᱛᱮ ᱠᱚ, ᱚᱱᱠᱟ ᱜᱮ ᱱᱟᱦᱟᱜ ᱟᱨᱦᱚᱸ ᱱᱚᱣᱟ ᱵᱟᱜᱟᱱ ᱛᱟᱞᱟ ᱨᱮᱵᱚᱱ ᱧᱟᱯᱟᱢ ᱟᱠᱟᱱᱟ ᱟᱵᱚᱨᱮᱱ ᱦᱚᱲ ᱥᱟᱶ, ᱢᱮᱱᱫᱚ ᱟᱵᱚ ᱜᱟᱛᱟᱠ ᱨᱮᱱ ᱦᱚᱲ ᱥᱟᱶ ᱵᱚᱱ ᱧᱟᱯᱟᱢ ᱟᱠᱟᱱᱟ, ᱡᱟᱦᱟᱸ ᱪᱮ ᱥᱟᱱᱛᱟᱲ ᱟᱵᱚ ᱟᱹᱫᱤᱵᱟᱹᱥᱤ ᱦᱚᱯᱚᱱ ᱠᱟᱱ ᱜᱮᱭᱟ ᱠᱤᱱ ᱱᱩᱠᱤᱱ ᱦᱚᱸ ᱱᱟᱦᱟᱜ᱾ ᱟᱨ ᱱᱚᱰᱮ ᱱᱟᱦᱟᱜ ᱱᱚᱜᱼᱚ ᱱᱚᱝᱠᱟ ᱰᱤᱭᱩᱴᱤ ᱦᱩᱭᱩᱜ ᱠᱟᱱᱟ ᱛᱟᱵᱚ, ᱟᱨ ᱱᱚᱣᱟ ᱵᱟᱜᱟᱱ ᱟᱹᱰᱤ ᱢᱟᱨᱟᱝ ᱠᱤᱱ ᱵᱟᱜᱟᱱ ᱟᱠᱟᱫᱼᱟ᱾ ᱟᱨ ᱱᱚᱰᱮ ᱱᱟᱦᱟᱜ ᱱᱚᱜᱼᱚᱭ ᱠᱟᱹᱨᱩᱭᱞᱟ ᱠᱚ, ᱚᱱᱟ ᱥᱟᱶᱛᱮ ᱵᱮᱸᱜᱟᱲ ᱠᱚ, ᱚᱱᱟ ᱥᱟᱶᱛᱮ ᱱᱟᱦᱟᱜ ᱟᱹᱰᱤ ᱟᱭᱢᱟ ᱡᱤᱱᱤᱥ ᱪᱮᱫ ᱠᱚ ᱱᱟᱦᱟᱜ ᱠᱚ ᱨᱚᱦᱚᱭ ᱟᱠᱟᱫᱼᱟ, ᱵᱚ ᱠᱩᱞᱤ ᱧᱚᱜ ᱠᱟᱱᱟ ᱱᱩᱠᱤᱱ ᱵᱚᱭᱦᱟ ᱛᱟᱹᱠᱤᱱ᱾ ᱟᱨ ᱵᱚᱭᱦᱟ, ᱱᱚᱛᱮ ᱪᱮᱫ ᱞᱮᱠᱟ? ᱯᱩᱭᱞᱩ ᱛᱮ ᱡᱚᱦᱟᱨ ᱜᱮ᱾ ᱦᱳᱭ, ᱡᱚᱦᱟᱨ ᱜᱮ᱾ ᱪᱮᱫ ᱞᱮᱠᱟ ᱢᱮᱱᱟᱜ ᱵᱤᱱᱟ? ᱵᱮᱥ ᱜᱮ᱾ ᱱᱟᱯᱟᱭ ᱜᱮᱛᱚ? ᱱᱟᱯᱟᱭ ᱜᱮ᱾ ᱟᱹᱵᱤᱱᱟᱜ ᱧᱩᱛᱩᱢ ᱫᱚ ᱵᱚᱭᱦᱟ? ᱴᱩᱠᱞᱩ ᱢᱩᱨᱢᱩ᱾ ᱟᱪᱪᱷᱟ, ᱟᱪᱪᱷᱟ, ᱟᱨ ᱟᱹᱵᱤᱱ ᱫᱚ? ᱨᱚᱵᱤ ᱦᱮᱢᱵᱨᱚᱢ᱾ ᱟᱹᱰᱤ ᱟᱭᱢᱟ ᱥᱟᱨᱦᱟᱣ, ᱟᱹᱞᱤᱧ ᱦᱚᱸᱞᱤᱧ ᱦᱮᱢᱵᱨᱚᱢ ᱠᱟᱱ ᱜᱮᱭᱟ, ᱦᱤᱛᱟᱢ ᱦᱮᱢᱵᱨᱚᱢ ᱟᱹᱞᱤᱧ ᱫᱚ, ᱦᱮᱸ ᱪᱮ? ᱡᱟᱦᱳ, ᱱᱚᱣᱟ ᱵᱟᱜᱟᱱ ᱨᱮ ᱪᱮᱫ ᱠᱚᱯᱮ ᱨᱚᱦᱚᱭ ᱟᱠᱟᱫᱼᱟ ᱚᱱᱠᱟ? ᱵᱮᱸᱜᱟᱲ, ᱟᱪᱪᱷᱟ᱾ ᱠᱟᱨᱞᱟ, ᱟᱪᱪᱷᱟ᱾ ᱛᱟᱨᱯᱚᱨᱮ ᱦᱟᱱᱮ ᱠᱟᱠᱩᱲᱤ᱾ ᱟᱪᱪᱷᱟ, ᱟᱪᱪᱷᱟ᱾ ᱟᱨ ᱚᱱᱛᱮ ᱵᱤᱱᱥ ᱠᱚ, ᱱᱟᱹᱲᱠᱟᱹ᱾ ᱱᱟᱹᱲᱠᱟᱹ ᱠᱚ, ᱚᱱᱟ ᱫᱚ ᱦᱟᱸᱜ ᱪᱮᱫ ᱠᱟᱱᱟ ᱱᱟᱹᱲᱠᱟᱹ ᱫᱚ? ᱱᱟᱹᱲᱠᱟᱹ ᱫᱚ ᱚᱱᱟ ᱵᱤᱱᱥ ᱦᱟᱸᱜ ᱡᱟᱦᱟᱸ ᱟᱪᱪᱷᱟ, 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 ᱦᱚᱸ, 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 ᱧᱮᱞ ᱠᱮᱜᱼᱟ ᱞᱤᱧ᱾ ᱟᱪᱪᱷᱟ, ᱚᱱᱟ ᱟᱹᱰᱤ ᱟᱭᱢᱟ ᱜᱮ ᱱᱟᱦᱟᱜ ᱠᱚ ᱨᱚᱦᱚᱭ ᱟᱠᱟᱫ ᱛᱟᱵᱚ᱾ ᱟᱨ ᱱᱚᱣᱟ ᱵᱟᱜᱟᱱ ᱫᱚ ᱦᱟᱸᱜ ᱛᱤᱱᱟᱹᱜ ᱫᱤᱱ ᱠᱷᱚᱱ ᱵᱚ ᱵᱟᱜᱟᱱᱮᱜᱼᱟ ᱚᱱᱠᱟ ᱫᱚ? ᱛᱤᱱᱟᱹᱜ ᱥᱮᱨᱢᱟ ᱜᱟᱱ ᱦᱩᱭᱱᱟ? ᱱᱚᱣᱟ ᱫᱚ ᱱᱟᱦᱟᱜ ᱱᱚᱰᱮ ᱫᱚ ᱯᱩᱭᱞᱩ ᱜᱮ ᱦᱩᱭ ᱠᱟᱱᱟ, ᱱᱤᱭᱟᱹ ᱢᱟᱲᱟᱝ ᱠᱚᱨᱮ ᱫᱚ ᱟᱨᱦᱚᱸ ᱮᱴᱟᱜ ᱠᱚᱨᱮ ᱦᱩᱭ ᱟᱪᱪᱷᱟ, ᱮᱴᱟᱜ ᱠᱚᱨᱮ ᱱᱟᱦᱟᱜ ᱦᱩᱭ ᱟᱠᱟᱱᱟ᱾ ᱡᱟᱦᱳ, ᱟᱹᱰᱤ ᱡᱚᱵᱚᱨᱡᱚᱥ ᱦᱩᱭ ᱟᱠᱟᱱᱟ, ᱵᱟᱜᱟᱱ ᱟᱹᱰᱤ ᱪᱮᱦᱨᱟ ᱦᱩᱭ ᱟᱠᱟᱱᱟ᱾ ᱟᱨ ᱱᱤᱛᱚᱜ ᱫᱚ ᱪᱮᱫ ᱠᱚᱵᱤᱱ ᱜᱚᱜ ᱟᱠᱟᱫᱼᱟ ᱱᱚᱣᱟ ᱫᱚ? ᱵᱮᱸᱜᱟᱲ? ᱦᱳᱭ, ᱱᱚᱣᱟ ᱫᱚ ᱱᱟᱦᱟᱜ ᱵᱮᱸᱜᱟᱲ, ᱦᱮᱸ ᱪᱮ? ᱟᱪᱪᱷᱟ, ᱟᱪᱪᱷᱟ᱾ ᱢᱟᱱᱮ ᱰᱟᱭᱨᱮᱠᱴ ᱱᱚᱰᱮ ᱠᱷᱚᱱ ᱥᱮᱞᱤᱝ ᱦᱚᱸ ᱦᱩᱭᱩᱜ ᱠᱟᱱ ᱜᱮᱭᱟ, ᱵᱟᱝ ᱪᱮ? ᱪᱮ ᱤᱫᱤ ᱦᱩᱭᱩᱜ ᱠᱟᱱᱟ ᱢᱟᱨᱠᱮᱴ? ᱵᱟᱝᱟ, ᱜᱟᱹᱰᱤ ᱦᱤᱡᱩᱜ ᱠᱟᱱᱟ᱾ ᱜᱟᱹᱰᱤ ᱦᱤᱡᱩᱜ ᱠᱟᱱᱟ, ᱟᱹᱰᱤ ᱯᱮ ᱥᱩᱵᱤᱫᱷᱟ ᱟᱠᱟᱱᱟ᱾ ᱡᱟᱭᱦᱳᱠ, ᱟᱨ ᱟᱵᱚᱨᱮᱱ ᱥᱟᱱᱛᱟᱲ ᱵᱚᱭᱦᱟ ᱛᱟᱹᱠᱤᱱ ᱱᱚᱰᱮ ᱧᱟᱯᱟᱢ ᱠᱟᱛᱮ ᱟᱹᱰᱤ ᱠᱩᱥᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱟᱨᱦᱚᱸ ᱡᱩᱫᱤ ᱱᱟᱦᱟᱜ ᱢᱮᱱᱟᱜ ᱠᱚᱣᱟ, ᱮᱱᱠᱷᱟᱱ ᱧᱟᱯᱟᱢ ᱠᱷᱟᱱ ᱱᱟᱦᱟᱜ ᱵᱚ ᱱᱤᱦᱟᱹᱛ ᱵᱚ ᱨᱚᱯᱚᱲᱟ ᱩᱱᱠᱩ ᱥᱟᱶ ᱦᱚᱸ᱾ ᱛᱚ ᱵᱚᱭᱦᱟ, ᱟᱹᱰᱤ ᱟᱭᱢᱟ ᱥᱟᱨᱦᱟᱣ᱾ ᱴᱷᱤᱠ ᱜᱮᱭᱟ, ᱦᱮᱸ ᱪᱮ? ᱦᱮᱸ᱾ ᱟᱨᱦᱚᱸ ᱱᱟᱦᱟᱜ ᱦᱮᱡ ᱦᱩᱭᱩᱜᱼᱟ ᱢᱟ, ᱦᱮᱸ? ᱦᱮᱸ, ᱴᱷᱤᱠ᱾ ᱴᱷᱤᱠ, ᱴᱷᱤᱠ᱾ ᱱᱚᱜᱼᱚ ᱱᱚᱝᱠᱟ ᱱᱟᱦᱟᱜ ᱵᱟᱜᱟᱱ ᱛᱟᱞᱟ ᱛᱟᱞᱟ ᱛᱮ ᱱᱤᱛᱚᱜ ᱵᱚ ᱛᱟᱲᱟᱢ ᱟᱠᱟᱫᱼᱟ, ᱦᱮᱸ ᱪᱮ? ᱟᱨ ᱥᱟᱨ ᱛᱟᱹᱠᱤᱱ ᱠᱤᱱ ᱢᱟᱲᱟᱝ ᱟᱠᱟᱱᱟ᱾ ᱟᱨ ᱱᱚᱜᱼᱚ ᱱᱚᱝᱠᱟ ᱱᱟᱦᱟᱜ ᱡᱟᱹᱞᱤ ᱠᱚ ᱞᱟᱜᱟᱣ ᱟᱠᱟᱫ ᱯᱮ ᱧᱮᱞ ᱫᱟᱲᱮᱭᱟᱜ ᱠᱟᱱᱟ ᱠᱟᱹᱨᱩᱭᱞᱟ ᱵᱟᱜᱟᱱ ᱨᱮ᱾ ᱱᱚᱝᱠᱟ ᱥᱤᱢ ᱡᱟᱹᱞᱤ ᱡᱟᱦᱟᱸ ᱪᱮ, ᱱᱚᱣᱟ ᱱᱟᱦᱟᱜ ᱠᱚ ᱴᱟᱱᱟᱣ ᱟᱠᱟᱫᱼᱟ, ᱱᱚᱝᱠᱟᱛᱮ ᱢᱟᱫ ᱛᱟᱞᱟ ᱛᱟᱞᱟ ᱨᱮᱠᱚ ᱵᱤᱫ ᱟᱠᱟᱫᱼᱟ᱾ ᱟᱨ ᱠᱟᱹᱨᱩᱭᱞᱟ ᱱᱚᱜᱼᱚ ᱱᱚᱝᱠᱟ ᱱᱟᱹᱲᱤ ᱟᱠᱟᱱᱟ, ᱟᱹᱰᱤ ᱪᱮᱦᱨᱟ ᱡᱚ ᱟᱠᱟᱱᱟ᱾ ᱟᱨ ᱚᱱᱟ ᱥᱟᱶᱛᱮ ᱱᱚᱛᱮ ᱵᱮᱸᱜᱟᱲ ᱦᱚᱸ ᱱᱟᱦᱟᱜ ᱱᱚᱜᱼᱚ ᱱᱚᱝᱠᱟ ᱯᱞᱟᱥᱴᱤᱠ ᱛᱮ ᱯᱚᱴᱚᱢ ᱟᱠᱟᱫᱼᱟ ᱠᱚ, ᱢᱮᱱᱫᱚ ᱞᱟᱛᱟᱨ ᱛᱮ ᱯᱟᱭᱤᱯ ᱢᱮᱱᱟᱜᱼᱟ᱾ ᱟᱨ ᱟᱹᱰᱤ ᱪᱮᱦᱨᱟ ᱵᱮᱸᱜᱟᱲ ᱦᱚᱸ ᱦᱩᱭ ᱟᱠᱟᱱᱟ ᱛᱟᱵᱚ᱾ ᱟᱨ ᱦᱟᱥᱟ ᱫᱚ ᱥᱩᱫᱷᱩ ᱢᱩᱨᱩᱢ ᱦᱟᱥᱟ ᱞᱮᱠᱟᱱᱟᱜ ᱠᱟᱱᱟ, ᱠᱤᱱᱛᱩ ᱢᱩᱨᱩᱢ ᱦᱟᱥᱟ ᱞᱮᱠᱟᱱᱟᱜ ᱨᱮᱦᱚᱸ ᱱᱟᱦᱟᱜ ᱵᱮᱸᱜᱟᱲ ᱫᱚ ᱟᱹᱰᱤ ᱪᱮᱦᱨᱟ ᱜᱮ ᱦᱩᱭ ᱟᱠᱟᱱᱟ᱾ ᱟᱨ ᱡᱚᱛᱚᱣᱟᱜ ᱡᱤᱱᱤᱥ ᱜᱮ ᱱᱚᱛᱮ ᱱᱟᱦᱟᱜ ᱟᱹᱰᱤ ᱟᱭᱢᱟ ᱦᱚᱲ ᱜᱮ ᱢᱮᱱᱟᱜ ᱠᱚᱣᱟ ᱛᱟᱵᱚᱱ, ᱱᱚᱛᱮ ᱵᱷᱤᱛᱤᱨ ᱠᱚᱨᱮ ᱱᱟᱦᱟᱜ ᱢᱮᱱᱟᱜ ᱠᱚᱜᱮᱭᱟ᱾ ᱱᱚᱣᱟ ᱠᱚᱨᱮ ᱤᱭᱟᱹ ᱠᱚᱠᱚ ᱜᱚᱫᱮᱜᱼᱟ, ᱠᱟᱹᱨᱩᱞᱟ ᱠᱚ ᱜᱚᱫᱮᱜᱼᱟ᱾ ᱛᱚ ᱟᱭᱳ ᱛᱟᱹᱠᱤᱱ ᱥᱟᱶ ᱱᱟᱦᱟᱜ ᱵᱚ ᱨᱚᱯᱚᱲ ᱧᱚᱜ ᱠᱟᱱᱟ, ᱚᱱᱛᱮ ᱥᱩᱨᱤᱧ ᱥᱮᱱᱚᱜ ᱠᱟᱱᱟ᱾ ᱛᱚ ᱪᱚᱞᱚ, ᱱᱚᱜᱼᱚ ᱱᱚᱝᱠᱟ ᱠᱟᱹᱨᱩᱞᱟ ᱵᱟᱜᱟᱱ ᱯᱮ ᱧᱮᱞ ᱫᱟᱲᱮᱭᱟᱜ ᱠᱟᱱᱟ, ᱟᱨ ᱱᱚᱣᱟ ᱛᱟᱞᱟᱛᱮ ᱟᱹᱰᱤ ᱡᱳᱨ ᱜᱷᱟᱥ ᱟᱠᱟᱱᱟ᱾ ᱟᱨ ᱚᱱᱠᱟ ᱰᱟᱹᱝᱨᱤ ᱠᱚᱫᱚ ᱟᱹᱰᱤ ᱡᱳᱨ ᱠᱚ ᱟᱹᱛᱤᱧ ᱜᱮ ᱪᱚᱝ᱾ ᱟᱨ ᱠᱟᱹᱨᱩᱞᱟ ᱡᱚ ᱱᱟᱦᱟᱜ ᱤᱧ ᱫᱮᱠᱷᱟᱣ ᱟᱵᱚᱱ ᱠᱟᱱᱟ, ᱪᱮᱫ ᱞᱮᱠᱟ ᱠᱟᱹᱨᱩᱞᱟ ᱡᱚ ᱟᱠᱟᱱᱟ᱾ ᱱᱚᱜᱼᱚ ᱱᱚᱝᱠᱟ ᱠᱟᱹᱨᱩᱞᱟ ᱟᱹᱰᱤ ᱪᱮᱦᱨᱟ ᱜᱮ ᱡᱚ ᱟᱠᱟᱱᱟ ᱛᱟᱵᱚᱱ, ᱱᱚᱝᱠᱟ ᱱᱚᱜᱼᱚᱭ ᱟᱹᱰᱤ ᱪᱮᱦᱨᱟ᱾ ᱟᱨ ᱟᱭᱳ ᱛᱟᱹᱠᱤᱱ ᱯᱩᱨᱟᱹ ᱠᱤᱱ ᱜᱚᱫᱮᱜᱼᱟ ᱱᱚᱛᱮ ᱨᱮ᱾ ᱟᱨ ᱵᱟᱦᱟ ᱦᱚᱸ ᱛᱟᱵᱚ ᱵᱟᱦᱟ ᱟᱠᱟᱱ ᱜᱮᱭᱟ, ᱟᱨ ᱟᱨᱦᱚᱸ ᱱᱚᱛᱮ ᱡᱚ ᱠᱚ ᱥᱟᱵᱚᱜ ᱠᱟᱱᱟ ᱱᱚᱜᱼᱚ ᱱᱚᱝᱠᱟ ᱱᱚᱜᱼᱚᱭ᱾ ᱪᱮᱫ ᱞᱮᱠᱟ ᱠᱟᱹᱨᱩᱞᱟ ᱵᱤᱱ ᱜᱚᱫᱮᱜᱼᱟ, ᱦᱮᱸ? ᱦᱮᱸ ᱵᱟᱹᱵᱩ, ᱠᱟᱨᱞᱟ ᱞᱤᱧ ᱜᱚᱫᱮᱜᱼᱟ᱾ ᱟᱪᱪᱷᱟ, ᱟᱪᱪᱷᱟ, ᱟᱪᱪᱷᱟ᱾ ᱟᱨ ᱛᱤᱱᱟᱹᱜ ᱜᱟᱱ ᱱᱚᱰᱮ ᱫᱚ ᱜᱚᱫᱚᱜ ᱠᱟᱱᱟ ᱢᱤᱫᱴᱟᱝ ᱱᱚᱣᱟ ᱡᱷᱟᱴᱟ ᱥᱤᱫᱷᱟᱹ ᱨᱮ? ᱛᱤᱱᱟᱹᱜ ᱵᱚᱨᱟ ᱜᱟᱱ ᱧᱟᱢᱚᱜᱼᱟ? ᱢᱤᱫᱴᱟᱝ ᱡᱷᱟᱴᱟ ᱨᱮ ᱞᱟᱹᱭᱟᱵᱤᱱᱟᱹᱧ, ᱟᱞᱮ ᱯᱮ ᱦᱚᱲᱟᱞᱮ᱾ ᱟᱪᱪᱷᱟ, ᱟᱪᱪᱷᱟ᱾ ᱯᱮᱭᱟ ᱞᱟᱹᱭᱤᱱ ᱞᱮ ᱜᱚᱫᱟ, ᱢᱮᱱᱠᱷᱟᱱ ᱫᱚ ᱵᱟᱨᱭᱟ ᱵᱚᱨᱟ᱾ ᱵᱟᱨᱭᱟ ᱵᱚᱨᱟ? ᱦᱚᱸ᱾ ᱟᱹᱰᱤ ᱢᱟᱨᱟᱝ ᱡᱷᱟᱴᱟ ᱠᱟᱱ ᱜᱮᱭᱟ, 30 ᱠᱟᱛᱮ? 30 ᱠᱟᱛᱮ᱾ ᱚ, ᱟᱪᱪᱷᱟ, ᱟᱪᱪᱷᱟ᱾ 30 ᱠᱤᱞᱳ ᱠᱟᱛᱮ, ᱢᱤᱫᱴᱟᱝ ᱵᱚᱨᱟ ᱨᱮ ᱥᱟᱦᱚᱵᱼᱟ 30 ᱠᱤᱞᱳ᱾ 30 ᱠᱤᱞᱳ? ᱦᱚᱸ, ᱦᱚᱸ᱾ ᱮᱱᱠᱷᱟᱱ ᱫᱚ ᱟᱹᱰᱤ ᱜᱟᱱ ᱜᱮ ᱜᱚᱫᱚᱜ ᱠᱟᱱᱟ, ᱦᱮᱸ ᱪᱮ? ᱟᱹᱰᱤ ᱜᱟᱱ ᱜᱚᱫᱚᱜ ᱠᱟᱱᱟ, ᱢᱤᱫ ᱫᱤᱱ ᱨᱮᱞᱮ ᱜᱚᱫᱟ ᱛᱤᱱᱟᱹᱝ, 1 ᱠᱩᱭᱤᱱᱴᱟᱞ 50 ᱠᱤᱞᱳ, 2 ᱠᱩᱭᱤᱱᱴᱟᱞ ᱚᱱᱠᱟ ᱞᱮ ᱜᱚᱫᱟ᱾ ᱟᱪᱪᱷᱟ, ᱟᱪᱪᱷᱟ, ᱟᱪᱪᱷᱟ᱾ ᱦᱮᱸ᱾ ᱡᱟᱭᱦᱳᱠ, ᱟᱯᱮ ᱫᱚ ᱱᱚᱰᱮ ᱫᱚ ᱚᱠᱟ ᱟᱹᱛᱩ? ᱱᱚᱰᱮ ᱫᱚ ᱥᱩᱨ ᱥᱩᱯᱩᱨ? ᱟᱞᱮ ᱥᱩᱨ ᱥᱩᱯᱩᱨ ᱦᱩᱭᱩᱜ ᱠᱟᱱ ᱛᱟᱞᱮᱭᱟ, ᱟᱞᱮ ᱨᱮᱭᱟᱜ ᱟᱹᱛᱩ ᱫᱚ ᱵᱷᱟᱱᱰᱟᱨᱠᱩᱲᱟᱹ ᱥᱟᱞᱵᱩᱱᱤ᱾ ᱟᱪᱪᱷᱟ, ᱟᱪᱪᱷᱟ᱾ ᱟᱨ ᱱᱚᱣᱟ ᱫᱚ ᱦᱩᱭᱩᱜ ᱠᱟᱱᱟ ᱯᱚᱸᱥᱤᱭᱟᱹ ᱯᱚᱧᱪᱟᱭᱮᱛ ᱛᱟᱞᱮ᱾ ᱯᱚᱸᱥᱤᱭᱟᱹ ᱯᱚᱧᱪᱟᱭᱮᱛ᱾ ᱯᱚᱸᱥᱤᱭᱟᱹ ᱯᱚᱧᱪᱟᱭᱮᱛ᱾ ᱦᱮᱸ, ᱦᱮᱸ, ᱟᱹᱰᱤ ᱟᱭᱢᱟ ᱥᱟᱨᱦᱟᱣ᱾ ᱟᱨ ᱟᱞᱮ ᱫᱚ ᱤᱭᱟᱹ ᱛᱟᱞᱮ ᱫᱚ ᱵᱚᱲᱥᱟᱭ ᱵᱞᱚᱠ ᱛᱟᱞᱮ᱾ ᱵᱚᱲᱥᱟᱭ ᱵᱞᱚᱠ᱾ ᱵᱚᱲᱥᱟᱭ ᱵᱞᱚᱠ᱾ ᱦᱮᱸ, ᱦᱮᱸ᱾ ᱟᱨ ᱱᱟᱛᱮ ᱨᱮᱦᱚᱸ ᱱᱟᱦᱟᱜ ᱫᱟᱫᱟ ᱛᱟᱹᱠᱤᱱ ᱢᱮᱱᱟᱜ ᱠᱤᱱᱟ ᱛᱟᱵᱚ ᱢᱟᱲᱟᱝ ᱯᱟᱥᱴᱟ ᱨᱮ᱾ ᱛᱟᱹᱠᱤᱱ ᱢᱮᱱᱟᱜ ᱠᱤᱱᱟ, ᱫᱟᱫᱟ ᱛᱟᱹᱠᱤᱱ ᱢᱮᱱᱟᱜ ᱠᱤᱱᱟ᱾ ᱦᱳᱭ, ᱦᱳᱭ᱾ ᱱᱚᱛᱮ ᱨᱮ ᱪᱮᱫ ᱞᱮᱠᱟ ᱫᱟᱫᱟ? ᱡᱚᱦᱟᱨ, ᱡᱚᱦᱟᱨ᱾ ᱡᱚᱦᱟᱨ ᱜᱮ᱾ ᱯᱩᱨᱟᱹ ᱛᱟᱞᱟᱝ ᱥᱟᱹᱨᱫᱤ ᱦᱩᱭ ᱟᱠᱟᱱᱟ ᱤᱭᱟᱹ ᱨᱮ, ᱠᱟᱹᱨᱩᱭᱞᱟ ᱜᱚᱫ ᱨᱮ, ᱦᱮᱸ? ᱦᱳᱭ, ᱦᱳᱭ᱾ ᱟᱪᱪᱷᱟ, ᱟᱪᱪᱷᱟ᱾ ᱟᱨ ᱪᱮᱫ ᱠᱚᱢ ᱞᱟᱹᱭ ᱧᱚᱜ ᱟᱠᱚᱣᱟ ᱫᱤᱥᱚᱢ ᱦᱚᱲ ᱠᱚ ᱛᱟᱞᱟᱝ, ᱪᱮᱫ ᱞᱮᱠᱟ ᱵᱟᱜᱟᱱ ᱨᱮ ᱪᱮᱫ ᱞᱮᱠᱟ ᱦᱩᱭᱩᱜ ᱠᱟᱱᱟ, ᱞᱟᱵᱷ ᱠᱚ ᱢᱮᱱᱟᱜᱼᱟ ᱥᱮ ᱵᱟᱝ, ᱪᱮᱫ ᱠᱚᱢ ᱞᱟᱹᱭ ᱧᱚᱜ ᱟᱠᱚᱣᱟ? ᱵᱟᱜᱟᱱ ᱨᱮᱫᱚ ᱟᱹᱰᱤ ᱵᱷᱟᱹᱜᱤ ᱞᱟᱵᱷ ᱦᱩᱭᱩᱜ ᱠᱟᱱᱟ᱾ ᱟᱹᱰᱤ ᱵᱷᱟᱹᱜᱤ ᱜᱮ, ᱦᱮᱸ? ᱦᱚᱸ ᱟᱹᱰᱤ ᱵᱮᱥ ᱫᱷᱟᱨᱟ ᱜᱮ ᱡᱚᱜ ᱠᱟᱱ ᱛᱟᱵᱚᱱᱟ᱾ ᱟᱪᱪᱷᱟ, ᱟᱪᱪᱷᱟ, ᱟᱪᱪᱷᱟ᱾ ᱟᱨ ᱱᱚᱰᱮ ᱢᱤᱫ ᱫᱤᱱ ᱨᱮ ᱚᱱᱠᱟ ᱫᱚ ᱛᱤᱱᱟᱹᱜ ᱵᱚᱨᱟ ᱜᱟᱱ ᱯᱮ ᱜᱚᱫᱮᱜᱼᱟ? ᱛᱤᱱᱟᱹᱜ ᱠᱩᱭᱤᱱᱴᱟᱞ ᱜᱟᱱ ᱦᱩᱭᱩᱜ ᱠᱟᱱᱟ ᱠᱟᱨᱮᱞᱟ, ᱵᱮᱸᱜᱟᱲ? ᱠᱟᱨᱮᱞᱟ ᱦᱩᱭᱩᱜᱼᱟ 2 ᱠᱩᱭᱤᱱᱴᱟᱞ ᱪᱚᱴ ᱨᱮ᱾ ᱟᱪᱪᱷᱟ, 2 ᱠᱩᱭᱤᱱᱴᱟᱞ ᱪᱚᱴ ᱨᱮ, ᱦᱮᱸ ᱪᱮ? ᱦᱮᱸ᱾ ᱟᱨ ᱵᱮᱸᱜᱟᱲ ᱫᱚ? ᱵᱮᱸᱜᱟᱲ ᱦᱚᱸ ᱤᱱᱟᱹᱜ ᱜᱟᱱ ᱜᱮ᱾ ᱤᱱᱟᱹᱜ ᱜᱟᱱ ᱜᱮ, ᱵᱟᱪᱮ? ᱦᱳᱭ᱾ ᱡᱟᱭᱦᱳᱠ, ᱟᱹᱰᱤ ᱱᱟᱯᱟᱭ᱾ ᱟᱨ ᱱᱚᱰᱮ ᱫᱚ ᱱᱟᱦᱟᱜ ᱛᱟᱵᱚ ᱱᱚᱣᱟ ᱫᱚ ᱛᱤᱱᱟᱹᱜ ᱫᱤᱱ ᱠᱷᱚᱱ ᱱᱟᱦᱟᱜ ᱪᱟᱥ ᱫᱚ ᱪᱟᱹᱞᱩ ᱟᱠᱟᱱᱟ? ᱱᱮᱥᱚᱜ ᱜᱮ? ᱱᱮᱥ ᱜᱮ? ᱦᱳᱭ, ᱯᱩᱭᱞᱩ ᱱᱮᱥ ᱜᱮ᱾ ᱱᱮᱥ ᱜᱮ ᱱᱟᱦᱟᱜ, ᱵᱟᱝ ᱥᱮ? ᱟᱪᱪᱷᱟ, ᱡᱟᱭᱦᱳᱠ, ᱟᱹᱰᱤ ᱪᱮᱦᱨᱟ ᱠᱚ ᱵᱟᱜᱟᱱ ᱟᱠᱟᱫᱼᱟ, ᱧᱮᱞᱛᱮ ᱟᱹᱞᱤᱧ ᱢᱟ ᱨᱩᱣᱟᱹᱲ ᱜᱮ ᱵᱟᱭ ᱥᱟᱱᱟᱭᱮᱫ ᱞᱤᱧᱟ᱾ ᱦᱮᱸ, ᱟᱹᱰᱤ ᱪᱮᱦᱨᱟ ᱵᱟᱜᱟᱱ ᱮ, ᱦᱳᱭ, ᱦᱳᱭ᱾ ᱚᱱᱮ ᱚᱱᱟ ᱠᱚᱫᱚ ᱜᱚᱫ ᱠᱟᱜ ᱢᱮᱥᱮ, ᱚᱱᱮ ᱢᱚᱴᱟ ᱢᱚᱴᱟ ᱜᱮᱭᱟ᱾ ᱚᱱᱮ ᱚᱱᱠᱟ ᱛᱟᱵᱚᱱ ᱦᱟᱸᱜ ᱡᱚ ᱟᱠᱟᱱᱟ, ᱟᱹᱰᱤ ᱪᱮᱦᱨᱟ ᱜᱮ ᱡᱚ ᱟᱠᱟᱱᱟ᱾ ᱟᱹᱰᱤ ᱪᱮᱦᱨᱟ ᱪᱮᱦᱨᱟ ᱡᱚ ᱟᱠᱟᱱᱟ᱾ ᱦᱳᱭ, ᱦᱳᱭ᱾ ᱟᱨ ᱱᱚᱛᱮ ᱨᱮ ᱱᱟᱦᱟᱜ ᱟᱨᱦᱚᱸ ᱵᱟᱵᱟ ᱛᱟᱹᱠᱤᱱ ᱦᱟᱸᱜ ᱢᱮᱱᱟᱜ ᱠᱤᱱᱟ ᱛᱟᱵᱚ ᱵᱷᱤᱛᱤᱨ ᱯᱟᱥᱴᱟ ᱨᱮ᱾ ᱟᱨ ᱪᱮᱫ ᱞᱮᱠᱟ ᱵᱟ, ᱜᱚᱫ ᱪᱟᱹᱞᱩ ᱟᱠᱟᱱᱟ, ᱦᱮᱸ? ᱦᱚᱸ, ᱜᱚᱫ ᱪᱟᱹᱞᱩ ᱟᱠᱟᱱᱟ ᱡᱳᱨᱥᱳᱨ᱾ ᱟᱪᱪᱷᱟ, ᱟᱪᱪᱷᱟ᱾ ᱟᱪᱪᱷᱟ, ᱱᱚᱣᱟ ᱱᱟᱹᱲᱤ ᱠᱚᱫᱚ ᱟᱡᱛᱮ ᱨᱟᱠᱟᱵᱟ ᱥᱮ ᱱᱚᱣᱟ ᱡᱟᱹᱞᱤ ᱨᱮ ᱟᱯᱮ ᱯᱮ ᱨᱟᱠᱟᱵᱟ? ᱟᱞᱮ ᱞᱮ ᱨᱟᱠᱟᱵᱟ, ᱨᱟᱠᱟᱵ ᱠᱟᱛᱮ ᱟᱫᱚ ᱵᱟᱹᱭ ᱵᱟᱹᱭ ᱛᱮ ᱟᱡ ᱛᱮᱜᱮ ᱥᱟᱵᱚᱜᱼᱟ᱾ ᱟᱪᱪᱷᱟ᱾ ᱟᱫᱚ ᱚᱸᱰᱮ ᱠᱷᱟᱱ ᱫᱚᱦᱲᱟ ᱫᱚ ᱚᱸᱰᱮ ᱜᱮ ᱞᱟᱴᱟᱜᱼᱟ ᱵᱟᱝ, ᱦᱮᱸ? ᱞᱟᱴᱟᱜᱼᱟ, ᱦᱳᱭ᱾ ᱟᱪᱪᱷᱟ, ᱟᱪᱪᱷᱟ᱾ ᱟᱨ ᱱᱚᱣᱟ ᱪᱮᱛᱟᱱ ᱨᱮ ᱟᱨᱦᱚᱸ ᱡᱟᱹᱞᱤ ᱦᱟᱸᱜ ᱞᱮ ᱞᱟᱜᱟᱣᱟ᱾ ᱪᱮᱛᱟᱱ ᱛᱮ? ᱦᱳᱭ, ᱪᱮᱛᱟᱱ ᱛᱮ ᱟᱨᱦᱚᱸ᱾ ᱟᱪᱪᱷᱟ, ᱢᱟᱱᱮ ᱢᱟᱪᱟ ᱞᱮᱠᱟ ᱵᱟᱝ ᱥᱮ? ᱢᱟᱪᱟ, ᱦᱳᱭ, ᱢᱟᱪᱟ ᱞᱮᱠᱟ᱾ ᱟᱪᱪᱷᱟ, ᱟᱪᱪᱷᱟ᱾ ᱚᱱᱠᱟ ᱞᱮ ᱠᱚᱨᱟᱣᱟ᱾ ᱱᱚᱜᱼᱚ ᱱᱚᱝᱠᱟ ᱛᱟᱵᱚᱱ ᱦᱟᱸᱜ ᱟᱹᱰᱤ ᱪᱮᱦᱨᱟ ᱜᱮ ᱦᱩᱭ ᱟᱠᱟᱱᱟ ᱵᱟᱜᱟᱱ ᱫᱚ, ᱟᱹᱰᱤ ᱱᱟᱯᱟᱭ ᱵᱩᱡᱷᱟᱹᱜ ᱠᱟᱱᱟ, ᱟᱹᱰᱤ ᱪᱚᱨᱚᱠ ᱵᱩᱡᱷᱟᱹᱜ ᱠᱟᱱᱟ᱾ ᱟᱨ ᱠᱟᱹᱨᱩᱭᱞᱟ ᱟᱹᱰᱤ ᱪᱮᱦᱨᱟ ᱜᱮ ᱡᱚ ᱟᱠᱟᱱᱟ, ᱱᱚᱛᱮ ᱯᱮ ᱧᱮᱞ ᱫᱟᱲᱮᱭᱟᱜ ᱠᱟᱱ ᱜᱮᱭᱟ, ᱯᱩᱨᱟᱹ ᱥᱟᱭᱤᱡᱽ ᱥᱟᱭᱤᱡᱽ ᱪᱮᱦᱨᱟ ᱵᱩᱡᱷᱟᱹᱜ ᱠᱟᱱᱟ᱾ ᱟᱨ ᱵᱟᱜᱟᱱ ᱨᱮᱢᱟ ᱯᱮ ᱵᱟᱰᱟᱭ ᱜᱮᱭᱟ, ᱢᱤᱫ ᱫᱷᱟᱣᱮᱢ ᱪᱷᱩᱴᱟᱹᱣ ᱞᱮᱱᱠᱷᱟᱱ ᱯᱟᱲᱟᱣ ᱜᱮᱭᱟ ᱢᱮᱱᱛᱮ, ᱟᱨ ᱵᱟᱢ ᱪᱷᱩᱴᱟᱹᱣ ᱠᱷᱟᱱ ᱫᱚ ᱮᱲᱟᱣ ᱜᱮᱭᱟ, ᱵᱩᱡᱷᱟᱹᱣ᱾ ହଁ ସାର୍, ଆଉ ଗୋଟେ କଥା ଭୁଲି ଯାଇଛି। ଆଜ୍ଞା, ଆଜ୍ଞା। ଆଚ୍ଛା, ମୋର ବି ଜାଣିବାର ଅଛି, ଲୋକକୁ ବି ଜଣେଇବାର ଅଛି, ବୁଝିହେଲା? ଆଜ୍ଞା, ଆଜ୍ଞା। ତ ଏଇ କଲରା ଯୋଉ ଲଗେଇଛନ୍ତି ଆପଣ, ହଁ, ହଁ। ଏଇଟା କେତେ ମାସିଆ କଲରାଟା? Actually, କିଛି କଲରା ମୋ ପାଖରେ ତ ପାଞ୍ଚ ପ୍ରକାର ମୁଁ ଲଗେଇଥିଲି, ଯୋଉଟା ଆଚ୍ଛା, କି ଆଚ୍ଛା। ସିଞ୍ଜେଣ୍ଟାର ଅଛି, ଲିଟିଲ୍ ଚାମ୍ପ ଥିଲା, ଆଉ ନୋନିର ଲିଟିଲ୍ ଷ୍ଟାର, ତା ସହିତ ଆମର ସାକାତାର ଯୋଦ୍ଧା, ଆଉ ପାନର 1937, ଆଚ୍ଛା। ଆଉ ବାୟାରର ଧ୍ରୁବ 81 ବୋଧେ। ଆଚ୍ଛା, ଆଚ୍ଛା। ଯାହା ବି ହଉ, ଏଇ ଏତିକିଟା ଥିଲା। ହଁ, ହଁ। ତ ୟାର ଫ୍ରୁଟିଂଟା ଦେଖିପାରୁଥିବେ, ଆଜ୍ଞା। ଇଏ ଟିକେ ଛୋଟ ସାଇଜର ରହିବ, ଫଳ ହଁ। ଠିକ୍ ଠାକ୍ ଆସୁଛି। ଆଚ୍ଛା, ଆଚ୍ଛା। ଆଉ ଏଇଟା ଦେଖନ୍ତୁ, ଇଏ ହାରଭେଷ୍ଟିଂ ହେଇଯାଇଥିଲା। ଆଚ୍ଛା। ଷ୍ଟେକିଂଟା ଠିକ୍ ଠାକ୍ ଏତେ ନାହିଁ, ୟାକୁ ଆଉ ଥରେ ସଜେଇବା ପାଇଁ ପଡ଼ିବ। ଏଇଟା ଦେଖନ୍ତୁ, ଆଚ୍ଛା, କେତିକି ଆଚ୍ଛା। ଗୋଟେ ଜାଗାରେ ଫଳ। ଏମିତି ଦେଖନ୍ତୁ, 1, 2, 3, 4, 5, ମାନେ ପାଞ୍ଚଟା, ସେ ସାଇଡ଼୍ରେ ରହିଲା ଛଅଟା। ଆଉ ଯଦି ଇଏ କଲରା ଆପଣ ରଖିପାରିବେ, ତେବେ 3 ମାସ ଯାଏଁ ଆପଣଙ୍କୁ ଫଳ ଦେବ। ଆଚ୍ଛା, ଆଚ୍ଛା, ଆଚ୍ଛା। ଆଉ ଯଦି ନ ରଖିପାରୁଛନ୍ତି, ଡ୍ରିପ୍ ମଲଚିଂ ମାଧ୍ୟମରେ କଲେ 3 ମାସ ମାନେ ଫଳଟା ହିଁ ଦେବ। 3 ମାସ, ହେଁ? ହଁ, 45 ଦିନ ପରେ 3 ମାସ ଫଳ ଦିଏ। ଆଉ ଯଦି ଠିକ୍ ଠାକ୍ ଯଦି ଆପଣ ନ ରଖିପାରୁଛନ୍ତି, ମାସେ 1.5 ମାସ, ଯିଏ ଯେମିତି ଯତ୍ନ କଲେ ସେମିତି ଦେବ। ହଁ। ଆଉ ଯୋଉମାନେ ଟିକେ ଭଲ କରିପାରୁଛନ୍ତି, ସେମାନେ 3 ମାସ ବି ରଖିପାରୁଛନ୍ତି। ଆଜ୍ଞା। ବାଇଗଣଟା ଆମର 7 ମାସ, 8 ମାସ ରହିଯାଏ। ଆଚ୍ଛା, ଆଚ୍ଛା। ତାପରେ ଏଇ ସାଇଡକୁ ଏଇଟା ତ ଆମର ଏଇ ବର୍ଷାରେ ଅତ୍ୟଧିକ ବର୍ଷା ହେଲା, ଆଚ୍ଛା, ଟିକେ ଗଡ଼ିଗଲା। ହଁ, ହଁ। ଦେଖନ୍ତୁ କେମିତି ତାର ଫଳଟା ହେଇଛି। ବହୁତ ଫଳ ହେଇଛି। ହଁ, ᱱᱚᱜᱼᱚ ᱱᱚᱝᱠᱟ ᱡᱚ ᱟᱠᱟᱱᱟ ᱛᱟᱵᱚ, ᱟᱹᱰᱤ ᱡᱳᱨ ᱜᱮ ᱟᱠᱟ ᱟᱠᱟᱱᱟ ᱡᱚ᱾ ୟାକୁ ଉଠେଇବା ଆମର ଟିକେ ଲେଟ୍ ହେଇଗଲା, ତେଣୁକରି ଏମିତି ଦେଖିପାରୁଥିବେ। ହଁ, ହଁ, ହଁ। ଲତାଟା ତଳେ ହିଁ ଥିଲା। ଆଚ୍ଛା, ଆଚ୍ଛା। ୟାକୁ ଏଇ ବେଶୀ ଦିନ ନୁହଁ, ଗତକାଲି ହିଁ ଉଠା ହେଇଛି। ଇଏ ପୁରା ପାଣି ଜମି ଯାଇଥିଲା। ଆଚ୍ଛା, ଆଚ୍ଛା, ଆଚ୍ଛା। ଏଇ ସାଇଡରେ, ତେଣୁକରି ଉଠା ହେଇନଥିଲା। ଆଉ ଏଇ ସାଇଡଟା ୟାକୁ ଯତ୍ନ କରାଯିବ, ଏଟା ସୂତା ମରାଯିବ। ଆଉ ଏଇଟା ଦେଖିପାରୁଥିବେ, ଇଏ ହେଉଛି ଆମର ନାଡ଼ୁକା। ନାଡ଼ୁକା, ହଁ। ହଁ, ସ୍ପ୍ରେ କରା ହେଇନାହିଁ, ଏଇଟା ଟିକେ ବିଷ ଦେଇତେ ହବ। ପୁରା ମାତ୍ରାରେ ଇନସେକ୍ଟ ପ୍ରଭାବ ବହୁତ ମାତ୍ରାରେ ପଡ଼ିଯାଇଛି। ଇଏ ହେଉଛି ଅଙ୍କୁରର ଡବଲ ଏକ୍ସେଲ। ଅଙ୍କୁର ଡବଲ ଏକ୍ସେଲ, ଆଚ୍ଛା। ୟାକୁ ଇଏ 6 ମାସ ଫଳ ଦେବ। 6 ମାସ, ହେଁ? ହଁ। ଅଲଗା ଆମର ନାଡ଼ୁକା ଟିକେ କମ୍ ଦିଏ, କିନ୍ତୁ ଇଏ ବେଶୀ ଦେବ। ଆଉ ୟାକୁ ସ୍ପ୍ରେ କରା ହେଇନଥିଲା, ଦେଖିପାରୁଥିବେ। ବହୁତ ମାତ୍ରାରେ ଇଏ ଇନସେକ୍ଟିସାଇଡ୍ ଲାଗିଛନ୍ତି। ଆର ସାଇଡ୍ଟାରେ ଏତେ ଲାଗିନାହାନ୍ତି, ଏଇ ସାଇଡ୍ଟାରେ ଟିକେ ବେଶୀ ମାତ୍ରାରେ ଲାଗିଛନ୍ତି। ଆଚ୍ଛା, ଆଚ୍ଛା। ଯୋଉ ଭାଇମାନେ ବି ଲଗେଇବା ପାଇଁ ଚାହୁଁଛନ୍ତି, ଅଙ୍କୁର ଡବଲ ଏକ୍ସେଲ ଲଗେଇ ପାରିବେ 6 ମାସ। ଆଉ ସେଇ ସାଇଡ୍ଟା ହଳଦିଆ ଯୋଉ ଦେଖାଯାଉଛି, ସିଏ ପାଣି ପୁରା ଜମି ଯାଇଥିଲା। ଆଚ୍ଛା, ଆଚ୍ଛା। ସେ ଆର ସାଇଡ୍ଟା ଜମି ଯାଇଥିଲା, ଏ ସାଇଡ୍ଟା ବି ଜମି ଯାଇଥିଲା। ଯେତେବେଳେ ବି ଆପଣ ଚାଷ କରୁଛନ୍ତି, ଏମିତି ଘାସ ରଖନ୍ତୁ ନାହିଁ। ଏ ସାଇଡ୍ଟା ଆମର ବିଲାତି ଲାଗିବ, ଟମାଟୋ। ଆଚ୍ଛା, ଆଚ୍ଛା, ହଁ। ଗ୍ରାଫ୍ଟିଂ ଟମାଟୋ ଲାଗିବ, ତେଣୁକରି ଏଇ ସାଇଡ୍ଟା ବାକି ରହିଛି। ୟାକୁ ଘାସ ମରା ଦେଇକି ଏଇ ସାଇଡ୍ରେ ଆମର ଟମାଟୋ ପଡ଼ିବ। ଆଚ୍ଛା, ଆଚ୍ଛା। ଆଉ ଏ ଯୋଉ ଆପଣ ଯୋଉ ସିଷ୍ଟମଟା ଲଗେଇଛନ୍ତି, ହେଲା, ଏଇ କି ସିଷ୍ଟମଟା କହନ୍ତି ଆଉ କେମିତି ଏଟା କନେକ୍ସନ କରିଛନ୍ତି ଟିକେ କହିଦିଅନ୍ତୁ। ଏଇଟା ଦେଖନ୍ତୁ, ଇଏ ହେଉଛି ଦିଟା ଭାଲ୍ଭ। ଆଚ୍ଛା, ଆଚ୍ଛା। ଦିଟା ଭାଲ୍ଭ ମାନେ ଏଇ ଭାଲ୍ଭଟା ଯଦି ଆମେ ଏପଟକୁ ଅନ୍ କଲେ ଏଇ ସାଇଡକୁ ପାଣି ଗଲା, ସାର ଗଲା। ଆଚ୍ଛା, ଆଚ୍ଛା। ଏଟା ଯଦି ଆମେ ବନ୍ଦ କଲେ, ଏଇ ସାଇଡକୁ ଅନ୍ କଲେ ଏ ସାଇଡଟାକୁ ଯିବ। ଆଚ୍ଛା, ଆଚ୍ଛା। ପ୍ରତ୍ୟେକ ଆମର କିଆରି। 40 ମିଟରରେ ଗୁଟେ ଗୁଟେ, 33ରୁ 40 ମିଟରରେ ଗୁଟେ ଗୁଟେ ଭାଲ୍ଭ ରହିଛି। ଆଚ୍ଛା, ଆଚ୍ଛା। ଆଉ ୟାକୁ ସବୁବେଳେ ବନ୍ଦ ରଖା ହୁଏ। ଯୋଉଟାକୁ ଆମର ପାଣି ଦରକାର, ଯୋଉଟାକୁ ସାର ଦରକାର, ହଁ। ସେଇଟାକୁ ହିଁ ଆମେ ପାଣି ଆଉ ସାର ଦଉଛେ। ଆଚ୍ଛା, ଆଚ୍ଛା᱾ ᱱᱚᱜᱼᱚ ᱱᱚᱝᱠᱟ ᱜᱟᱛᱮ ᱠᱚᱯᱮ ᱧᱮᱞ ᱫᱟᱲᱮᱭᱟᱜ ᱠᱟᱱ ᱜᱮᱭᱟ ᱛᱟᱵᱚ ᱵᱟᱜᱟᱱ, ᱟᱨ ᱱᱩᱠᱤᱱ ᱜᱚᱢᱠᱮ ᱛᱟᱹᱠᱤᱱᱟᱜ ᱵᱟᱜᱟᱱ ᱡᱟᱦᱳ ᱟᱹᱰᱤ ᱢᱚᱡᱽ ᱦᱩᱭ ᱟᱠᱟᱱᱟ, ᱟᱹᱰᱤ ᱱᱟᱯᱟᱭ ᱦᱩᱭ ᱟᱠᱟᱱᱟ᱾ ᱡᱟᱦᱟᱸ ᱪᱮ ᱱᱚᱣᱟ ᱫᱚ ᱠᱟᱨᱞᱟ ᱵᱟᱜᱟᱱ ᱠᱟᱱᱟ ᱛᱟᱵᱚ, ᱟᱨ ᱱᱚᱣᱟ ᱠᱟᱨᱞᱟ ᱵᱟᱜᱟᱱ ᱨᱮ ᱦᱮᱡ ᱠᱟᱛᱮ ᱟᱹᱰᱤ ᱡᱤᱭᱟᱹᱲ ᱜᱚᱢᱦᱮᱲ ᱜᱮ ᱵᱩᱡᱷᱟᱹᱜ ᱠᱟᱱᱟ, ᱟᱹᱰᱤ ᱪᱮᱦᱨᱟ ᱜᱨᱤᱱ ᱜᱨᱤᱱ᱾ ᱟᱨ ᱱᱤᱭᱟᱹ ᱵᱚᱨᱥᱤᱧ ᱫᱚ ᱯᱩᱨᱟᱹ ᱛᱟᱵᱚ ᱥᱟᱹᱨᱫᱤ ᱡᱚᱜ ᱠᱟᱱᱟ, ᱟᱨ ᱵᱟᱦᱟ ᱦᱚᱸ ᱟᱹᱰᱤ ᱪᱮᱦᱨᱟ ᱜᱮ ᱵᱟᱦᱟᱜ ᱠᱟᱱᱟ ᱛᱟᱵᱚ, ᱯᱩᱨᱟᱹ ᱜᱮ ᱡᱚᱜ ᱠᱟᱱᱟ᱾ ᱟᱨ ᱚᱱᱟ ᱥᱟᱶ ᱥᱟᱶᱛᱮ ᱵᱮᱸᱜᱟᱲ ᱦᱚᱸ ᱢᱮᱱᱟᱜ ᱜᱮᱭᱟ, ᱟᱨ ᱵᱮᱸᱜᱟᱲ ᱡᱚ ᱦᱚᱸ ᱱᱟᱦᱟᱜ ᱤᱧ ᱫᱮᱠᱷᱟᱣ ᱟᱵᱚᱱ ᱠᱟᱱᱟ, ᱦᱮᱸ ᱪᱮ᱾ ᱟᱨ ᱱᱚᱜᱼᱚᱭ ᱱᱟᱦᱟᱜ ᱱᱚᱣᱟ ᱠᱟᱨᱩᱭᱞᱟ ᱵᱟᱜᱟᱱ ᱨᱮ ᱡᱚ ᱠᱚᱫᱚ ᱟᱹᱰᱤ ᱱᱟᱯᱟᱭ ᱜᱮ, ᱟᱹᱰᱤ ᱪᱚᱨᱚᱠ ᱪᱚᱨᱚᱠ ᱡᱚ ᱟᱠᱟᱱᱟ᱾ ᱱᱚᱛᱮᱱᱟᱜ ᱫᱚ ᱱᱟᱦᱟᱜ ᱠᱚ ᱜᱚᱫ ᱟᱠᱟᱫᱼᱟ, ᱦᱚᱞᱟ ᱠᱚ ᱜᱚᱫ ᱟᱠᱟᱫ ᱛᱟᱵᱚ᱾ ᱟᱨ ᱢᱤᱫᱴᱟᱝ ᱪᱮ ᱵᱟᱨᱭᱟ ᱡᱟᱦᱳ ᱱᱚᱣᱟ ᱡᱷᱟᱴᱟ ᱜᱚᱫ ᱠᱟᱛᱮ ᱠᱷᱟᱱ ᱜᱮ 1 ᱠᱩᱭᱤᱱᱴᱟᱞ ᱜᱟᱱ ᱫᱚᱠᱚ ᱜᱚᱫ ᱧᱟᱢᱮᱜᱼᱟ᱾ ᱟᱹᱰᱤ ᱨᱟᱹᱥᱠᱟᱹ ᱨᱮᱭᱟᱜ ᱠᱟᱛᱷᱟ ᱠᱟᱱᱟ᱾ ᱟᱨ ᱱᱚᱜᱼᱚ ᱱᱚᱝᱠᱟ ᱜᱮ ᱪᱟᱹᱥᱤ ᱵᱷᱟᱭ ᱡᱟᱦᱟᱸᱭ ᱱᱟᱦᱟᱜ ᱨᱚᱦᱚᱭ ᱥᱟᱱᱟ ᱵᱚᱱᱟ, ᱢᱟᱱᱮ ᱱᱩᱠᱤᱱ ᱞᱮᱠᱟ ᱪᱷᱩᱴᱟᱹᱜ ᱢᱟ ᱛᱟᱵᱚ᱾ ᱡᱟᱦᱟᱸ ᱪᱮ ᱠᱟᱛᱷᱟ ᱨᱮ ᱢᱮᱱᱟᱜᱼᱟ, ᱪᱷᱩᱴᱟᱹᱵ ᱠᱷᱟᱱᱮᱢ ᱯᱟᱲᱟᱵ ᱟᱢ, ᱠᱷᱟᱴᱟᱵ ᱠᱷᱟᱱᱮᱢ ᱥᱟᱴᱟᱵ ᱟᱢ, ᱟᱨ ᱜᱟᱹᱲᱭᱟᱹᱜ ᱠᱷᱟᱱ ᱫᱚᱢ ᱮᱲᱟᱵ ᱟᱢ, ᱦᱳᱭ ᱪᱮ ᱵᱟᱝ? ᱛᱚ ᱱᱚᱜᱼᱚ ᱱᱚᱝᱠᱟ ᱠᱟᱛᱷᱟ᱾ ᱟᱨ ᱱᱩᱠᱤᱱᱟᱜ ᱵᱚᱭᱦᱟ ᱛᱟᱹᱠᱤᱱᱟᱜ ᱵᱟᱜᱟᱱ ᱦᱮᱡ ᱠᱟᱛᱮ ᱟᱹᱰᱤ ᱠᱩᱥᱤ ᱨᱟᱹᱥᱠᱟᱹ ᱞᱤᱧ ᱟᱹᱭᱠᱟᱹᱣ ᱠᱮᱜᱼᱟ᱾ ᱡᱟᱦᱟᱸ ᱪᱮ ᱟᱹᱞᱤᱧᱟᱜ ᱵᱷᱤᱰᱤᱭᱳ ᱢᱟᱫᱽᱫᱷᱚᱢ ᱛᱮ ᱱᱚᱰᱮ ᱠᱷᱚᱱ ᱧᱮᱞ ᱪᱮᱫᱚᱜ ᱯᱮ ᱛᱟᱵᱚ, ᱡᱟᱦᱟᱸ ᱪᱮ ᱱᱩᱠᱤᱱᱟᱜ ᱵᱟᱜᱟᱱ ᱧᱮᱞ ᱠᱟᱛᱮ ᱟᱯᱮ ᱦᱚᱸᱯᱮ ᱵᱟᱜᱟᱱ ᱫᱟᱲᱮᱭᱟᱜᱼᱟ᱾ ᱟᱨ ᱡᱩᱫᱤ ᱱᱩᱠᱤᱱᱟᱜ ᱵᱟᱜᱟᱱ ᱠᱷᱚᱱ ᱟᱯᱮ ᱠᱤᱪᱷᱤ ᱟᱭᱰᱤᱭᱟ ᱤᱫᱤ ᱥᱟᱱᱟ ᱯᱮᱭᱟ, ᱮᱱᱠᱷᱟᱱ ᱫᱚ ᱦᱮᱡ ᱠᱟᱛᱮ ᱱᱚᱰᱮ ᱠᱷᱚᱱ ᱯᱮ ᱠᱩᱞᱤ ᱫᱟᱲᱮᱭᱟᱭ ᱠᱟᱱᱟ᱾ ᱚᱱᱟ ᱥᱟᱶ ᱥᱟᱶᱛᱮ ᱡᱟᱦᱟᱸᱭ ᱵᱚᱭᱦᱟ ᱠᱚ ᱡᱩᱫᱤ ᱵᱟᱜᱟᱱ ᱥᱟᱱᱟ ᱵᱚᱱᱟ, ᱤᱱᱟᱹ ᱠᱷᱟᱱ ᱫᱚ ᱱᱩᱠᱤᱱᱟᱜ ᱢᱟᱱᱮ ᱫᱷᱟᱹᱨ ᱥᱩᱛᱩ ᱪᱮᱫ ᱞᱮᱠᱟ ᱱᱟᱦᱟᱜ ᱠᱤᱱ ᱞᱟᱹᱭ ᱟᱯᱮᱭᱟ, ᱪᱮᱫ ᱞᱮᱠᱟ ᱱᱟᱦᱟᱜ ᱟᱭᱰᱤᱭᱟ ᱠᱚᱠᱤᱱ ᱮᱢᱟ ᱯᱮᱭᱟ, ᱚᱱᱟ ᱦᱤᱥᱟᱹᱵ ᱛᱮ ᱟᱹᱠᱤᱱ ᱥᱟᱶ ᱠᱚᱱᱴᱟᱠᱴ ᱱᱚᱢᱵᱚᱨ ᱱᱟᱦᱟᱜ ᱞᱤᱧ ᱮᱢ ᱠᱟᱜᱼᱟ, ᱟᱹᱠᱤᱱ ᱥᱟᱶ ᱦᱚᱸᱯᱮ ᱨᱚᱯᱚᱲ ᱫᱟᱲᱮᱭᱟᱜᱼᱟ ᱛᱟᱵᱚ᱾ ᱟᱨ ᱴᱷᱤᱠ ᱜᱮᱭᱟ, ᱛᱚᱵᱮ ᱟᱨᱦᱚᱸ ᱢᱟᱲᱟᱝ ᱥᱮᱱ ᱵᱮᱸᱜᱟᱲ ᱜᱟᱡᱟᱲ ᱵᱚ ᱥᱮᱱᱚᱜ ᱠᱟᱱᱟ, ᱚᱱᱛᱮ ᱟᱨᱦᱚᱸ ᱵᱚ ᱧᱮᱞ ᱧᱚᱜᱮᱜᱼᱟ᱾ ᱟᱨ ᱥᱤᱛᱩᱝ ᱫᱚ ᱟᱹᱰᱤ ᱡᱳᱨ ᱥᱤᱛᱩᱝ ᱠᱟᱱᱟ, ᱱᱚᱜᱼᱚᱭ ᱩᱫᱽᱜᱟᱹᱨ ᱦᱚᱸ ᱚᱰᱚᱠ ᱩᱛᱟᱹᱨ ᱮᱱᱟ ᱛᱤᱧ, ᱦᱮᱸ ᱪᱮ, ᱫᱟᱬᱟ ᱫᱟᱬᱟ ᱛᱮ᱾ ᱟᱨ ᱟᱹᱰᱤ ᱨᱟᱹᱥᱠᱟᱹ ᱵᱩᱡᱷᱟᱹᱜ ᱠᱟᱱᱟ, ᱡᱟᱦᱳ ᱢᱟᱱᱮ ᱞᱟᱸᱜᱟ ᱠᱚᱫᱚ ᱱᱟᱦᱟᱜ ᱵᱟᱭ ᱵᱩᱡᱷᱟᱹᱜ ᱠᱟᱱᱟ, ᱚᱱᱟ ᱵᱟᱜᱟᱱ ᱧᱮᱞ ᱠᱟᱛᱮ ᱩᱱᱟᱹᱜ ᱠᱩᱥᱤ ᱵᱩᱡᱷᱟᱹᱜ ᱠᱟᱱᱟ᱾ ᱛᱚ ᱫᱮᱞᱟ ᱵᱚ ᱦᱟᱱᱟ ᱵᱮᱸᱜᱟᱲ ᱜᱟᱡᱟᱲ ᱥᱮᱫ ᱵᱚ ᱥᱮᱱᱚᱜ ᱠᱟᱱᱟ, ᱪᱚᱞᱚ᱾ ᱟᱨ ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱ ᱜᱮᱭᱟ ᱵᱮᱸᱜᱟᱲ ᱵᱟᱜᱟᱱ, ᱦᱮᱸ ᱪᱮ, ᱡᱟᱦᱟᱸ ᱪᱮ ᱵᱮᱸᱜᱟᱲ ᱵᱟᱜᱟᱱ ᱟᱹᱰᱤ ᱢᱟᱨᱟᱝ ᱡᱟᱭᱜᱟ ᱠᱤᱱ ᱨᱚᱦᱚᱭ ᱟᱠᱟᱫᱼᱟ᱾ ᱱᱚᱰᱮ ᱟᱹᱠᱤᱱᱟᱜ ᱡᱟᱭᱜᱟ ᱦᱩᱭᱩᱜ ᱠᱟᱱᱟ ᱛᱟᱹᱠᱤᱱ 6 ᱮᱠᱚᱨ, ᱟᱨ ᱢᱤᱫ ᱥᱮᱫ ᱨᱮ ᱠᱟᱠᱩᱰᱤ ᱢᱮᱱᱫᱚ ᱛᱟᱦᱮᱨ ᱢᱮᱱᱟᱜᱼᱟ, ᱟᱨ ᱢᱤᱫ ᱥᱮᱱ ᱨᱮ ᱠᱟᱹᱨᱩᱭᱞᱟ ᱢᱮᱱᱟᱜᱼᱟ, ᱟᱨ ᱱᱚᱛᱮ ᱨᱮᱫᱚ ᱦᱟᱸᱜ ᱵᱮᱸᱜᱟᱲ ᱢᱮᱱᱟᱜᱼᱟ᱾ ᱱᱚᱣᱟ ᱵᱮᱸᱜᱟᱲ ᱫᱚ ᱦᱟᱸᱜ ᱦᱟᱱᱟ ᱮᱛᱚᱦᱚᱵ ᱠᱷᱚᱱ ᱱᱟᱛᱮ ᱢᱩᱪᱟᱹᱫ ᱫᱷᱟᱹᱨᱤᱡ ᱛᱟᱵᱚ ᱯᱩᱨᱟᱹ ᱵᱮᱸᱜᱟᱲ ᱜᱮ ᱢᱮᱱᱟᱜᱼᱟ᱾ ᱯᱩᱨᱟᱹ ᱵᱮᱸᱜᱟᱲ ᱢᱟᱱᱮ ᱯᱩᱨᱟᱹ ᱵᱮᱸᱜᱟᱲ, ᱯᱩᱨᱟᱹ ᱜᱚᱰᱟ ᱯᱮᱨᱮᱡ ᱵᱮᱸᱜᱟᱲ ᱢᱮᱱᱟᱜᱼᱟ᱾ ᱟᱨ ᱵᱟᱜᱟᱱ ᱫᱚ ᱟᱹᱰᱤ ᱡᱚᱵᱚᱨᱡᱚᱥᱛ ᱠᱤᱱ ᱵᱟᱜᱟᱱ ᱟᱠᱟᱫᱼᱟ᱾ ᱱᱚᱰᱮ ᱯᱮ ᱧᱮᱞ ᱫᱟᱲᱮᱭᱟᱜ ᱠᱟᱱ ᱜᱮᱭᱟ ᱫᱟᱨᱮ, ᱱᱚᱜᱼᱚ ᱱᱚᱝᱠᱟ ᱢᱤᱫᱴᱟᱝ ᱫᱟᱨᱮ ᱠᱷᱚᱱ ᱜᱮ ᱦᱟᱸᱜ ᱟᱹᱰᱤ ᱪᱮᱦᱨᱟ ᱵᱩᱫᱟᱹ ᱟᱠᱟᱱᱟ ᱛᱟᱵᱚ᱾ ᱱᱚᱛᱮ ᱩᱱᱟᱹᱜ ᱢᱟᱨᱟᱝ ᱛᱮ ᱵᱩᱫᱟᱹ, ᱱᱚᱛᱮ ᱦᱚᱸ ᱱᱩᱱᱟᱹᱜ ᱰᱷᱮᱨ ᱚᱰᱚᱠ ᱟᱠᱟᱱᱟ, ᱛᱤᱱᱟᱹᱜ ᱰᱷᱮᱨ ᱢᱟᱱᱮ ᱚᱰᱚᱠ ᱟᱠᱟᱱᱟ, ᱱᱚᱰᱮ ᱛᱤᱱᱟᱹᱜ ᱡᱚᱜᱼᱟ ᱚᱸᱰᱮ ᱠᱷᱚᱱ ᱴᱷᱤᱠᱟᱹ ᱫᱟᱲᱮᱭᱟᱜ ᱠᱟᱱᱟ ᱯᱮ᱾ ᱵᱟᱦᱟ ᱠᱚ ᱱᱚᱜᱼᱚ ᱱᱚᱝᱠᱟ ᱵᱟᱦᱟ ᱠᱟᱱᱟ, ᱡᱚ ᱠᱚ ᱱᱚᱜᱼᱚ ᱱᱚᱝᱠᱟ ᱡᱚᱜ ᱠᱟᱱᱟ ᱛᱟᱵᱚ, ᱦᱮᱸ ᱪᱮ? ᱱᱚᱜᱼᱚ ᱱᱚᱝᱠᱟ ᱡᱚᱜ ᱠᱟᱱᱟ, ᱱᱚᱰᱮ ᱫᱚ ᱱᱟᱦᱟᱜ ᱠᱚ ᱜᱚᱫ ᱟᱠᱟᱜᱼᱟ, ᱦᱚᱯᱚᱱ ᱦᱚᱯᱚᱱ ᱜᱮᱭᱟ᱾ ᱟᱨ ᱵᱟᱦᱟ ᱦᱚᱸ ᱟᱹᱰᱤ ᱱᱟᱯᱟᱭ ᱵᱟᱦᱟᱜ ᱠᱟᱱᱟ, ᱱᱚᱜᱼᱚ ᱱᱚᱝᱠᱟ ᱵᱟᱦᱟᱜ ᱠᱟᱱᱟ ᱱᱤᱛᱚᱜ᱾ ᱟᱨ ᱱᱚᱰᱮ ᱱᱟᱦᱟᱜ ᱥᱤᱥᱴᱮᱢ ᱱᱚᱜᱼᱚᱭ ᱟᱹᱠᱤᱱᱟᱜ ᱯᱞᱟᱥᱴᱤᱠ ᱠᱤᱱ ᱴᱚᱯᱟᱨ ᱟᱠᱟᱫ, ᱪᱮᱫᱟᱜ ᱪᱮᱫ ᱠᱷᱟᱹᱛᱤᱨ ᱱᱚᱣᱟ ᱞᱟᱛᱟᱨ ᱛᱮ ᱯᱟᱭᱤᱯ ᱢᱮᱱᱟᱜᱼᱟ ᱟᱨ ᱱᱚᱣᱟ ᱛᱟᱞᱟ ᱛᱟᱞᱟ ᱨᱮ ᱵᱷᱩᱜᱟᱹᱜ ᱠᱟᱛᱮᱫ ᱚᱱᱟ ᱪᱟᱨᱟ ᱠᱚ ᱞᱟᱜᱟᱣ ᱟᱠᱟᱫ, ᱢᱮᱱᱫᱚ ᱨᱚᱦᱚᱭ ᱟᱠᱟᱫ ᱠᱚ, ᱚᱱᱠᱟ ᱜᱮ ᱜᱚᱴᱟ ᱱᱚᱛᱮ ᱯᱮ ᱧᱮᱞ ᱫᱟᱲᱮᱭᱟᱜ ᱠᱟᱱ ᱜᱮᱭᱟ ᱛᱟᱵᱚ᱾ ᱟᱨ ᱱᱚᱣᱟ ᱠᱚ ᱵᱟᱧᱪᱟᱣ ᱵᱟᱠᱷᱨᱟ ᱞᱟᱹᱜᱤᱫ ᱛᱮ, ᱩᱥᱩᱞ ᱦᱟᱨᱟᱜ ᱞᱟᱹᱜᱤᱫ ᱛᱮ ᱱᱚᱰᱮ ᱵᱟᱨᱭᱟ ᱠᱷᱩᱱᱴᱤ ᱢᱟᱫ ᱢᱮᱱᱟᱜ ᱛᱟᱵᱚᱱᱟ ᱱᱚᱝᱠᱟ᱾ ᱚᱱᱟ ᱥᱟᱶ ᱥᱟᱶᱛᱮ ᱱᱚᱰᱮ ᱱᱟᱦᱟᱜ ᱱᱚᱜᱼᱚᱭ ᱥᱩᱛᱟᱹᱢ ᱠᱤᱱ ᱴᱟᱱᱟᱣ ᱟᱠᱟᱫ, ᱯᱞᱟᱥᱴᱤᱠ ᱥᱩᱛᱟᱹᱢ ᱠᱟᱱᱟ, 10 ᱯᱷᱩᱴ ᱰᱤᱯᱷᱟᱨᱮᱱᱥ ᱨᱮᱠᱤᱱ ᱵᱤᱫ ᱟᱠᱟᱫ, 10-12 ᱯᱷᱩᱴ ᱰᱤᱯᱷᱟᱨᱮᱱᱥ ᱨᱮ᱾ ᱟᱨ ᱥᱩᱛᱟᱹᱢ ᱵᱟᱱᱟᱨ ᱥᱟᱭᱤᱰ ᱛᱮᱠᱤᱱ ᱛᱚᱞ ᱟᱠᱟᱫ, ᱡᱟᱦᱟᱸ ᱯᱷᱚᱲᱚ ᱨᱮ ᱪᱮ ᱱᱚᱣᱟ ᱵᱮᱸᱜᱟᱲ ᱫᱟᱨᱮ ᱢᱟᱨᱟᱝᱚᱜᱼᱟ ᱥᱮ, ᱢᱟᱱᱮ ᱵᱟᱭ ᱵᱷᱤᱸᱫᱟᱹᱲ ᱦᱚᱪᱚ ᱫᱟᱲᱮᱭᱟᱜᱼᱟ ᱵᱟᱨᱦᱮ ᱥᱮᱫ᱾ ᱢᱮᱱᱫᱚ ᱱᱩᱭ ᱥᱩᱛᱟᱹᱢ ᱛᱮ ᱢᱟᱱᱮ ᱱᱚᱝᱠᱟ ᱥᱤᱫᱷᱟᱹ ᱜᱮ ᱫᱚᱦᱚ ᱠᱟᱜᱼᱟᱭ᱾ ᱟᱨᱦᱚᱸ ᱡᱩᱫᱤ ᱫᱟᱨᱮᱜᱼᱟ ᱵᱮᱸᱜᱟᱲ ᱱᱩᱱᱟᱹᱜ ᱩᱥᱩᱞᱚᱜᱼᱟ, ᱤᱱᱟᱹᱠᱷᱟᱱ ᱫᱚ ᱟᱨᱦᱚᱸ ᱱᱟᱜ ᱱᱚᱰᱮ ᱥᱩᱛᱟᱹᱢ ᱠᱤᱱ ᱛᱚᱞᱟᱜᱼᱟ᱾ ᱱᱟᱭ ᱠᱤ ᱥᱟᱨ? ᱦᱮᱸ᱾ ᱟᱹᱣᱨᱤ ᱵᱟᱸᱫᱷᱤ ᱫᱮᱵᱮ ᱱᱟ ᱥᱩᱛᱟᱹᱢ? ᱦᱚᱸ, ᱦᱚᱸ, ᱵᱟᱸᱫᱷᱟ ᱡᱤᱵᱟ᱾ ᱟᱪᱪᱷᱟ, ᱟᱪᱪᱷᱟ, ᱱᱚᱜᱼᱚ ᱱᱚᱝᱠᱟ ᱱᱟᱦᱟᱜ ᱥᱤᱥᱴᱮᱢ ᱛᱮ ଏଟା ପୁରା 4ରୁ 5 ଲାଇନ୍ ବାନ୍ଧା ହବ, ଏଇ ଯାଏଁ ଆସିବ ଆମର, ଏଇ ଯାଏଁ। ହଁ। ᱵᱮᱸᱜᱟᱲ ᱵᱚᱱ ᱧᱮᱞ ᱫᱟᱲᱮᱭᱟᱜ ᱠᱟᱱᱟ, ᱱᱚᱜᱼᱚ ᱱᱚᱝᱠᱟ ᱛᱟᱵᱚ ᱢᱟᱨᱟᱝ ᱢᱟᱨᱟᱝ ᱡᱚ ᱟᱠᱟᱱᱟ ᱦᱟᱸᱜ, ᱦᱮᱸ ᱪᱮ? ᱱᱚᱰᱮ ᱦᱟᱸᱜ ᱧᱩᱛ ᱜᱮ ᱧᱮᱞᱚᱜ ᱠᱟᱱᱟ, ᱦᱮᱸ ᱪᱮ? ᱱᱚᱜᱼᱚᱭ ᱵᱩᱫᱟᱹ ᱟᱠᱟᱱᱟ ᱟᱹᱰᱤ ᱡᱳᱨ ᱜᱮ ᱵᱮᱸᱜᱟᱲ, ᱞᱟᱛᱟᱨ ᱞᱟᱛᱟᱨ ᱛᱮᱯᱮ ᱧᱮᱞ ᱫᱟᱲᱮᱭᱟᱜ ᱠᱟᱱ ᱜᱮᱭᱟ ᱵᱮᱸᱜᱟᱲ ᱵᱩᱫᱟᱹ, ᱱᱚᱜᱼᱚ ᱱᱚᱝᱠᱟ, ᱦᱮᱸ ᱪᱮ? ᱟᱨ ᱱᱚᱛᱮ ᱫᱚ ᱦᱟᱸᱜ ᱡᱚ ᱠᱚ ᱜᱚᱫ ᱤᱫᱤ ᱟᱠᱟᱫᱼᱟ᱾ ᱟᱨ ᱵᱟᱜᱟᱱ ᱟᱹᱰᱤ ᱡᱚᱵᱚᱨᱡᱚᱥ, ᱟᱹᱰᱤ ᱱᱟᱯᱟᱭ ᱧᱮᱞᱚᱜ ᱠᱟᱱᱟ ᱛᱟᱹᱠᱤᱱ ᱵᱟᱜᱟᱱ᱾ ᱚᱱᱟ ᱥᱟᱶ ᱥᱟᱶᱛᱮ ᱛᱟᱦᱮᱨ ᱠᱤᱱ ᱨᱚᱦᱚᱭ ᱞᱮᱜᱼᱟ᱾ ᱛᱟᱦᱮᱨ ᱫᱚ ᱱᱟᱦᱟᱜ ᱥᱤᱫ ᱟᱠᱟᱱᱟ, ᱢᱮᱱᱫᱚ ᱱᱚᱣᱟ ᱨᱮᱭᱟᱜ ᱵᱷᱮᱞᱤᱰᱤᱴᱤ ᱪᱟᱵᱟ ᱟᱠᱟᱱᱟ᱾ ᱟᱫᱚ ᱱᱤᱛᱚᱜ ᱱᱟᱦᱟᱜ ᱥᱟᱨᱮᱡ ᱵᱟᱨᱮᱡ ᱡᱚᱜ ᱠᱟᱱᱟ ᱱᱚᱜᱼᱚ ᱱᱚᱝᱠᱟ᱾ ᱱᱚᱜᱼᱚ ᱱᱚᱝᱠᱟ ᱡᱚ ᱟᱠᱟᱱᱟ ᱛᱟᱦᱮᱨ᱾ ᱱᱚᱛᱮ ᱦᱚᱸ ᱱᱚᱜᱼᱚ ᱱᱚᱝᱠᱟ ᱡᱚ ᱟᱠᱟᱱ ᱜᱮᱭᱟ ᱛᱟᱵᱚ, ᱦᱮᱸ ᱪᱮ? ᱱᱚᱰᱮ ᱱᱟᱦᱟᱜ ᱥᱟᱨ ᱛᱟᱹᱞᱤᱧᱮ ᱜᱚᱫᱮᱜᱼᱟ ᱛᱟᱦᱮᱨ, ᱱᱚᱜᱼᱚ ᱱᱚᱝᱠᱟ, ᱦᱮᱸ ᱪᱮ? ᱥᱟᱨᱮ ᱜᱚᱫᱮᱜᱼᱟ᱾ ᱟᱨ ᱱᱚᱛᱮ ᱨᱮ ᱱᱚᱜᱼᱚᱭ ᱛᱚᱨᱟ ᱡᱚ ᱟᱠᱟᱱᱟ, ᱱᱚᱣᱟ ᱱᱟᱦᱟᱜ ᱤᱧ ᱜᱚᱫᱮᱜᱼᱟ ᱛᱟᱵᱚ᱾ ᱱᱚᱜᱼᱚᱭ ᱟᱹᱰᱤ ᱪᱮᱦᱨᱟ ᱥᱟᱭᱤᱡᱽ ᱫᱚ ᱟᱹᱰᱤ ᱱᱟᱯᱟᱭ ᱵᱩᱡᱷᱟᱹᱜ ᱠᱟᱱᱟ᱾ ᱟᱨ ᱱᱚᱣᱟ ᱱᱟᱦᱟᱜ ᱟᱹᱨᱩᱵ ᱠᱟᱛᱮ ᱵᱚ ᱡᱚᱢ ᱵᱤᱰᱟᱹᱣᱟ ᱪᱮᱫ ᱞᱮᱠᱟ ᱵᱩᱡᱷᱟᱹᱜ ᱠᱟᱱᱟ, ᱵᱟᱠᱷᱟᱱ ᱱᱚᱰᱮ ᱜᱮᱵᱚ ᱴᱮᱥᱴ ᱧᱚᱜᱟ ᱠᱟᱹᱡ᱾ ᱥᱟᱨ, ଏଇଟା ତ ସଫା ଅଛି, ବିଷ ଲାଗେ ନାହିଁ ନା? ନା, ନା, କିଛି ନାହିଁ, ଖାଲି ଟିକେ ସଫା କରିଦିଅନ୍ତୁ। ଆଚ୍ଛା, ଆଚ୍ଛା। ଏହାକୁ ବିଷ ମାରା ହେଇନି, ଟୋଟାଲ ଏମିତି। ଆଚ୍ଛା, ଆଚ୍ଛା। ନାହେଲେ କିଛି ହବନି, କିଛି ହବନି। ଆମେ ଖାଇ ଦଉଛେ। ᱦᱳᱭ, ᱦᱳᱭ, ᱦᱳᱭ᱾ ᱱᱚᱣᱟ ᱱᱟᱦᱟᱜ ᱛᱟᱵᱚᱧ ᱠᱩᱞᱤ ᱠᱮᱫᱟ, ᱥᱟᱨ ᱯᱟᱪᱷᱮ ᱵᱤᱥ ᱠᱚᱯᱮ ᱞᱟᱜᱟᱣ ᱟᱠᱟᱫ ᱪᱮ, ᱵᱟᱠᱷᱟᱱ ᱛᱟᱵᱚ ᱚᱲᱟᱜ ᱵᱟᱹᱧ ᱥᱮᱴᱮᱨ ᱫᱟᱲᱮᱭᱟᱜᱼᱟ, ᱦᱮᱸ ᱪᱮ ᱵᱟᱝᱟ? ᱛᱚ ᱱᱚᱣᱟ ᱱᱟᱦᱟᱜ ᱤᱧ ᱡᱚᱢ ᱵᱤᱰᱟᱹᱣ ᱪᱮᱫ ᱞᱮᱠᱟ ᱵᱩᱡᱷᱟᱹᱜ ᱠᱟᱱᱟ᱾ ᱟᱹᱰᱤ ᱡᱚᱵᱚᱨᱡᱚᱥᱛ ᱵᱩᱡᱷᱟᱹᱜ ᱠᱟᱱᱟ ᱛᱟᱵᱚ, ᱟᱹᱰᱤ ᱪᱮᱦᱨᱟ ᱵᱩᱡᱷᱟᱹᱜ ᱠᱟᱱᱟ᱾ ᱱᱚᱝᱠᱟ ᱛᱮᱯᱮ ᱧᱮᱞ ᱫᱟᱲᱮᱭᱟᱜ ᱠᱟᱱ ᱜᱮᱭᱟ, ᱯᱩᱨᱟᱹ ᱜᱮ ᱪᱮᱦᱨᱟ ᱱᱟᱹᱲᱤ ᱟᱠᱟᱱᱟ᱾ ᱱᱚᱜᱼᱚ ᱱᱚᱝᱠᱟ ᱢᱤᱫ ᱰᱚᱸᱰᱮᱠ ᱨᱮᱜᱮ ᱥᱟᱨᱮ ᱜᱚᱫ ᱠᱮᱜᱼᱟ ᱛᱟᱵᱚ, ᱱᱚᱣᱟ ᱥᱩᱨ ᱨᱮᱜᱮ, ᱱᱮᱰᱮ ᱜᱮ ᱟᱹᱰᱤ ᱜᱟᱱᱮ ᱜᱚᱫ ᱟᱠᱟᱱᱟ ᱦᱟᱸᱜ᱾ ᱱᱚᱜᱼᱚ ᱱᱚᱝᱠᱟ ᱱᱟᱦᱟᱜ ᱱᱚᱣᱟ ᱚᱲᱟᱜ ᱨᱮᱠᱚ ᱫᱩᱞ ᱟᱠᱟᱫ ᱛᱟᱵᱚ᱾ ᱱᱚᱰᱮ ᱱᱟᱦᱟᱜ ᱵᱮᱸᱜᱟᱲ ᱟᱹᱰᱤ ᱰᱷᱮᱨ ᱠᱚ ᱩᱵ ᱟᱠᱟᱫᱼᱟ᱾ ᱱᱚᱣᱟ ᱱᱟᱦᱟᱜ ᱡᱚᱛᱚ ᱯᱮᱠᱤᱝᱚᱜᱼᱟ ᱛᱟᱵᱚ᱾ ᱵᱚᱨᱟ ᱨᱮ ᱡᱚᱛᱚ ᱥᱟᱢᱵᱟᱜᱼᱟ ᱵᱮᱸᱜᱟᱲ, ᱯᱮ ᱧᱮᱞ ᱫᱟᱲᱮᱭᱟᱜ ᱠᱟᱱ ᱜᱮᱭᱟ᱾ ᱛᱤᱱᱟᱹᱜ ᱰᱷᱮᱨ ᱵᱮᱸᱜᱟᱲ, ᱯᱩᱨᱟᱹ ᱥᱟᱭᱤᱡᱽ ᱥᱟᱭᱤᱡᱽ ᱵᱮᱸᱜᱟᱲ ᱛᱟᱵᱚ᱾ ᱟᱨ ᱱᱚᱰᱮ ᱫᱚ ᱱᱟᱦᱟᱜ ᱠᱟᱨᱞᱟ ᱢᱮᱱᱟᱜᱼᱟ, ᱢᱮᱱᱫᱚ ᱠᱟᱹᱨᱩᱭᱞᱟ ᱢᱮᱱᱟᱜᱼᱟ ᱛᱟᱵᱚ᱾ ᱱᱚᱰᱮ ᱱᱟᱦᱟᱜ ᱠᱚ ᱯᱩᱸᱡᱤ ᱟᱠᱟᱫ, ᱱᱚᱣᱟ ᱦᱚᱸ ᱯᱮᱠᱤᱝᱚᱜᱼᱟ᱾ ᱟᱨ ᱱᱚᱛᱮ ᱨᱮᱫᱚ ᱛᱟᱦᱮᱨ ᱢᱮᱱᱟᱜᱼᱟ, ᱢᱮᱱᱫᱚ ᱠᱟᱠᱩᱲᱤ᱾ ᱱᱚᱣᱟ ᱠᱚᱨᱮ ᱠᱟᱠᱩᱲᱤ ᱠᱚ ᱫᱚᱦᱚ ᱟᱠᱟᱫ ᱛᱟᱵᱚ, ᱟᱹᱰᱤ ᱪᱮᱦᱨᱟ ᱪᱮᱦᱨᱟ ᱦᱟᱸᱜ᱾ ᱟᱨ ᱱᱚᱣᱟ ᱫᱚ ᱦᱟᱸᱜ ᱥᱩᱛᱟᱹᱢ ᱠᱤᱱ ᱦᱟᱛᱟᱣ ᱟᱠᱟᱫ, ᱡᱟᱦᱟᱸ ᱪᱮ ᱵᱩᱲᱦᱩ ᱠᱤᱱ ᱦᱟᱛᱟᱣ ᱟᱠᱟᱫ, ᱱᱚᱣᱟ ᱥᱩᱛᱟᱹᱢ ᱫᱚ ᱚᱱᱟ ᱥᱟᱭᱤᱰ ᱥᱟᱭᱤᱰ ᱛᱮᱠᱤᱱ ᱛᱚᱞᱟᱜ ᱠᱟᱱᱟ, ᱦᱮᱸ ᱪᱮ᱾ ᱦᱚᱸ ᱜᱟᱛᱮ ᱠᱚ, ᱟᱨ ᱚᱱᱟ ᱥᱟᱶᱛᱮ ᱱᱟᱦᱟᱜ ᱱᱚᱰᱮ ᱯᱮ ᱧᱮᱞ ᱫᱟᱲᱮᱭᱟᱜ ᱠᱟᱱ ᱜᱮᱭᱟ ᱪᱮᱫ ᱞᱮᱠᱟ ᱱᱚᱣᱟ ᱫᱟᱜ ᱠᱤᱱ ᱠᱚᱱᱮᱠᱥᱚᱱ ᱟᱠᱟᱫᱼᱟ᱾ ᱛᱚ ᱱᱚᱣᱟ ᱨᱮᱭᱟᱜ ᱱᱟᱦᱟᱜ ᱥᱟᱨ ᱛᱟᱹᱠᱤᱱ ᱠᱤᱱ ᱞᱟᱹᱭ ᱧᱚᱜᱟ ᱱᱤᱛᱚᱜ᱾ ᱥᱟᱨ, ଏଇଟା ଟିକେ କହିଦିଅନ୍, କେମିତି କ'ଣ ସିଷ୍ଟମଟା ଏଇଟା? ଇଏ ହେଲା, ଏଇଟା ଦେଖନ୍ତୁ, ଇଏ ସ୍କ୍ରିନ୍ ଫିଲ୍ଟରଟା। ଆଚ୍ଛା। ଆଉ ଆକୁ କୁହନ୍ତି ଭେଞ୍ଚୁରୀ। ଭେଞ୍ଚୁରୀ, ଆଚ୍ଛା। ଆଜ୍ଞା, ଏଇଠୁ ଆମର ସାର ଯାଏ। ସେଇ ଯେତିକି ପାଇପ୍ ଲାଗିଛି, ପାଇପକୁ ଏଇଠୁ ହିଁ ସାର ଯିବ। ଆଚ୍ଛା, ଆଉ ଆଚ୍ଛା। ତାକୁ ସ୍ପ୍ରେ କରିବା ପାଇଁ ପଡ଼ିବନି କି ମୂଳରେ ଢାଳିବା ପାଇଁ ପଡ଼ିବନି। ଆଚ୍ଛା, ଆଚ୍ଛା। ଯାହା ହେଲା, ଏଇଠୁ ଅନ୍ କଲେ, ୟାକୁ ଏଇ ଦିଟାକୁ ଅନ୍ କଲେ, ଏଟାକୁ ଟିକେ ପ୍ରେସରଟା କରିଦେଲେ, ଏଇ ଆଡୁ ଯୋଉ ପାଣିଟା ଆସିବ, ଇଏ ଅଟୋମେଟିକ ଏଇଠୁ ଟାଣି ନେଇକି ଇଆଡ଼େ ଚାଲିଲା। ଆଉ ଯାହା ଆବର୍ଜନା ଥିବ ଏଇଠି ରହିଲା, ସ୍କ୍ରିନରେ ଛଣା ହେଲା, ଯେଟାକୁ ଆପଣଙ୍କର ଦବାର ଅଛି ସେଇଟାକୁ ଡାଇରେକ୍ଟ ଛାଡ଼ି ପାରିବେ। ଆଚ୍ଛା, ଆଚ୍ଛା। ଆଉ ଏଇଟା ରହିଲା, ସେ ଭିତରେ ରହିଲା ସେଲୋଟା, ସେଲୋରୁ ପାଣି ଆସିଲା ଇଆଡ଼କୁ ଗଲା, ଦିଟା ଫିଲ୍ଟର ଲାଗିଛି, ଏ ସାଇଡକୁ ଗୋଟେ ଯିବ, ଆର ସାଇଡକୁ ଗୋଟେ ଯିବ। ଆଚ୍ଛା, ଆଚ୍ଛା, ଆଚ୍ଛା। ତେଣୁକରି ଯୋଉ ଭାଇମାନେ ଚାଷ କରିବା ପାଇଁ ଚାହୁଁଛନ୍ତି, ତ ସିଷ୍ଟମରେ ଚାଷ କରନ୍ତୁ, ବିନା ସିଷ୍ଟମରେ ଚାଷ କରିବା ଅସମ୍ଭବ। ଦେଖିପାରୁଥିବେ, ଏଇଟା ତ ମୋର କେତେ, 6 ଏକର ଜାଗା। 6 ଏକର। ଲେବର କେତେ ଜଣ ଅଛନ୍ତି? ତିନି ଜଣ, ତିନି ଦୁଇ ପାଞ୍ଚ, ଛଅ ଜଣ। ମାନେ ଛଅ ଜଣ ଲେବରରେ 6 ଏକର ଜାଗାକୁ କଭର କରୁଛନ୍ତି। କଭର କରାହଉଛି। ଆଚ୍ଛା। ଯୋଉଠି ଆପଣମାନେ 6 ଏକର ଯଦି ଚାଷ କରିବେ, ପାଖାପାଖି 30ରୁ 40 ଲେବର ଏଇଠି ପେଟେଇଥାନ୍ତେ, ଯଦି ନର୍ମାଲି ଚାଷ କରିବେ। ଆଜ୍ଞା, ଆଜ୍ଞା। ମାନେ ଆପଣ 2 ଟଙ୍କା ପାଇବା ଜାଗାରେ 10 ଟଙ୍କା ଖର୍ଚ୍ଚ କରିବେ। ଆଜ୍ଞା, ଆଜ୍ଞା। ଏଇଟା ହେଲା କଥା। ତ ଚାଷ କରୁଛନ୍ତି, ସିଷ୍ଟମରେ କରନ୍ତୁ, 2 ପଇସା ନିଅନ୍ତୁ। ଆଚ୍ଛା, ଆଚ୍ଛା। ନଚେତ୍ ଚାଷ ହିଁ କରନ୍ତୁ କରନ୍ତୁ ନା। ଆଜ୍ଞା, ଆଜ୍ଞା, ବହୁତ ବହୁତ ଧନ୍ୟବାଦ। ଯାହଉ, ବହୁତ ବଢ଼ିଆ ସିଷ୍ଟମଟା କହିଲେ। ଆଉ ଏ ବାଗାନଟା ଦେଖିଲେ ଆଗକୁ ଅଛି ବୋଇତାଳୁ ଗଛ। ହଁ, ତ ବୋଇତାଳୁ ଅଛି। ବୋଇତାଳୁ ଟିକେ ଦେଖେଇଦେବା। ଆଜ୍ଞା। ᱦᱚᱸ ᱜᱟᱛᱮ ᱠᱚ, ᱚᱱᱟ ᱥᱟᱶ ᱥᱟᱶᱛᱮ ᱱᱟᱦᱟᱜ ᱱᱚᱜᱼᱚᱭ ᱵᱳᱭᱛᱟᱲᱩ ᱢᱮᱱᱫᱚ ᱱᱟᱦᱟᱜ ᱠᱚᱦᱰᱟ ᱫᱟᱨᱮ, ᱟᱨ ᱱᱚᱣᱟ ᱠᱚᱦᱰᱟ ᱵᱟᱜᱟᱱ ᱦᱚᱸ ᱱᱟᱦᱟᱜ ᱵᱚ ᱦᱮᱡ ᱧᱚᱜ ᱟᱠᱟᱱᱟ᱾ ᱠᱚᱦᱰᱟ ᱵᱟᱦᱟ ᱦᱚᱸ ᱠᱚᱸᱦᱰᱟ ᱵᱟᱜᱟᱱ ᱨᱮᱦᱚᱸ ᱱᱟᱦᱟᱜ ᱛᱟᱵᱚ ᱟᱹᱰᱤ ᱪᱮᱦᱨᱟ ᱜᱮ ᱡᱚᱜ ᱠᱟᱱᱟ ᱠᱚᱸᱦᱰᱟ ᱫᱚ᱾ ᱟᱫᱚ ᱱᱚᱜᱼᱚ ᱱᱚᱝᱠᱟ ᱦᱚᱯᱚᱱ ᱦᱚᱯᱚᱱ ᱫᱷᱟᱨᱟ ᱜᱮ ᱱᱟᱦᱟᱜ ᱱᱚᱣᱟ ᱠᱚᱨᱮ ᱡᱚ ᱵᱟᱲᱟ ᱧᱚᱜ ᱟᱠᱟᱱᱟ᱾ ᱟᱨ ᱵᱟᱜᱟᱱ ᱫᱚ ᱱᱟᱦᱟᱜ ᱱᱚᱣᱟ ᱦᱚᱸ ᱟᱹᱰᱤ ᱢᱟᱨᱟᱝ ᱜᱮᱠᱤᱱ ᱵᱟᱜᱟᱱ ᱟᱠᱟᱫᱼᱟ, ᱟᱹᱰᱤ ᱪᱮᱦᱨᱟ ᱱᱟᱹᱲᱤ ᱟᱠᱟᱱᱟ, ᱢᱟᱨᱟᱝ ᱢᱟᱨᱟᱝ ᱥᱟᱠᱟᱢ ᱠᱟᱱᱟ ᱛᱟᱵᱚ, ᱦᱩᱭ ᱫᱟᱲᱮᱭᱟᱜᱼᱟ ᱢᱟᱨᱟᱝ ᱠᱚᱸᱦᱰᱟ ᱠᱟᱱᱟ ᱯᱟᱞᱮᱱ, ᱦᱮᱸ ᱪᱮ? ᱛᱚ ᱱᱚᱜᱼᱚ ᱱᱚᱝᱠᱟ ᱱᱟᱦᱟᱜ ᱟᱹᱰᱤ ᱢᱟᱨᱟᱝ ᱮᱨᱤᱭᱟ ᱛᱮᱜᱮ ᱠᱚᱸᱦᱰᱟ ᱦᱚᱸᱠᱤᱱ ᱨᱚᱦᱚᱭ ᱟᱠᱟᱫᱼᱟ, ᱟᱹᱰᱤ ᱪᱮᱦᱨᱟ ᱧᱮᱞᱚᱜ ᱠᱟᱱᱟ᱾ ᱱᱚᱜᱼᱚ ᱱᱚᱝᱠᱟ ᱠᱚᱸᱦᱰᱟ ᱵᱟᱜᱟᱱ ᱵᱚᱱ ᱧᱮᱞ ᱫᱟᱲᱮᱭᱟᱜ ᱠᱟᱱᱟ, ᱦᱮᱸ ᱪᱮ? ᱟᱹᱰᱤ ᱡᱚᱵᱚᱨᱡᱚᱥᱛ ᱠᱚᱸᱦᱰᱟ ᱦᱩᱭ ᱟᱠᱟᱱᱟ᱾ ᱠᱚᱸᱦᱰᱟ ᱵᱟᱜᱟᱱ ᱱᱚᱜᱼᱚᱭ᱾ ᱱᱚᱜᱼᱚ ᱱᱚᱝᱠᱟ ᱵᱮᱸᱜᱟᱲ ᱛᱟᱵᱚ ᱞᱟᱛᱟᱨ ᱠᱷᱚᱱ ᱯᱮ ᱧᱮᱞ ᱫᱟᱲᱮᱭᱟᱜ ᱠᱟᱱ ᱜᱮᱭᱟ ᱪᱮᱫ ᱞᱮᱠᱟ ᱡᱚ ᱟᱠᱟᱱᱟ᱾ ᱛᱚ ᱴᱷᱤᱠ ᱜᱮᱭᱟ ᱜᱟᱛᱮ ᱠᱚ, ᱯᱷᱟᱭᱱᱟᱞᱤ ᱱᱚᱝᱠᱟ ᱵᱟᱜᱟᱱ ᱦᱟᱸᱜ ᱯᱩᱨᱟᱹ ᱵᱚᱱ ᱧᱮᱞ ᱠᱮᱜᱼᱟ ᱠᱚᱢᱯᱞᱤᱴᱞᱤ, ᱦᱮᱸ ᱪᱮ? ᱟᱨ ᱪᱮᱫ ᱞᱮᱠᱟ ᱯᱮ ᱵᱩᱡᱷᱟᱹᱣ ᱠᱮᱜᱼᱟ ᱵᱟᱜᱟᱱ ᱧᱮᱞ ᱠᱟᱛᱮ? ᱤᱧ ᱢᱟ ᱟᱹᱰᱤ ᱠᱩᱥᱤ ᱨᱟᱹᱥᱠᱟᱹᱧ ᱵᱩᱡᱷᱟᱹᱣ ᱠᱮᱜᱼᱟ᱾ ᱟᱯᱮ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴᱥ ᱢᱟᱫᱽᱫᱷᱚᱢ ᱛᱮ ᱱᱤᱦᱟᱹᱛ ᱯᱮ ᱞᱟᱹᱭᱟ, ᱦᱮᱸ ᱪᱮ? ᱟᱨ ᱱᱚᱣᱟ ᱵᱟᱜᱟᱱ ᱡᱟᱦᱟᱸᱭ ᱠᱚ ᱡᱩᱫᱤ ᱦᱤᱡᱩᱜ ᱥᱟᱱᱟ ᱯᱮᱭᱟ, ᱤᱱᱟᱹᱠᱷᱟᱱ ᱫᱚ ᱦᱤᱡᱩᱜ ᱢᱟ, ᱠᱚᱱᱴᱟᱠᱴ ᱱᱚᱢᱵᱚᱨ ᱱᱟᱦᱟᱜ ᱞᱤᱧ ᱞᱟᱜᱟᱣ ᱠᱟᱜᱼᱟ, ᱟᱨ ᱱᱤᱦᱟᱹᱛ ᱯᱮ ᱥᱚᱦᱚᱨ ᱥᱮᱴᱮᱨ ᱫᱟᱲᱮᱭᱟᱜᱼᱟ ᱛᱟᱵᱚ᱾ ᱟᱨ ᱡᱟᱦᱟᱸᱭ ᱠᱚ ᱡᱩᱫᱤ ᱵᱤᱡᱽᱱᱮᱥ ᱢᱮᱱ ᱢᱮᱱᱟᱜ ᱯᱮᱭᱟ, ᱢᱮᱱᱫᱚ ᱡᱟᱦᱟᱸ ᱛᱤᱱᱟᱹᱜ ᱠᱟᱨᱵᱟᱨᱤᱭᱟᱹ ᱠᱚ ᱢᱮᱱᱟᱜ ᱯᱮᱭᱟ, ᱱᱚᱰᱮ ᱦᱤᱡᱩᱜ ᱢᱟ, ᱰᱟᱭᱨᱮᱠᱴ ᱵᱟᱜᱟᱱ ᱦᱤᱡᱩᱜ ᱢᱟ, ᱵᱟᱜᱟᱱ ᱠᱷᱚᱱ ᱟᱯᱮ ᱠᱤᱨᱤᱧ ᱠᱟᱛᱮ ᱯᱮ ᱤᱫᱤ ᱫᱟᱲᱮᱭᱟᱜᱼᱟ ᱛᱟᱵᱚ᱾ ᱠᱟᱹᱨᱩᱭᱞᱟ ᱢᱮᱱᱟᱜᱼᱟ, ᱵᱮᱸᱜᱟᱲ ᱢᱮᱱᱟᱜᱼᱟ, ᱚᱱᱟ ᱥᱟᱶᱛᱮ ᱛᱟᱦᱮᱨ ᱢᱮᱱᱟᱜᱼᱟ, ᱚᱱᱟ ᱥᱟᱶᱛᱮ ᱜᱷᱟᱸᱜᱽᱨᱟ ᱢᱮᱱᱟᱜᱼᱟ ᱛᱟᱵᱚ, ᱦᱮᱸ ᱪᱮ? ᱟᱨ ᱠᱚᱸᱦᱰᱟ ᱫᱚ ᱱᱟᱦᱟᱜ ᱟᱹᱣᱨᱤ ᱢᱟᱨᱟᱝᱚᱜᱼᱟ, ᱚᱱᱟ ᱫᱚ ᱟᱹᱣᱨᱤ ᱠᱤᱱ ᱥᱴᱟᱨᱴᱟ ᱥᱮᱞᱤᱝ ᱵᱟᱠᱷᱨᱟ ᱫᱚ᱾ ᱛᱚ ᱵᱮᱸᱜᱟᱲ ᱜᱮ ᱱᱟᱦᱟᱜ ᱯᱷᱤᱞᱦᱟᱞ ᱪᱟᱹᱞᱩ ᱟᱠᱟᱱᱟ, ᱚᱱᱟ ᱥᱟᱶ ᱥᱟᱶᱛᱮ ᱱᱚᱜᱼᱚᱭ ᱠᱟᱹᱨᱩᱭᱞᱟ᱾ ᱛᱚ ᱟᱹᱰᱤ ᱡᱚᱵᱚᱨᱡᱚᱥᱛ ᱪᱟᱥ ᱫᱚ ᱦᱩᱭ ᱟᱠᱟᱱᱟ᱾ ᱡᱟᱦᱟᱸ ᱪᱮ ᱱᱤᱛᱚᱜ ᱱᱟᱦᱟᱜ ᱱᱩᱠᱤᱱ ᱟᱹᱰᱤ ᱢᱟᱨᱟᱝ, ᱢᱟᱱᱮ ᱠᱩᱠᱢᱩ ᱢᱮᱱᱟᱜᱼᱟ, ᱡᱟᱦᱟᱸ ᱪᱮ ᱠᱚᱢ ᱠᱷᱚᱱ ᱜᱮ ᱢᱟᱨᱟᱝ ᱥᱮᱱ ᱞᱟᱦᱟ ᱨᱮᱭᱟᱜ ᱢᱮᱱᱟᱜᱼᱟ ᱛᱟᱹᱠᱤᱱ᱾ ᱟᱨ ᱴᱷᱤᱠ ᱜᱮᱭᱟ, ᱛᱚᱵᱮ ᱱᱚᱣᱟ ᱜᱮ ᱱᱟᱦᱟᱜ ᱠᱚ ᱢᱮᱛᱟᱜ ᱠᱟᱱᱟ ᱡᱤᱨᱳ ᱠᱷᱚᱱ ᱦᱤᱨᱳ ᱫᱚ ᱛᱟᱵᱚ᱾ ᱟᱨ ᱱᱚᱝᱠᱟ ᱜᱮ ᱪᱷᱩᱴᱟᱹᱜ ᱢᱟ ᱡᱟᱦᱟᱸᱭ ᱪᱟᱹᱥᱤ ᱵᱚᱭᱦᱟ ᱠᱚ ᱢᱮᱱᱟᱜ ᱯᱮᱭᱟ᱾ ᱱᱚᱰᱮ ᱱᱟᱦᱟᱜ ᱡᱩᱫᱤ ᱵᱟᱵᱚ ᱪᱷᱩᱴᱟᱹᱜᱼᱟ, ᱮᱱᱠᱷᱟᱱ ᱫᱚ ᱵᱟᱵᱚ ᱧᱟᱢ ᱫᱟᱲᱮᱭᱟᱜᱼᱟ ᱤᱱᱠᱚᱢ ᱫᱚ᱾ ᱟᱨ ᱟᱯᱮ ᱡᱩᱫᱤ ᱯᱮ ᱢᱮᱱᱟ ᱱᱚᱰᱮ ᱞᱚᱥ ᱦᱚᱸ ᱦᱩᱭ ᱫᱟᱲᱮᱭᱟᱜᱼᱟ, ᱱᱚᱰᱮ ᱞᱟᱵᱷ ᱦᱚᱸ ᱦᱩᱭ ᱫᱟᱲᱮᱭᱟᱜᱼᱟ, ᱠᱤᱱᱛᱩ ᱪᱷᱩᱴᱟᱹᱜ ᱠᱷᱟᱱᱮᱢ ᱯᱟᱲᱟᱜ ᱟᱢ ᱟᱨ ᱜᱟᱹᱲᱭᱟᱹᱜ ᱠᱷᱟᱱ ᱫᱚᱢ ᱮᱲᱟᱜ ᱟᱢ᱾ ᱱᱚᱜᱼᱚ ᱱᱚᱣᱟ ᱠᱟᱛᱷᱟ ᱨᱮ ᱢᱮᱱᱟᱜᱼᱟ᱾ ᱛᱚ ᱴᱷᱤᱠ ᱜᱮᱭᱟ, ᱟᱹᱰᱤ ᱟᱭᱢᱟ ᱞᱤᱧ ᱥᱟᱨᱦᱟᱣ ᱠᱤᱱᱟ ᱵᱚᱭᱦᱟ ᱛᱟᱹᱠᱤᱱ᱾ ᱛᱚ ᱟᱹᱰᱤ ᱟᱭᱢᱟ ᱞᱤᱧ ᱥᱟᱨᱦᱟᱣ ᱠᱤᱱᱟ ᱥᱟᱨ ᱛᱟᱹᱠᱤᱱ, ᱦᱮᱸ ᱪᱮ, ᱩᱢᱟᱠᱟᱱᱛ ᱢᱚᱦᱟᱱᱛᱚ ᱥᱟᱨ ᱛᱟᱹᱠᱤᱱ᱾ ᱟᱨ ᱱᱩᱱᱟᱹᱜ ᱢᱟᱨᱟᱝ ᱵᱟᱜᱟᱱ ᱠᱟᱛᱮᱱ ᱛᱤᱱᱟᱹᱜ ᱜᱟᱱ ᱠᱤᱱ ᱞᱟᱵᱷ ᱟᱠᱟᱫᱼᱟ, ᱪᱮᱫ ᱞᱮᱠᱟ ᱱᱟᱦᱟᱜ, ᱚᱱᱟ ᱱᱟᱥᱮᱱᱟᱜ ᱠᱷᱟᱴᱚ ᱢᱟᱪᱷᱟᱛᱮ ᱢᱩᱪᱟᱹᱫ ᱨᱮᱠᱤᱱ ᱞᱟᱹᱭ ᱧᱚᱜᱟ᱾ ᱥᱟᱨ, ଏଠି ମାନେ କେତେ, ମାନେ ଏଲା କେତେ ଦିନ ହେଲା ଚାଷ ହେଲା ପରେ ଆଜ୍ଞା। କେତେ, ମାନେ କେତେ ଟଙ୍କାର ସେଲିଂ ହେଇଯାଇଛି, ଟିକେ ଆପଣ ସର୍ଟକଟ୍ରେ ଟିକେ କହିଦେବେ। ଏପର୍ଯ୍ୟନ୍ତ କହିବାକୁ ଗଲେ ଷ୍ଟାର୍ଟିଂ ତ ଇଏ ଆମର ଷ୍ଟାର୍ଟିଂ ହେଇଛି, ଯୋଉଟା କି ଖର୍ଚ୍ଚ ତ ଗୁଡ଼ାଏ ଚାଲିଯାଇଛି, ପାଖାପାଖି 6.5 ଲକ୍ଷ, 7 ଲକ୍ଷ ସମଥିଙ୍ଗ ଖର୍ଚ୍ଚ ହେଇଛି। ଆଚ୍ଛା, ଆଚ୍ଛା। ଆଉ ଏପର୍ଯ୍ୟନ୍ତ ହାରଭେଷ୍ଟିଂ ଧରି ନିଅନ୍ତୁ 70-80 ହଜାର ଭିତରେ ଆସିଗଲାଣି। ଆଚ୍ଛା, ସେଇ ଭିତରେ ହେଇଥିବ। ᱟᱪᱪᱷᱟ, ᱟᱪᱪᱷᱟ᱾ ᱡᱟᱦᱟᱸ ᱠᱤ ᱢᱩ ᱠᱟᱣᱩᱱᱴ ᱠᱚᱨᱤ ᱱᱟᱦᱤ᱾ ᱦᱚᱸ, ᱢᱟᱱᱮ ᱟᱢᱡᱟᱫ ᱛᱮ ᱱᱟᱦᱟᱜ ᱠᱤᱱ ᱞᱟᱹᱭ ᱦᱚᱪᱚ ᱠᱮᱜᱼᱟ᱾ ᱦᱚᱸ, ᱥᱮᱭ ᱵᱷᱤᱛᱨᱤ ᱡᱟᱭᱦᱳᱠ, ᱟᱹᱰᱤ ᱟᱭᱢᱟ ᱞᱤᱧ ᱥᱟᱨᱦᱟᱣ ᱠᱤᱱᱟ, ᱱᱚᱝᱠᱟ ᱜᱮ ᱢᱟᱲᱟᱝ ᱥᱮᱱ ᱟᱹᱠᱤᱱᱟᱜ ᱛᱟᱲᱟᱢ ᱰᱟᱦᱟᱨ ᱨᱮ ᱵᱟᱦᱟ ᱫᱟᱜ ᱜᱮ ᱡᱟᱹᱲᱤ ᱠᱟᱜ ᱢᱮ ᱢᱮᱱᱛᱮ ᱞᱤᱧ ᱟᱥᱚᱜ ᱠᱟᱱᱟ᱾ ᱟᱨ ᱴᱷᱤᱠ ᱜᱮᱭᱟ, ᱢᱟᱲᱟᱝ ᱥᱮᱱ ᱟᱨᱦᱚᱸ ᱱᱚᱝᱠᱟ ᱜᱮ ᱵᱮᱥ ᱠᱤᱱ ᱪᱟᱥ ᱫᱟᱲᱮᱭᱟᱜ ᱢᱟ, ᱵᱮᱥ ᱦᱩᱭᱩᱜ ᱢᱟ ᱢᱮᱱᱛᱮ, ᱟᱨ ᱵᱮᱥ ᱞᱟᱵᱷᱚᱵᱟᱱ ᱦᱚᱲ ᱠᱤᱱ ᱵᱮᱱᱟᱜ ᱢᱟ᱾ ᱟᱨ ᱱᱚᱣᱟ ᱟᱹᱠᱤᱱ ᱱᱟᱦᱟᱜ ᱱᱤᱛᱚᱜ ᱢᱟᱱᱮ ᱡᱤᱨᱳ ᱠᱷᱚᱱ ᱦᱤᱨᱳ ᱢᱮᱱᱫᱚ ᱢᱟᱱᱮ ᱡᱤᱨᱳ ᱠᱷᱚᱱ ᱠᱳᱴᱤᱯᱚᱛᱤ ᱨᱟᱥᱛᱟ ᱨᱮ ᱢᱮᱱᱟᱜ ᱠᱤᱱᱟ᱾ ᱱᱚᱝᱠᱟ ᱜᱮ ᱟᱹᱠᱤᱱᱟᱜ ᱯᱩᱸᱡᱤ ᱦᱚᱸ ᱟᱹᱰᱤ ᱡᱳᱨ ᱜᱮ ᱯᱷᱟᱥᱟᱣ ᱟᱠᱟᱱᱟ᱾ ᱟᱨ ᱱᱚᱣᱟ ᱚᱠᱟ ᱠᱷᱚᱱ ᱠᱤᱱ ᱟᱹᱜᱩᱭᱮᱫᱼᱟ ᱱᱟᱦᱟᱜ ᱡᱟᱝ ᱠᱚᱵᱚ ᱠᱩᱞᱤ ᱧᱚᱜᱮᱫ ᱠᱤᱱᱟ᱾ ଏ ମଞ୍ଜି ସବୁ କୋଉଠୁ ଆଣୁଛନ୍ତି? ଇଏ ଆମର ଯଦି ବାଇଗଣଟା ଦେଖିବାକୁ ପଡୁଛି କିମ୍ବା ଟମାଟୋ। ଆଚ୍ଛା, ଆଚ୍ଛା। ସିଏ ଗ୍ରାଫ୍ଟିଂ ରହୁଛି। ଆଉ ସିଏ ସବୁ ଆସୁଛି ରାୟପୁରରୁ। ରାୟପୁରରୁ। ହଁ, ଆଉ କିଛି କାକୁଡ଼ି ଆମର ବାରିପଦାରେ ଆଭେଲେବୁଲ୍ ରହୁଛି। ଆଚ୍ଛା, ଆଚ୍ଛା। କଲରା ମଞ୍ଜିଟା କିଛି ଆମକୁ କଲେକ୍ଟ କରିବା ପାଇଁ ପଡ଼େ ବେଳେ ବେଳେ। ଛତିଶଗଡ଼ରୁ ବି ମଗା ହୁଏ କିମ୍ବା ଆଚ୍ଛା, ଆଚ୍ଛା। ବେଙ୍ଗଲ, ଝାଡ଼ଖଣ୍ଡ, ଚାରିଆଡ଼ୁ ମଗା ହୁଏ। ସେ କହି ହବନି ଯେ ଆମେ ଏଇଠୁ ହିଁ ପ୍ରପର ପାଇପାରିବା। ଆଚ୍ଛା, ଆଚ୍ଛା। ଯୋଉ ଜିନିଷ ଯୋଉ ଜାଗାରେ ଆଭେଲେବୁଲ୍ ଥାଏ, ସେଇ ଜାଗାରୁ ହିଁ ଆଣା ହୁଏ। ଆଚ୍ଛା। କାହିଁକି ନା ଭଲ ଜିନିଷ ଯେବେ ବି ଚାଷ କରୁଛନ୍ତି, ଭଲ ଜିନିଷ ଲଗାନ୍ତୁ, ଭଲ ବିହନ ଲଗାନ୍ତୁ, ଭଲ ଟଙ୍କା ପାଆନ୍ତୁ। ଆଜ୍ଞା, ଆଜ୍ଞା, ଆଜ୍ଞା। ଯଦି ଆପଣ ବିହନରେ ଠକି ଯିବେ ଆଉ ହଳ ଠିକ୍ ଠାକ୍ ନ କରିବେ, ତେବେ ଆପଣ କେବେ ବି ସକ୍ସେସ୍ ହେଇପାରିବେ ନାହିଁ। ହଁ, ଏଇଟା ତ ଏତିକି ମନେ ରଖିଥିବେ। ଏଇଟା ସିଓର। ଯାହା ହଉ, ବହୁତ ବଢ଼ିଆ କଥା କହିଲେ। ମାନେ ଉମାକାନ୍ତ ଭାଇକୁ ବହୁତ ବହୁତ ଧନ୍ୟବାଦ। ଆଉ ଏମିତି ଚାଷୀ ଭାଇମାନେ ଯେଉଁମାନେ ଚାଷ କରିବା ପାଇଁ ଇଚ୍ଛା କରୁଛନ୍ତି କିମ୍ବା କମ୍ପଲସରି ଆସିପାରିବେ। ହଁ, ଏଠି କମ୍ପଲସରି ଆଇଡ଼ିଆ ନେବା ପାଇଁ ଆସିପାରିବେ, ଟ୍ରେନିଂ ଦେଇଦେବ ଆମର ଉମାକାନ୍ତ ସାର୍, ହେଲା। ତ ଠିକ୍ ଅଛି ସାର୍, ତେବେ ଏ ଭିଡ଼ିଓଟା ଏଠି ମୁଁ ସମାପ୍ତ କରିଦେଉଛି, ହେଲା। ᱴᱷᱤᱠ ᱜᱮᱭᱟ, ᱠᱟᱛᱷᱟ ᱠᱚ ᱟᱹᱰᱤ ᱱᱟᱯᱟᱭ ᱠᱟᱛᱷᱟ ᱠᱤᱱ ᱞᱟᱹᱭ ᱠᱮᱜᱼᱟ, ᱟᱹᱰᱤ ᱜᱟᱵᱮᱭᱟᱱ ᱠᱟᱛᱷᱟ ᱠᱤᱱ ᱞᱟᱹᱭ ᱠᱮᱜᱼᱟ ᱛᱟᱵᱚ, ᱦᱮᱸ ᱪᱮ? ᱟᱨ ᱴᱷᱤᱠ ᱜᱮᱭᱟ, ᱛᱚᱵᱮ ᱱᱚᱜᱼᱚ ᱱᱚᱝᱠᱟ ᱥᱟᱨ ᱛᱤᱠᱤᱱ ᱢᱟᱱᱮ ᱟᱹᱰᱤ ᱡᱳᱨ ᱠᱤᱱ ᱪᱷᱩᱴᱟᱹᱣ ᱟᱠᱟᱱᱟ, ᱯᱚᱨᱤᱥᱨᱚᱢ ᱦᱚᱸ ᱟᱹᱰᱤ ᱰᱷᱮᱨ ᱜᱮᱭᱟ, ᱚᱱᱟ ᱥᱟᱶ ᱥᱟᱶᱛᱮ ᱟᱹᱠᱤᱱ ᱞᱮᱵᱚᱨ ᱦᱚᱸ ᱟᱹᱰᱤ ᱜᱟᱱ ᱜᱮ ᱢᱮᱱᱟᱜ ᱠᱚᱣᱟ ᱛᱟᱹᱠᱤᱱ᱾ 6 ᱮᱠᱚᱨ ᱡᱟᱭᱜᱟ ᱨᱮ, 6 ᱮᱠᱚᱨ ᱡᱟᱭᱜᱟ ᱨᱮ ᱪᱷᱚ ᱡᱚᱱ ᱢᱩᱞᱤᱭᱟᱹ ᱠᱤᱱ ᱫᱚᱦᱚ ᱟᱠᱟᱫ ᱠᱚᱣᱟ, ᱟᱹᱰᱤ ᱱᱟᱯᱟᱭ ᱠᱟᱛᱷᱟ ᱠᱟᱱ ᱜᱮᱭᱟ᱾ ᱡᱟᱦᱳ, ᱟᱨ ᱢᱟᱱᱮ ᱦᱩᱰᱤᱧ ᱠᱩᱠᱢᱩ ᱫᱚ ᱱᱟᱦᱟᱜ ᱵᱟᱹᱠᱤᱱ ᱫᱚᱦᱚ ᱠᱟᱜᱼᱟ, ᱟᱹᱰᱤ ᱢᱟᱨᱟᱝ ᱠᱩᱠᱢᱩ ᱠᱟᱱᱟ ᱛᱟᱵᱚᱱ ᱱᱚᱣᱟ, ᱩᱭᱦᱟᱹᱨ ᱞᱮᱠᱷᱟᱱ ᱫᱚ ᱟᱹᱰᱤ ᱢᱟᱨᱟᱝ ᱠᱩᱠᱢᱩ ᱠᱟᱱᱟ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴᱥ ᱢᱟᱫᱽᱫᱷᱚᱢ ᱛᱮ ᱱᱤᱦᱟᱹᱛ ᱯᱮ ᱞᱟᱹᱭᱟ᱾ ᱟᱨ ᱦᱚᱸ ᱠᱟᱛᱮ ᱠᱚ ᱡᱟᱦᱟᱸᱭ ᱠᱚ ᱱᱟᱦᱟᱜ ᱪᱮᱱᱮᱞ ᱵᱚᱱ ᱱᱟᱣᱟ ᱜᱮᱭᱟ, like, comment, share and subscribe. ᱢᱚᱴᱷᱮ ᱟᱞᱚ ᱯᱮ ᱦᱤᱲᱤᱧᱟ, ᱟᱨ ᱚᱱᱟ ᱥᱟᱶᱛᱮ ᱵᱮᱞ ᱟᱭᱠᱚᱱ ᱯᱨᱮᱥ ᱟᱞᱚ ᱯᱮ ᱦᱤᱲᱤᱧᱟ᱾ ᱟᱨ ᱢᱩᱪᱟᱹᱫ ᱨᱤᱧ ᱞᱟᱹᱭ ᱛᱚᱨᱟ ᱠᱟᱜ ᱠᱟᱱᱟ, ᱱᱚᱝᱠᱟᱱ ᱥᱟᱨ ᱛᱤᱠᱤᱱᱟᱜ ᱪᱮᱱᱮᱞ ᱦᱚᱸ ᱛᱟᱵᱚ ᱢᱮᱱᱟᱜ ᱜᱮᱭᱟ, ᱦᱮᱸ ᱪᱮ? ᱡᱚᱞᱤ ᱮᱱᱰ ᱩᱢᱟᱠᱟᱱᱛᱚ ᱟᱪᱪᱷᱟ, ᱵᱞᱚᱜ᱾ ᱡᱚᱞᱤ ᱮᱱᱰ ᱩᱢᱟᱠᱟᱱᱛᱚ ᱵᱞᱚᱜ ᱦᱚᱸ ᱛᱟᱹᱠᱤᱱ ᱢᱮᱱᱟᱜ ᱛᱟᱹᱠᱤᱱ, ᱦᱮᱸ ᱪᱮ? ᱱᱩᱠᱤᱱᱟᱜ ᱪᱮᱱᱮᱞ ᱨᱮᱦᱚᱸ ᱥᱟᱯᱳᱨᱴᱤᱝ ᱮᱢᱟ ᱠᱤᱱ ᱢᱟ, ᱟᱨ ᱢᱟᱲᱟᱝ ᱨᱮ ᱪᱮᱱᱮᱞ ᱠᱚ ᱵᱷᱤᱡᱤᱴ ᱧᱚᱜ ᱠᱟᱜ ᱢᱟ, ᱟᱨᱦᱚᱸ ᱡᱟᱦᱟᱸ ᱛᱤᱱᱟᱹᱜ ᱱᱟᱦᱟᱜ ᱠᱤᱱ ᱪᱟᱥᱟ ᱛᱟᱵᱚᱱ ᱱᱟᱣᱟ ᱱᱟᱣᱟ ᱟᱭᱴᱮᱢ, ᱢᱟᱲᱟᱝ ᱨᱮᱠᱤᱱ ᱫᱮᱠᱷᱟᱣ ᱟᱵᱚᱱᱟ, ᱦᱮᱸ ᱪᱮ? ᱛᱚ ᱴᱷᱤᱠ ᱜᱮᱭᱟ, ᱟᱹᱰᱤ ᱟᱭᱢᱟ ᱞᱤᱧ ᱥᱟᱨᱦᱟᱣ ᱠᱤᱱᱟ, ᱱᱚᱝᱠᱟ ᱜᱮ ᱱᱟᱦᱟᱜ ᱦᱤᱡᱩᱜ ᱠᱟᱱ ᱫᱤᱱ ᱨᱮ ᱱᱟᱯᱟᱭ ᱱᱟᱯᱟᱭ ᱟᱨᱦᱚᱸ ᱠᱤᱱ ᱵᱟᱜᱟᱱᱟ᱾ ᱛᱚ ᱴᱷᱤᱠ ଅଛି ସାର୍, ଏତିକିରେ ଏଇ ଭିଡ଼ିଓଟା ଟିକେ ସମାପ୍ତ କରିବା, ହେଲା? ନମସ୍କାର। ସମାପ୍ତ କରିବା। ଲାଷ୍ଟ ଯାଏଁ ଦେଖିଥିବାରୁ ଧନ୍ୟବାଦ। ᱟᱹᱰᱤ ᱟᱹᱰᱤ ᱥᱟᱨᱦᱟᱣ᱾ ᱢᱟ ᱛᱚᱵᱮ ᱤᱧ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ, ᱞᱟᱥᱟᱲᱦᱮᱫ ᱜᱚᱰ ᱡᱚᱦᱟᱨ᱾